ᱥᱞᱳ ᱧᱚᱜ ᱜᱮ ᱦᱟᱸᱜ᱾ ᱦᱮᱸ, ᱡᱚᱛᱚ ᱜᱮ ᱡᱚᱦᱟᱨ᱾ ᱛᱮᱦᱮᱧᱟᱜ ᱱᱤᱭᱟᱹ ᱯᱷᱮᱥᱵᱩᱠ ᱞᱟᱭᱤᱵᱷ ᱨᱮ ᱡᱚᱦᱟᱨ᱾ ᱟᱨᱦᱚᱸ ᱡᱚᱛᱚ ᱦᱚᱲᱤᱧ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱛᱮᱦᱮᱧᱟᱜ ᱱᱤᱭᱟᱹ ᱯᱷᱮᱥᱵᱩᱠ ᱞᱟᱭᱤᱵᱷ ᱨᱮᱱᱟᱜ ᱜᱟᱞᱢᱟᱨᱟᱣ ᱨᱮᱱᱟᱜ ᱴᱚᱯᱤᱠᱥ ᱫᱚ ᱦᱩᱭᱩᱜ ᱠᱟᱱᱟ ᱥᱟᱱᱛᱟᱞᱤ ᱯᱟᱹᱨᱥᱤ ᱨᱮ ᱪᱤᱠᱤ ᱨᱮᱱᱟᱜ ᱱᱟᱜᱟᱢ, ᱢᱟᱱᱮ ᱚᱠᱟ ᱞᱮᱠᱟᱛᱮ ᱱᱤᱭᱟᱹ ᱟᱵᱚᱣᱟᱜ ᱪᱤᱠᱤ ᱨᱮ ᱱᱤᱭᱟᱹ ᱯᱟᱹᱨᱥᱤ ᱛᱤᱸᱜᱩᱭᱮᱱᱟ, ᱚᱱᱟ ᱨᱮᱱᱟᱜ ᱱᱟᱜᱟᱢ ᱛᱮᱦᱮᱧ ᱵᱚᱱ ᱟᱸᱡᱚᱢᱟ᱾ ᱛᱚ ᱱᱤᱭᱟᱹ ᱨᱮ ᱛᱮᱦᱮᱧᱟᱜ ᱜᱟᱞᱢᱟᱨᱟᱣ ᱨᱮ ᱯᱮᱲᱟ ᱞᱮᱠᱟᱛᱮ ᱢᱮᱱᱟᱭᱟ ᱵᱷᱟᱨᱚᱛ ᱠᱷᱚᱡ ᱢᱟᱨᱥᱟᱞ ᱥᱮᱸᱜᱮᱞ ᱵᱟᱥᱠᱮ᱾ ᱱᱩᱭ ᱫᱚ ᱟᱨ ᱢᱤᱫᱴᱮᱡ ᱩᱯᱨᱩᱢ ᱛᱷᱚᱲᱟ ᱠᱷᱟᱴᱚ ᱢᱟᱪᱷᱟᱧ ᱞᱟᱹᱭ ᱞᱮᱠᱷᱟᱡ ᱟᱨᱦᱚᱸ ᱵᱷᱟᱜᱮᱜᱼᱟ᱾ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱚᱠᱚᱭ ᱫᱚ ᱚᱞᱪᱤᱠᱤ ᱟᱵᱚ ᱛᱟᱞᱟᱨᱮ ᱯᱟᱥᱱᱟᱣ ᱟᱠᱟᱫ, ᱟᱵᱚ ᱧᱟᱢ ᱟᱠᱟᱫ ᱵᱚᱱ, ᱩᱱᱤ ᱥᱟᱶᱛᱮ ᱛᱟᱦᱮᱸ ᱠᱟᱱ ᱠᱩᱥᱟᱹᱞ ᱵᱟᱥᱠᱮ, ᱩᱱᱤ ᱨᱮᱱ ᱦᱚᱯᱚᱱ ᱠᱟᱱᱟᱭ᱾ ᱠᱩᱥᱟᱹᱞ ᱵᱟᱥᱠᱮ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱠᱚᱣᱟᱜ ᱱᱤᱭᱟᱹ ᱠᱟᱹᱢᱤ ᱦᱚᱨ ᱨᱮ ᱡᱚᱯᱲᱟᱣ ᱛᱟᱦᱮᱸ ᱠᱟᱱᱟ ᱟᱹᱰᱤ ᱥᱩᱨ ᱠᱷᱚᱡ᱾ ᱛᱚ ᱩᱱᱤ ᱨᱮᱱ ᱦᱚᱯᱚᱱ ᱞᱮᱠᱟᱛᱮ ᱱᱚᱰᱮ ᱢᱟᱨᱥᱟᱞ ᱵᱟᱥᱠᱮ ᱵᱚᱱ ᱧᱟᱢᱮ ᱠᱟᱱᱟ᱾ ᱛᱚ ᱟᱥᱟᱜ ᱠᱟᱹᱱᱟᱹᱧ ᱟᱹᱰᱤ ᱢᱚᱡᱽ ᱛᱮᱦᱮᱧᱟᱜ ᱤᱛᱤᱦᱟᱥ ᱵᱚᱱ ᱧᱟᱢᱟ᱾ ᱛᱚ ᱮᱦᱚᱵ ᱨᱮ ᱢᱟᱨᱥᱟᱞ ᱫᱟ, ᱟᱢ ᱵᱟᱝᱞᱟ ᱫᱤᱥᱚᱢ ᱯᱚᱠᱠᱷᱚ ᱠᱷᱚᱡ ᱟᱨ ᱤᱧ ᱥᱮᱫ ᱠᱷᱚᱡ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱡᱚᱦᱟᱨ᱾ ᱤᱧ ᱦᱚᱸ ᱟᱞᱮ ᱫᱤᱥᱚᱢ ᱯᱟᱦᱴᱟ ᱥᱮᱫ ᱠᱷᱚᱱ ᱡᱚᱦᱟᱨᱤᱧ ᱪᱟᱞ ᱟᱯᱮ ᱠᱟᱱᱟ᱾ ᱟᱨ ᱥᱟᱶᱛᱮ ᱞᱟᱹᱭ ᱞᱮᱠᱷᱟᱡ ᱫᱚ ᱟᱵᱚ ᱫᱚ ᱱᱟᱜ ᱢᱤᱫ ᱫᱤᱥᱚᱢ ᱨᱮᱱ ᱜᱮ ᱦᱚᱲ ᱠᱟᱱᱟ ᱵᱚ᱾ ᱵᱷᱟᱨᱚᱛ ᱟᱨ ᱵᱟᱝᱞᱟᱫᱮᱥ ᱫᱚ ᱵᱷᱤᱱᱟᱹ ᱫᱚ ᱵᱟᱝ ᱠᱟᱱᱟ᱾ ᱪᱮᱫᱟᱜ ᱵᱟᱝᱞᱟ ᱠᱟᱛᱷᱟ ᱟᱨ ᱵᱚᱸᱜᱟ, ᱚᱱᱟ ᱫᱚ ᱵᱚᱸᱜᱟ ᱫᱤᱥᱚᱢ ᱨᱮᱱ ᱦᱚᱲ ᱠᱟᱱ ᱜᱮᱭᱟ ᱵᱚ᱾ ᱟᱨ ᱞᱟᱹᱭ ᱞᱮᱠᱷᱟᱡ ᱫᱚ ᱱᱟᱜ ᱱᱚᱣᱟ ᱫᱚ ᱡᱟᱦᱟᱸ ᱠᱟᱸᱴᱟ ᱛᱟᱨᱮ ᱵᱮᱲᱟ, ᱥᱮ ᱡᱟᱦᱟᱸ ᱠᱚ ᱞᱟᱹᱭᱟ ᱡᱮ ᱚᱱᱟᱛᱮ ᱠᱟᱹᱡ ᱠᱚ ᱛᱤᱡ ᱟᱠᱟᱫ ᱛᱮ ᱥᱮ ᱵᱟᱠᱚ ᱚᱰᱟᱣ ᱟᱠᱟᱫ ᱠᱷᱟᱹᱛᱤᱨ ᱛᱮᱜᱮ ᱠᱚ ᱵᱷᱤᱱᱟᱹ ᱟᱠᱟᱱᱟ, ᱥᱮ ᱵᱟᱠᱷᱟᱱ ᱫᱚ ᱢᱤᱫ ᱫᱤᱥᱚᱢ ᱨᱮᱱ ᱜᱮ ᱦᱚᱲ ᱠᱟᱱᱟ ᱵᱚ᱾ ᱢᱟ ᱥᱟᱱᱟᱢ ᱠᱚᱜᱮ ᱥᱟᱨᱦᱟᱣ ᱜᱮ᱾ ᱟᱪᱪᱷᱟ, ᱥᱟᱱᱟᱢ ᱠᱚᱣᱟᱜ ᱨᱚᱲ ᱟᱸᱡᱚᱢᱚᱜ ᱠᱟᱱᱟ ᱛᱚ, ᱵᱟᱱᱟ ᱦᱚᱲᱟᱜ? ᱵᱮᱥ ᱵᱟᱲᱟ ᱜᱮᱛᱚ? ᱦᱮᱸ, ᱱᱟᱯᱟᱭ ᱜᱮ᱾ ᱟᱨ ᱟᱯᱮ ᱚᱱᱛᱮ ᱟᱹᱰᱤ ᱫᱤᱱ ᱛᱟᱭᱱᱚᱢ ᱞᱟᱝ ᱧᱟᱯᱟᱢ ᱮᱱᱟ, ᱟᱯᱮ ᱚᱱᱛᱮᱱᱟᱜ ᱠᱷᱚᱵᱚᱨ ᱠᱚ ᱪᱮᱫ ᱠᱚ ᱛᱟᱯᱮ? ᱟᱞᱮ ᱱᱚᱛᱮ ᱦᱚᱸ ᱱᱟᱯᱟᱭ ᱜᱮ, ᱟᱫᱚ ᱯᱚᱞᱤᱴᱤᱠᱟᱞᱤ ᱛᱷᱚᱲᱟ ᱫᱤᱥᱚᱢ ᱰᱤᱥᱴᱟᱵ ᱧᱚᱜ ᱨᱮ ᱢᱮᱱᱟᱜᱼᱟ, ᱟᱭᱢᱟ ᱦᱚᱲ ᱜᱮ ᱤᱭᱟᱹ ᱧᱚᱜ ᱨᱮ ᱢᱮᱱᱟᱜ ᱠᱚᱣᱟ, ᱪᱮᱫ ᱪᱤᱠᱟᱹᱜᱼᱟ ᱛᱟᱭᱚᱢ ᱫᱟᱨᱟᱢ ᱨᱮ ᱵᱟᱝ ᱵᱩᱡᱷᱟᱹᱜ ᱠᱟᱱᱟ᱾ ᱫᱤᱥᱚᱢ ᱡᱚᱛᱚ ᱦᱚᱲ ᱛᱟᱞᱟ ᱨᱮᱜᱮ᱾ ᱟᱫᱚ ᱫᱤᱥᱚᱢ ᱫᱚ ᱜᱚᱴᱟ ᱜᱮ ᱰᱟᱢᱟᱰᱳᱞ ᱠᱟᱱᱟ, ᱞᱟᱹᱭ ᱞᱮᱠᱷᱟᱱ ᱜᱚᱴᱟ ᱜᱮ ᱢᱤᱫ ᱜᱮ ᱯᱚᱨᱤᱥᱛᱷᱤᱛᱤ ᱟᱵᱚ ᱦᱚᱲ ᱦᱚᱯᱚᱱᱟᱜ ᱫᱚ᱾ ᱡᱟᱭᱦᱳᱠ, ᱚᱠᱛᱚ ᱛᱟᱺᱜᱤ ᱡᱟᱹᱱᱤᱡ ᱚᱱᱟ ᱫᱚ ᱱᱟᱦᱟᱜ ᱵᱟᱹᱭ ᱵᱟᱹᱭ ᱛᱮᱵᱚ ᱟᱹᱨᱩ ᱯᱷᱮᱨᱟᱣ ᱛᱟᱵᱚᱱᱟ ᱟᱵᱚᱣᱟᱜ ᱡᱟᱦᱟᱸ ᱱᱤᱛᱚᱜ ᱥᱤᱪᱩᱭᱮᱥᱚᱱ ᱪᱟᱞᱟᱜ ᱠᱟᱱᱟ᱾ ᱦᱳᱭ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱛᱮᱜᱮ ᱵᱚ ᱫᱤᱱ ᱵᱚ ᱠᱷᱟᱸᱰᱟᱣᱟ, ᱱᱚᱣᱟ ᱯᱟᱹᱛᱭᱟᱹᱣ ᱢᱮᱱᱟᱜ ᱛᱤᱧᱟᱹ᱾ ᱟᱪᱪᱷᱟ, ᱴᱷᱤᱠ ᱜᱮᱭᱟ᱾ ᱟᱵᱚᱨᱮᱱ ᱚᱠᱚᱭ ᱠᱚ ᱧᱮᱞᱮᱫ ᱠᱟᱱ, ᱩᱱᱠᱩ ᱟᱨ ᱢᱤᱫᱴᱮᱱ ᱤᱱᱯᱷᱚᱨᱢᱮᱥᱚᱱ ᱵᱟᱲᱟᱭ ᱦᱚᱪᱚ ᱞᱟᱹᱜᱤᱫ, ᱱᱤᱭᱟᱹ ᱜᱟᱞᱢᱟᱨᱟᱣ ᱨᱮ ᱛᱟᱭᱚᱢ ᱫᱟᱨᱟᱢ ᱟᱨ ᱢᱤᱫᱴᱮᱱ ᱜᱮᱥᱴ ᱡᱚᱭᱮᱱ ᱨᱮᱱᱟᱜ ᱠᱟᱛᱷᱟ ᱛᱟᱦᱮᱸ ᱠᱟᱱᱟ, ᱢᱚᱫᱚᱱ ᱢᱩᱨᱢᱩ᱾ ᱩᱱᱤ ᱮᱴᱠᱮᱴᱚᱬᱮ ᱠᱟᱨᱚᱱ ᱛᱮ ᱦᱚᱭᱛᱳ ᱛᱟᱭᱚᱢ ᱧᱚᱜ ᱠᱟᱱᱟ᱾ ᱧᱮᱞ ᱠᱟᱜ ᱞᱮᱜᱮ ᱵᱚᱱ, ᱛᱟᱭᱚᱢ ᱥᱮᱫ ᱩᱱᱤ ᱥᱮᱞᱮᱫᱚᱜ ᱠᱷᱟᱱ ᱩᱱᱤ ᱥᱟᱛᱮ ᱦᱚᱸ ᱜᱟᱞᱢᱟᱨᱟᱣ ᱛᱟᱦᱮᱱ ᱛᱟᱵᱚᱱᱟ᱾ ᱮᱠᱫᱚᱢ ᱮᱦᱚᱵ ᱨᱮ ᱢᱟᱨᱥᱟᱞ ᱫᱟ ᱴᱷᱮᱱ ᱡᱮᱴᱟ ᱵᱟᱰᱟᱭ ᱡᱚᱝ ᱨᱮᱱᱟᱜ, ᱟᱵᱚᱣᱟᱜ ᱱᱤᱭᱟᱹ ᱥᱟᱱᱛᱟᱞᱤ ᱯᱟᱹᱨᱥᱤ ᱥᱮᱫᱟᱭ ᱢᱟ ᱠᱩᱫᱩᱢ, ᱜᱟᱢ, ᱱᱤᱭᱟᱹ ᱠᱚ ᱛᱟᱞᱟ ᱢᱚᱪᱟ ᱢᱚᱪᱟ ᱛᱮᱜᱮ ᱦᱮᱡ ᱮᱱ᱾ ᱚᱱᱟ ᱪᱤᱠᱤ ᱨᱮᱱᱟᱜ ᱛᱤᱦᱤᱧ ᱵᱚᱱ ᱨᱚᱲᱮᱫ ᱠᱟᱱ, ᱪᱤᱠᱤ ᱨᱮᱱᱟᱜ ᱵᱤᱛᱚᱨᱠᱚ ᱵᱟᱝᱞᱟᱫᱮᱥ ᱨᱮᱦᱚᱸ ᱢᱮᱱᱟᱜᱼᱟ, ᱤᱧ ᱛᱷᱚᱲᱟ ᱜᱟᱱᱤᱧ ᱞᱟᱹᱭᱟ ᱦᱟᱸᱜ᱾ ᱛᱚ ᱱᱤᱭᱟᱹ ᱪᱤᱠᱤ ᱤᱱᱰᱤᱭᱟ ᱨᱮᱦᱚᱸ ᱦᱚᱭᱛᱳ ᱵᱤᱛᱚᱨᱠᱚ ᱢᱮᱱᱟᱜ ᱜᱮᱭᱟ᱾ ᱛᱤᱦᱤᱧ ᱱᱤᱭᱟᱹ ᱪᱤᱠᱤ ᱨᱮᱱᱟᱜ ᱦᱚᱨ ᱨᱮ ᱥᱮ ᱱᱤᱭᱟᱹ ᱪᱤᱠᱤ ᱨᱮᱱᱟᱜ ᱥᱴᱮᱡᱽ ᱨᱮ ᱟᱵᱚ ᱛᱤᱥ ᱠᱚᱛᱮ ᱵᱚᱱ ᱦᱮᱡ ᱮᱱᱟ? ᱢᱟᱱᱮ ᱪᱮᱠᱟ ᱞᱮᱠᱟᱛᱮ ᱱᱤᱭᱟᱹ ᱯᱟᱹᱦᱤᱞ ᱫᱚ ᱪᱮᱫ ᱞᱮᱠᱟᱛᱮ ᱟᱵᱚᱣᱟᱜ ᱚᱞ ᱛᱚᱞ ᱫᱚ ᱮᱦᱚᱵ ᱮᱱᱟ? ᱱᱤᱭᱟᱹ ᱨᱮᱱᱟᱜ ᱛᱷᱚᱲᱟ ᱞᱟᱹᱭ ᱟᱵᱚᱱ᱾ ᱟᱵᱚᱣᱟᱜ ᱱᱤᱭᱟᱹ ᱥᱟᱱᱛᱟᱲᱤ ᱯᱟᱹᱨᱥᱤ ᱥᱮ ᱥᱟᱱᱛᱟᱲᱤ ᱥᱟᱦᱤᱛᱛᱚ᱾ ᱞᱟᱦᱟ ᱨᱮᱜᱮᱧ ᱞᱟᱹᱭ ᱜᱮ ᱡᱮ ᱢᱟᱹᱱᱢᱤ ᱭᱟᱜ ᱡᱟᱱᱟᱢ, ᱢᱟᱱᱮ ᱟᱵᱚ ᱦᱚᱲ ᱦᱚᱯᱚᱱᱟᱜ ᱡᱩᱫᱤ ᱟᱵᱚᱣᱟᱜ ᱱᱟᱜᱟᱢ ᱵᱚᱱ ᱧᱮᱞᱟ, ᱟᱵᱚ ᱡᱩᱫᱤ ᱡᱟᱦᱟᱸ ᱠᱚ ᱡᱟᱱᱟᱢ ᱞᱮᱱᱟ, ᱩᱱᱠᱩ ᱫᱚ ᱱᱚᱣᱟ ᱚᱞ ᱥᱮ ᱡᱟᱦᱟᱸ ᱥᱠᱨᱤᱯᱴ ᱥᱮ ᱟᱞᱯᱷᱟᱵᱮᱴ, ᱟᱵᱚᱣᱟᱜ ᱥᱟᱵᱡᱮᱠᱴ ᱫᱚ ᱛᱮᱦᱮᱧ ᱚᱱᱟ ᱱᱟᱜᱟᱢ ᱨᱮᱭᱟᱜ ᱟᱞᱯᱷᱟᱵᱮᱴ ᱠᱟᱱ ᱜᱮᱭᱟ᱾ ᱛᱚ ᱢᱟᱹᱱᱢᱤ ᱛᱤᱨᱮ ᱠᱚ ᱡᱟᱱᱟᱢ ᱮᱱᱟ, ᱞᱟᱦᱟ ᱫᱚ ᱚᱞ ᱫᱚ ᱵᱟᱠᱚ ᱛᱮᱭᱟᱨ ᱟᱠᱟᱫᱼᱟ, ᱞᱟᱦᱟ ᱫᱚᱠᱚ ᱛᱮᱭᱟᱨ ᱞᱮᱫᱼᱟ ᱟᱠᱚᱣᱟᱜ ᱨᱚᱲ᱾ ᱛᱚ ᱨᱚᱲ ᱫᱚ ᱪᱮᱫ ᱠᱟᱱᱟ? ᱨᱚᱲ ᱫᱚ ᱦᱩᱭᱩᱜ ᱠᱟᱱᱟ ᱟᱵᱚᱣᱟᱜ ᱡᱟᱦᱟᱸ ᱢᱚᱱᱮ ᱨᱮᱭᱟᱜ ᱵᱷᱟᱵᱽ, ᱚᱱᱟ ᱩᱫᱩᱜ ᱨᱮᱭᱟᱜ ᱥᱮ ᱩᱱᱩᱫᱩᱜ ᱜᱮ ᱞᱟᱹᱭ ᱫᱟᱲᱮᱭᱟᱜᱼᱟ ᱵᱚᱱ ᱢᱤᱫ ᱞᱮᱠᱟ ᱛᱮᱫᱚ, ᱥᱟᱰᱮ ᱫᱟᱨᱟᱭ ᱛᱮ, ᱚᱱᱟ ᱫᱚ ᱨᱚᱲ ᱠᱟᱱᱟ᱾ ᱛᱚ ᱨᱚᱲ ᱨᱮᱭᱟᱜ ᱵᱷᱟᱵᱽ ᱫᱚ ᱪᱮᱫ ᱞᱮᱠᱟ ᱠᱟᱛᱮ ᱦᱮᱡ ᱟᱠᱟᱱᱟ? ᱨᱚᱲ ᱨᱮᱭᱟᱜ ᱵᱷᱟᱵᱽ ᱡᱩᱫᱤ ᱵᱚᱱ ᱧᱮᱞᱟ, ᱟᱵᱚ ᱡᱟᱦᱟᱸ ᱥᱟᱣᱩᱱᱰ ᱥᱮ ᱢᱟᱱᱮ ᱢᱤᱫ ᱠᱟᱛᱷᱟ ᱛᱮᱵᱚ ᱞᱟᱹᱭᱟ, ᱢᱟᱱᱮ ᱨᱟᱜ, ᱨᱟᱜ ᱠᱷᱚᱱ ᱨᱩᱣᱟᱹ, ᱨᱟᱦᱟ, ᱨᱟᱹᱲ᱾ ᱚᱱᱠᱟᱜᱮ ᱥᱮᱢ ᱡᱩᱫᱤ ᱵᱚᱱ ᱧᱮᱞᱟ, ᱥᱚᱝᱥᱠᱨᱤᱛ ᱨᱮ ᱡᱩᱫᱤ ᱵᱚᱱ ᱧᱮᱞᱟ, ᱨᱩ, ᱡᱟᱦᱟᱸ ᱨᱩᱫ, ᱨᱩᱫ ᱠᱷᱚᱱ ᱜᱮ ᱚᱱᱟ ᱨᱩᱫᱟᱹᱞᱤ ᱥᱮ ᱨᱚᱫᱚᱱ᱾ ᱤᱝᱞᱤᱥ ᱨᱮᱦᱚᱸ ᱚᱱᱠᱟᱱᱟᱜ ᱣᱟᱨᱰ ᱢᱮᱱᱟᱜᱼᱟ, ᱨᱳᱣᱟᱨᱤᱝ᱾ ᱛᱚ ᱱᱚᱣᱟ ᱡᱟᱦᱟᱸ ᱯᱨᱤᱢᱤᱴᱤᱵᱷ ᱥᱴᱮᱡᱽ ᱨᱮ ᱡᱟᱦᱟᱸ ᱡᱟᱦᱟᱸ ᱟᱵᱚᱣᱟᱜ ᱡᱟᱦᱟᱸ ᱟᱹᱲᱟᱹ ᱠᱚ ᱵᱮᱱᱟᱣ ᱟᱠᱟᱱᱟ, ᱡᱩᱫᱤ ᱟᱵᱚ ᱱᱟᱜᱟᱢ ᱯᱟᱸᱡᱟ ᱠᱟᱛᱮ ᱵᱚᱱ ᱧᱮᱞᱟ, ᱢᱚᱴᱟᱢᱩᱴᱤ ᱡᱟᱦᱟᱸ ᱛᱤᱱᱟᱹᱜ ᱜᱮ ᱢᱟᱨᱮ ᱟᱹᱲᱟᱹ ᱠᱚ ᱢᱮᱱᱟᱜᱼᱟ, ᱱᱚᱣᱟ ᱠᱚ ᱥᱟᱞᱟᱜ ᱫᱚ ᱟᱹᱰᱤ ᱛᱩᱞᱩᱡᱚᱜ ᱠᱟᱱᱟ᱾ ᱱᱤᱛᱚᱜ ᱱᱚᱣᱟ ᱨᱚᱲ ᱛᱮᱭᱟᱨ ᱛᱟᱭᱱᱚᱢ ᱢᱟᱹᱱᱢᱤ ᱢᱤᱫᱴᱟᱝ ᱥᱴᱮᱡᱽ ᱨᱮ ᱛᱤᱨᱮᱠᱚ ᱦᱮᱡ ᱟᱠᱟᱱᱟ, ᱚᱱᱟ ᱫᱚ ᱞᱟᱹᱭ ᱜᱟᱱᱚᱜᱼᱟ, ᱚᱱᱟ ᱫᱚ ᱢᱤᱫᱴᱟᱝ ᱥᱴᱮᱡ ᱨᱮᱠᱚ ᱦᱮᱡ ᱮᱱ ᱠᱷᱟᱱ ᱟᱠᱚ ᱫᱚᱠᱚ ᱢᱚᱱᱮ ᱠᱮᱜᱼᱟ ᱡᱮ ᱱᱚᱣᱟ ᱨᱮᱭᱟᱜ ᱵᱷᱟᱵᱽ ᱪᱤᱠᱟᱹ ᱛᱮᱵᱚ ᱯᱨᱚᱠᱟᱥᱟ, ᱱᱚᱜᱼᱚ ᱱᱚᱣᱟ ᱡᱮ ᱥᱟᱰᱮ ᱨᱮᱭᱟᱜ ᱵᱷᱟᱵᱽ ᱪᱤᱠᱟᱹ ᱛᱮᱵᱚ ᱯᱨᱚᱠᱟᱥᱟ᱾ ᱦᱮᱸ᱾ ᱛᱚ ᱚᱱᱟ ᱞᱟᱦᱟ ᱢᱤᱫᱴᱟᱝ ᱡᱮᱱᱟᱨᱮᱞ ᱛᱷᱤᱭᱳᱨᱤ ᱠᱟᱱᱟ᱾ ᱢᱟᱱᱮ ᱚᱞ, ᱡᱟᱦᱟᱸ ᱟᱞᱯᱷᱟᱵᱮᱴ ᱥᱮ ᱡᱟᱦᱟᱸ ᱚᱞ, ᱡᱟᱦᱟᱸ ᱥᱮ ᱥᱠᱨᱤᱯᱴ, ᱚᱱᱟ ᱥᱠᱨᱤᱯᱴ ᱛᱮᱭᱟᱨ ᱞᱟᱦᱟ ᱢᱟᱹᱱᱢᱤᱭᱟᱜ ᱫᱚ, ᱱᱚᱣᱟ ᱫᱚ ᱞᱤᱝᱜᱩᱭᱤᱥᱴᱤᱠ ᱠᱚ ᱞᱟᱹᱭᱟ, ᱡᱮ ᱡᱟᱦᱟᱸ ᱱᱟᱢᱵᱟᱨ ᱥᱮ ᱱᱤᱭᱩᱢᱮᱨᱤᱠᱮᱞ ᱡᱟᱦᱟᱸ ᱥᱤᱥᱴᱮᱢ, ᱡᱟᱦᱟᱸ ᱱᱤᱭᱩᱢᱮᱨᱤᱠᱮᱞ ᱱᱟᱢᱵᱟᱨ, ᱚᱱᱟ ᱠᱚ ᱛᱮᱭᱟᱨ ᱨᱮᱭᱟᱜ᱾ ᱛᱚ ᱱᱚᱣᱟ ᱱᱤᱭᱩᱢᱮᱨᱤᱠᱮᱞ ᱱᱟᱢᱵᱟᱨ ᱠᱚᱫᱚ ᱪᱮᱫ ᱠᱟᱱᱟ? 1, 2, 3, 4, ᱱᱚᱣᱟ ᱠᱚᱫᱚ ᱪᱮᱫ ᱠᱟᱱᱟ? ᱥᱚᱝᱠᱷᱟ ᱠᱟᱱᱟ᱾ ᱥᱚᱝᱠᱷᱟ ᱫᱚ ᱟᱵᱚ ᱦᱚᱲ ᱛᱮᱫᱚ ᱮᱞ ᱵᱚ ᱞᱟᱹᱭᱟ᱾ ᱚᱱᱟ ᱮᱞ ᱠᱟᱛᱷᱟ ᱠᱷᱚᱱ ᱜᱮ ᱯᱚᱱᱰᱤᱛ ᱢᱩᱨᱢᱩ ᱮᱞᱠᱷᱟ ᱠᱟᱛᱷᱟ ᱨᱮᱭᱟᱜ ᱮ ᱥᱤᱨᱡᱟᱹᱣ ᱟᱠᱟᱫᱼᱟ, ᱮᱞ ᱟᱨ ᱞᱮᱠᱷᱟ᱾ ᱱᱤᱛᱚᱜ ᱤᱱᱴᱟᱨᱮᱥᱴᱤᱝᱞᱤ ᱢᱤᱫᱴᱟᱝ ᱡᱤᱱᱤᱥ ᱧᱮᱞ ᱯᱮ, ᱱᱚᱣᱟ ᱞᱮᱠᱷᱟ ᱫᱚ ᱟᱵᱚ ᱫᱚ ᱪᱮᱫ ᱵᱚ ᱞᱮᱠᱷᱟᱭᱟ? ᱠᱟᱹᱴᱩᱵ ᱛᱮ ᱡᱟᱦᱟᱱᱟᱜ ᱜᱮ ᱵᱚ ᱞᱮᱠᱷᱟᱭᱟ, 1, 2, 3, 4᱾ ᱟᱨ ᱵᱟᱝᱞᱟ ᱨᱮᱦᱚᱸ ᱞᱮᱠᱷᱟ ᱠᱟᱛᱷᱟ ᱨᱮᱭᱟᱜ ᱢᱤᱱᱤᱝ ᱫᱚ ᱪᱮᱫ ᱠᱟᱱᱟ? ᱵᱟᱝᱞᱟ ᱨᱮᱦᱚᱸ ᱛᱚ ᱡᱟᱦᱟᱸ ᱞᱮᱠᱷᱟ ᱠᱟᱛᱷᱟ, ᱚᱱᱟ ᱢᱟ ᱥᱤᱢᱯᱞᱤ ᱚᱞ ᱠᱟᱱᱟ ᱥᱮ? ᱞᱮᱠᱷᱟ, ᱚᱞ᱾ ᱞᱮᱠᱷᱟ ᱢᱟᱱᱮ ᱫᱚ ᱚᱞ ᱠᱟᱱᱟ᱾ ᱢᱟᱱᱮ ᱫᱚ ᱚᱞ᱾ ᱞᱤᱠᱷᱱᱟ ᱡᱟᱦᱟᱸ ᱦᱤᱱᱫᱤ ᱛᱮ᱾ ᱛᱚ ᱠᱟᱣᱩᱱᱴᱤᱝ ᱨᱮᱭᱟᱜ ᱡᱟᱦᱟᱸ ᱥᱤᱥᱴᱮᱢ ᱥᱮ ᱡᱟᱦᱟᱸ ᱚᱱᱟ ᱞᱟᱦᱟ ᱡᱟᱦᱟᱸ ᱱᱤᱭᱩᱢᱮᱨᱤᱠᱮᱞ ᱠᱟᱣᱩᱱᱴᱤᱝ ᱡᱟᱦᱟᱸ ᱠᱚ ᱞᱟᱹᱭᱮᱜᱼᱟ, ᱚᱸᱰᱮ ᱠᱷᱚᱱ ᱜᱮ ᱞᱮᱠᱷᱟ ᱠᱟᱛᱷᱟ ᱥᱮ ᱚᱞ ᱠᱟᱛᱷᱟ ᱫᱚ ᱦᱮᱡ ᱟᱠᱟᱱᱟ᱾ ᱱᱚᱣᱟ ᱨᱮᱭᱟᱜ ᱢᱤᱫᱴᱟᱝ ᱵᱷᱟᱵᱽ ᱧᱟᱢᱚᱜ ᱠᱟᱱᱟ, ᱦᱮᱸᱥᱮ? ᱱᱤᱛᱚᱜ ᱧᱮᱞ ᱞᱮᱜᱮ ᱵᱚ, ᱱᱚᱣᱟ ᱚᱞ ᱠᱟᱛᱷᱟ ᱨᱮᱭᱟᱜ ᱡᱩᱫᱤ ᱯᱷᱮᱰᱟᱛ ᱵᱚ ᱯᱟᱸᱡᱟᱭᱟ, ᱚᱞ ᱠᱟᱛᱷᱟ ᱨᱮᱭᱟᱜ ᱡᱩᱫᱤ ᱯᱷᱮᱰᱟᱛ ᱵᱚ ᱯᱟᱸᱡᱟᱭᱟ, ᱛᱟᱦᱚᱞᱮ ᱢᱤᱫᱴᱟᱝ ᱡᱤᱱᱤᱥ ᱵᱚ ᱧᱮᱞᱟ ᱡᱮ ᱡᱟᱦᱟᱸ ᱱᱟᱢᱵᱟᱨ ᱟᱵᱚ 1, 2, 3, 4 ᱱᱚᱝᱠᱟ ᱵᱚ ᱞᱮᱠᱷᱟᱭᱟ ᱥᱮ, ᱛᱚ ᱱᱚᱣᱟ ᱠᱟᱛᱷᱟ ᱥᱮ ᱟᱹᱲᱟᱹ ᱠᱚᱫᱚ ᱟᱡ ᱛᱮ ᱪᱮᱫ ᱛᱮᱭᱟᱨ ᱟᱠᱟᱱᱟ? ᱱᱚᱣᱟ ᱵᱷᱤᱛᱤᱨ ᱨᱮ ᱟᱹᱰᱤ ᱜᱟᱹᱦᱤᱨ ᱮᱵᱟᱨ ᱜᱟᱹᱦᱤᱨ ᱢᱤᱫᱴᱟᱝ ᱞᱟᱹᱭ ᱜᱟᱱᱚᱜᱼᱟ ᱯᱷᱤᱞᱳᱥᱚᱯᱷᱤ ᱢᱮᱱᱟᱜᱼᱟ᱾ ᱱᱚᱣᱟ ᱥᱟᱞᱟᱜ ᱥᱚᱢᱯᱩᱨᱱᱚ ᱱᱚᱣᱟ ᱯᱨᱤᱢᱤᱴᱤᱵᱷ ᱥᱴᱮᱡ ᱨᱮ ᱢᱟᱹᱱᱢᱤ ᱠᱚᱣᱟᱜ ᱡᱟᱦᱟᱸ ᱞᱮᱠᱷᱟ ᱨᱮᱭᱟᱜ ᱡᱟᱦᱟᱸ ᱪᱚᱨᱤᱛ, ᱚᱱᱟ ᱨᱮᱫᱚ ᱢᱟᱹᱱᱢᱤ ᱡᱟᱦᱟᱸ ᱥᱚᱝᱠᱷᱟ ᱛᱚᱛᱛᱚ ᱥᱮ ᱡᱟᱦᱟᱸ ᱱᱟᱢᱵᱟᱨ ᱛᱷᱤᱭᱳᱨᱤ ᱠᱚ ᱞᱟᱹᱭᱮᱜᱼᱟ, ᱱᱚᱣᱟ ᱨᱮᱭᱟᱜ ᱡᱚᱱᱚᱲᱟᱣ ᱢᱮᱱᱟᱜᱼᱟ᱾ ᱦᱮᱸ ᱥᱮ? ᱢᱤᱫᱴᱟᱝ ᱠᱟᱛᱷᱟ ᱟᱵᱚ ᱧᱮᱞ ᱯᱮ, ᱢᱤᱫ, ᱵᱟᱨ, ᱵᱟᱨ ᱵᱟᱨ ᱢᱟᱱᱮ ᱫᱚ ᱪᱮᱫ ᱠᱟᱱᱟ? ᱵᱟᱨ ᱵᱟᱨ ᱫᱚ ᱜᱷᱟᱱᱮ ᱜᱷᱟᱱᱮ ᱵᱩᱡᱷᱟᱹᱜ ᱠᱟᱱᱟ᱾ ᱵᱟᱨ ᱵᱟᱨ ᱫᱚ ᱪᱮᱫ ᱠᱟᱱᱟ? ᱵᱟᱨ ᱵᱟᱨ ᱫᱚ ᱦᱩᱭᱩᱜ ᱠᱟᱱᱟ 2 ᱯᱞᱟᱥ 2, 4 ᱠᱟᱱᱟ ᱥᱮ? ᱦᱮᱸ, 4 ᱦᱩᱭᱱᱟ᱾ ᱵᱟᱨ ᱵᱟᱨ ᱢᱟᱱᱮ ᱛᱚ 4 ᱠᱟᱱᱟ᱾ ᱛᱚ ᱵᱟᱨ ᱵᱟᱨ ᱠᱟᱱ ᱜᱮ, ᱵᱟᱨ ᱵᱟᱨ ᱢᱟᱱᱮ ᱛᱚ ᱪᱮᱫ ᱠᱟᱱᱟ? ᱯᱩᱱ ᱠᱟᱱᱟ ᱥᱮ? ᱚᱱᱟ ᱯᱩᱱ ᱢᱟᱱᱮ ᱫᱚ ᱡᱩᱫᱤ ᱯᱩᱱ, ᱯᱩᱱ ᱠᱟᱱᱟ ᱛᱚ᱾ ᱵᱟᱨ ᱵᱟᱨ ᱢᱟ ᱯᱩᱱ ᱠᱟᱱᱟ᱾ ᱛᱚ ᱯᱩᱱ ᱜᱮᱛᱚ ᱥᱚᱝᱥᱠᱨᱤᱛ ᱛᱮᱫᱚ ᱦᱩᱭᱩᱜ ᱠᱟᱱᱟ ᱪᱮᱫ? ᱯᱩᱱᱚᱦ᱾ ᱯᱩᱱᱚᱦ ᱠᱚ ᱢᱮᱛᱟᱜ ᱠᱟᱱᱟ᱾ ᱯᱩᱱᱚᱦ ᱢᱟᱱᱮ ᱜᱮ ᱟᱢ ᱡᱟᱦᱟᱸᱢ ᱞᱟᱹᱭ ᱠᱮᱫ ᱫᱚ ᱵᱟᱨ ᱵᱟᱨ᱾ ᱛᱚ ᱱᱚᱣᱟ ᱯᱩᱱᱚᱦ ᱠᱷᱚᱱ ᱜᱮ ᱦᱩᱭᱩᱜ ᱠᱟᱱᱟ ᱪᱮᱫ? ᱵᱟᱨᱚᱝᱵᱟᱨ᱾ ᱟᱨ ᱟᱵᱚ ᱫᱚ ᱪᱮᱫ ᱵᱚ, ᱟᱨ ᱵᱟᱝᱞᱟ ᱠᱟᱛᱷᱟ ᱨᱮ ᱢᱤᱫᱴᱟᱝ ᱠᱟᱛᱷᱟ ᱢᱮᱱᱟᱜᱼᱟ ᱥᱮ, ᱵᱟᱨ ᱵᱟᱨ᱾ ᱚᱱᱟ ᱜᱮ ᱦᱩᱭᱩᱜ ᱠᱟᱱᱟ ᱫᱚᱦᱲᱟ᱾ ᱚᱱᱟ ᱠᱟᱛᱷᱟ ᱜᱮ ᱛᱚ ᱦᱩᱭᱩᱜ ᱠᱟᱱᱟ ᱫᱚᱦᱲᱟ᱾ ᱫᱚᱦᱲᱟ ᱢᱟᱱᱮ ᱫᱩᱭ, ᱢᱟᱱᱮ ᱵᱟᱨ ᱫᱷᱟᱣ᱾ ᱦᱮᱸᱥᱮ? ᱫᱩᱭ ᱦᱤᱡᱩᱜ ᱠᱟᱱᱟ ᱫᱚᱦᱲᱟ᱾ ᱚᱱᱟᱜᱮ ᱦᱤᱱᱫᱤ ᱛᱮᱫᱚ ᱠᱚ ᱞᱟᱹᱭᱮᱜᱼᱟ ᱪᱮᱫ? ᱫᱚᱦᱨᱟᱱᱟ᱾ ᱦᱮᱸᱥᱮ? ᱛᱚ ᱯᱨᱤᱢᱤᱴᱤᱵᱷ ᱥᱴᱮᱡ ᱨᱮ ᱞᱟᱹᱭᱟ ᱠᱚ ᱡᱮ ᱢᱟᱹᱱᱢᱤ ᱫᱚ ᱯᱩᱱᱭᱟᱹ ᱫᱷᱟᱹᱵᱤᱡ ᱜᱮᱠᱚ ᱞᱮᱠᱷᱟ ᱫᱟᱲᱮᱭᱟᱜ ᱛᱟᱦᱮᱸᱫ᱾ ᱦᱮᱸᱥᱮ? ᱢᱤᱫ, ᱵᱟᱨ, ᱯᱮ, ᱯᱩᱱ᱾ ᱯᱩᱱ ᱫᱷᱟᱹᱵᱤᱡ᱾ ᱛᱚ ᱚᱱᱟᱜᱮ ᱱᱟᱢᱵᱟᱨᱤᱝ ᱡᱟᱦᱟᱸ ᱠᱟᱣᱩᱱᱴᱤᱝ ᱛᱟᱦᱮᱸ ᱠᱚ, ᱚᱱᱟ ᱫᱚ ᱯᱩᱱᱭᱟᱹ ᱠᱷᱚᱱ ᱫᱚ ᱟᱵᱚᱣᱟᱜ ᱚᱱᱟ ᱠᱟᱣᱩᱱᱴᱤᱝ ᱨᱮᱭᱟᱜ ᱡᱟᱦᱟᱸ ᱛᱷᱤᱭᱳᱨᱤ ᱠᱟᱱᱟ, ᱚᱱᱟ ᱫᱚ ᱟᱵᱚ ᱡᱩᱫᱤ ᱟᱵᱚ ᱢᱟᱹᱱᱢᱤ ᱪᱮᱫ ᱞᱮᱠᱟ ᱵᱚ ᱞᱮᱠᱷᱟᱭᱟ? ᱠᱟᱹᱴᱩᱵ ᱛᱮᱵᱚ ᱞᱮᱠᱷᱟᱭᱟ ᱥᱮ? ᱢᱤᱫ, ᱵᱟᱨ, ᱯᱮ, ᱯᱩᱱ, ᱚᱠᱟ ᱪᱮᱫ ᱛᱮᱵᱚ ᱞᱟᱹᱭᱟ? ᱱᱚᱜᱼᱚᱭ ᱡᱮ ᱜᱟᱨ ᱢᱮᱱᱟᱜᱼᱟ, ᱱᱚᱣᱟ ᱫᱚ ᱟᱵᱚ ᱦᱤᱭᱩᱢᱮᱱ ᱱᱮᱪᱟᱨ ᱠᱟᱱ ᱛᱟᱵᱚᱱᱟ᱾ ᱢᱤᱫ, ᱵᱟᱨ, ᱯᱮ, ᱯᱩᱱ, ᱱᱚᱣᱟ ᱜᱮ ᱟᱨᱦᱚᱸ ᱨᱤᱯᱤᱴᱚᱜᱼᱟ, ᱦᱮᱸᱥᱮ? ᱛᱚ ᱱᱚᱜᱼᱚᱭ ᱡᱮ ᱱᱚᱣᱟ ᱨᱤᱯᱤᱴᱤᱝ ᱨᱮᱭᱟᱜ ᱡᱟᱦᱟᱸ ᱯᱚᱫᱽᱫᱷᱚᱛᱤ, ᱚᱱᱟ ᱜᱮ ᱦᱩᱭᱩᱜ ᱠᱟᱱᱟ ᱵᱟᱨ ᱠᱟᱛᱷᱟ᱾ ᱚᱱᱟ ᱵᱟᱨ ᱠᱟᱛᱷᱟ ᱡᱩᱫᱤ ᱧᱮᱞᱟᱵᱚ, ᱥᱮᱢ ᱱᱚᱣᱟ ᱡᱩᱫᱤ ᱟᱵᱚᱣᱟᱜ ᱡᱟᱦᱟᱸ ᱱᱮᱛᱟᱨ ᱢᱟ ᱚᱱᱠᱟ ᱢᱟ ᱵᱟᱵᱚ ᱞᱮᱠᱷᱟᱭᱮᱜᱼᱟ᱾ ᱱᱚᱣᱟ ᱯᱩᱱᱭᱟᱹ ᱢᱟᱱᱮ ᱫᱚ ᱪᱮᱫ ᱠᱟᱱᱟ? ᱢᱤᱫ ᱜᱟᱸᱰᱟ᱾ ᱦᱮᱸᱥᱮ? ᱢᱤᱫ ᱜᱟᱸᱰᱟ ᱯᱩᱱᱭᱟᱹ ᱢᱟᱱᱮ᱾ ᱢᱚᱬᱮ ᱜᱟᱸᱰᱟ ᱨᱮ ᱛᱤᱱᱟᱹᱜ ᱦᱩᱭᱩᱜᱼᱟ? ᱢᱤᱫ ᱤᱥᱤ ᱦᱩᱭᱩᱜᱼᱟ᱾ ᱢᱤᱫ ᱤᱥᱤ, ᱦᱮᱸ᱾ ᱦᱮᱸᱥᱮ? ᱟᱪᱪᱷᱟ, ᱦᱮᱸ᱾ ᱟᱨᱚ ᱡᱩᱫᱤ ᱵᱚ ᱞᱟᱹᱭᱟ ᱡᱮ 4 ᱯᱩᱭᱥᱟᱹ ᱥᱚᱢᱟᱱ ᱛᱤᱱᱟᱹᱜ ᱠᱟᱱᱟ? 1 ᱟᱱᱟ᱾ ᱦᱮᱸ, ᱟᱱᱟ᱾ 1 ᱟᱱᱟ ᱠᱟᱱᱟ ᱥᱮ? 4 ᱢᱟᱱᱮ ᱥᱤᱠᱤ ᱚᱱᱠᱟ ᱛᱮ ᱧᱮᱞᱚᱜ ᱠᱟᱱᱟ ᱡᱮ ᱯᱨᱟᱭᱢᱟᱨᱤ ᱥᱴᱮᱯ ᱨᱮᱫᱚ ᱯᱩᱱ ᱫᱷᱟᱹᱵᱤᱡ ᱜᱮ ᱞᱮᱠᱷᱟ ᱨᱮᱱᱟᱜ ᱢᱤᱫᱴᱮᱡ ᱪᱚᱞ᱾ ᱚᱱᱟ ᱪᱚᱞ ᱛᱟᱦᱮᱸ ᱠᱟᱱᱟ᱾ ᱯᱩᱱ ᱜᱮ ᱥᱟᱡᱟᱣ ᱥᱟᱡᱟᱣ, ᱦᱮᱸ, ᱥᱟᱡᱟᱣ ᱠᱟᱛᱮ ᱟᱭᱢᱟ ᱞᱮᱠᱟᱱ ᱛᱟᱭᱚᱢ ᱫᱟᱨᱟᱢ ᱞᱮᱠᱷᱟ ᱠᱚ ᱥᱟᱯᱲᱟᱣ ᱠᱟᱫᱟ᱾ ᱥᱟᱯᱲᱟᱣ ᱠᱟᱜᱼᱟ ᱠᱚ᱾ ᱤᱵᱷᱮᱱ ᱚᱱᱟ ᱯᱩᱱ ᱠᱷᱚᱱ ᱜᱮ ᱧᱮᱞ ᱢᱮ, ᱯᱚᱣᱱᱮ ᱠᱟᱛᱷᱟ ᱢᱮᱱᱟᱜᱼᱟ ᱥᱮ? ᱯᱚᱣᱱᱮ, ᱦᱮᱸ᱾ Something less than four, one fourth, ᱦᱮᱸ᱾ Something less than one fourth, ᱡᱟᱦᱟᱱᱟᱜ ᱨᱮᱜᱮ ᱯᱚᱣᱱᱮ᱾ ᱵᱟᱝᱞᱟᱛᱮ ᱢᱤᱫᱴᱟᱝ ᱠᱟᱛᱷᱟ ᱵᱟᱠᱚ ᱞᱟᱹᱭᱟ ᱡᱮ ᱪᱟᱨ ᱯᱳ ᱫᱳᱥ ᱟᱪᱷᱮ, ᱦᱮᱸᱥᱮ? ᱟᱵᱚ ᱦᱚᱲ ᱛᱮᱦᱚᱸ ᱢᱤᱫᱴᱟᱝ ᱠᱟᱛᱷᱟ ᱢᱮᱱᱟᱜᱼᱟ, 16 ᱟᱱᱟ᱾ ᱚᱱᱟ ᱦᱚᱸ ᱢᱮᱱᱠᱷᱟᱱ ᱯᱩᱱ ᱨᱮᱭᱟᱜ ᱜᱮ ᱢᱟᱞᱴᱤᱯᱮᱞ ᱠᱟᱱᱟ᱾ 16 ᱟᱱᱟ ᱢᱟᱱᱮ ᱠᱚᱢᱯᱞᱤᱴ, ᱢᱟᱱᱮ ᱡᱷᱚᱛᱚ ᱦᱚᱲ᱾ ᱟᱹᱛᱩ 16 ᱟᱱᱟ, ᱱᱚᱣᱟ ᱠᱟᱛᱷᱟ ᱠᱚ ᱢᱮᱱᱟᱜᱼᱟ ᱥᱮ? ᱛᱚ ᱱᱤᱭᱟᱹ, ᱟᱪᱪᱷᱟ, ᱚᱱᱟ ᱛᱟᱭᱚᱢ ᱫᱟᱨᱟᱢ ᱛᱮ ᱚᱱᱟ ᱞᱮᱠᱷᱟ ᱨᱮᱱᱟᱜ ᱡᱮᱴᱟᱢ ᱢᱮᱱᱮᱫ ᱠᱟᱱ, ᱚᱞ ᱨᱮᱱᱟᱜ ᱡᱟᱭᱜᱟ ᱨᱮ ᱦᱤᱡᱩᱜ, ᱱᱤᱭᱟᱹ ᱫᱚ ᱪᱮᱫ ᱞᱮᱠᱟ ᱛᱮᱠᱚ ᱦᱮᱡ? ᱦᱮᱸ, ᱟᱵᱚ ᱫᱚ ᱞᱟᱦᱟ ᱡᱩᱫᱤ ᱱᱚᱣᱟ ᱱᱟᱢᱵᱟᱨ ᱛᱷᱤᱭᱳᱨᱤ ᱵᱟᱵᱚ ᱵᱩᱡᱷᱟᱹᱣᱟ, ᱛᱟᱦᱚᱞᱮ ᱠᱤᱱᱛᱩ ᱚᱱᱟ ᱚᱞ ᱠᱟᱛᱷᱟ ᱨᱮᱫᱚ ᱵᱟᱵᱚ ᱥᱮᱴᱮᱨ ᱫᱟᱲᱮᱭᱟᱜᱼᱟ᱾ ᱚᱞ ᱠᱟᱛᱷᱟ ᱨᱮᱭᱟᱜ ᱡᱟᱦᱟᱸ ᱤᱴᱳᱢᱳᱞᱚᱡᱤ ᱠᱚ ᱞᱟᱹᱭᱮᱜᱼᱟ, ᱚᱱᱟ ᱨᱮᱭᱟᱜ ᱨᱮᱦᱮᱫ ᱫᱚ ᱢᱮᱱᱠᱷᱟᱱ ᱢᱮᱱᱟᱜᱼᱟ, ᱦᱩᱭᱩᱜ ᱠᱟᱱᱟ ᱚᱞ ᱮᱞ ᱨᱮ᱾ ᱮᱞ ᱢᱟᱱᱮ ᱚᱱᱟ ᱦᱚᱸᱛᱚ ᱥᱚᱝᱠᱷᱟ ᱠᱟᱱᱟ, ᱟᱨ ᱡᱟᱦᱟᱸ ᱞᱮᱠᱷᱟᱭᱮᱜᱼᱟ ᱵᱚ, ᱚᱱᱟ ᱦᱚᱸ ᱥᱚᱝᱠᱷᱟ ᱠᱟᱱᱟ᱾ ᱱᱮᱴᱣᱟᱨᱠ ᱛᱷᱚᱲᱟ ᱯᱨᱚᱵᱞᱮᱢ᱾ ᱴᱷᱤᱠ ᱜᱮ ᱟᱸᱡᱚᱢᱚᱜ ᱠᱟᱱᱟ? ᱮᱞ ᱡᱮᱴᱟ ᱟᱸᱡᱚᱢᱚᱜ ᱠᱟᱱ ᱜᱮᱭᱟ, ᱛᱷᱚᱲᱟ ᱱᱮᱴᱣᱟᱨᱠ ᱤᱧ ᱴᱷᱮᱡ ᱜᱮ ᱰᱤᱥᱴᱟᱨᱵ ᱧᱚᱜ ᱮᱫᱟ ᱠᱚᱭᱮᱠ ᱫᱤᱱ ᱠᱷᱚᱱ᱾ ᱟᱪᱪᱷᱟ, ᱨᱚᱲ ᱤᱫᱤ ᱢᱮ ᱟᱢ ᱫᱚ, ᱟᱸᱡᱚᱢᱚᱜ ᱠᱟᱱ ᱜᱮᱭᱟ᱾ ᱱᱤᱛᱚᱜ ᱧᱮᱞ ᱵᱚ, ᱮᱞ ᱫᱚ ᱪᱮᱫ ᱠᱟᱱᱟ? ᱮᱞ ᱠᱟᱛᱷᱟ ᱨᱮᱭᱟᱜ ᱡᱩᱫᱤ ᱯᱷᱮᱰᱟ, ᱛᱚ ᱧᱮᱞᱚᱜᱼᱟ, ᱮᱞ ᱣᱟᱨᱰ ᱮᱠᱪᱩᱭᱮᱞᱤ ᱡᱟᱦᱟᱸ ᱛᱤᱱᱟᱹᱜ ᱟᱯᱷᱨᱳ-ᱮᱥᱤᱭᱟᱴᱤᱠ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱮᱞ ᱨᱮᱭᱟᱜ ᱡᱟᱦᱟᱸ ᱢᱮᱱᱮᱫ ᱥᱮ ᱢᱟᱱᱮ, ᱚᱱᱟ ᱫᱚ ᱪᱮᱫ ᱠᱟᱱᱟ? ᱪᱮᱫ ᱜᱩᱜᱩᱞ ᱞᱮᱠᱷᱟᱱ ᱡᱷᱚᱛᱚ ᱥᱟᱱᱟᱢ ᱠᱚ ᱵᱟᱰᱟᱭ ᱧᱟᱢᱟ᱾ ᱮᱞ ᱫᱚ ᱮᱠᱪᱩᱭᱮᱞᱤ ᱪᱤᱞᱤ ᱠᱟᱱᱟ? ᱵᱚᱸᱜᱟ ᱠᱟᱱᱟ, ᱜᱚᱰ᱾ ᱪᱮᱫ ᱞᱮᱠᱟᱛᱮ ᱚᱱᱟ ᱫᱚ? ᱚᱱᱟ ᱫᱚ ᱢᱟᱱᱮ ᱟᱯᱷᱨᱳ-ᱮᱥᱤᱭᱟᱴᱤᱠ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱥᱤᱢᱮᱴᱤᱠ ᱞᱮᱝᱜᱩᱭᱮᱡᱽ ᱡᱟᱦᱟᱸ ᱠᱚᱠᱚ ᱞᱟᱹᱭᱮᱜᱼᱟ, ᱢᱟᱱᱮ ᱟᱨᱵᱤ ᱦᱩᱭᱮᱱ ᱥᱮ ᱱᱚᱣᱟ ᱯᱷᱟᱨᱥᱤ ᱦᱩᱭᱮᱱ, ᱥᱮᱢᱮᱴᱤᱠ ᱜᱨᱩᱯ ᱢᱮᱱᱟᱜᱼᱟ᱾ ᱟᱨᱵᱤᱠ ᱞᱮᱝᱜᱩᱭᱮᱡᱽ ᱠᱚ, ᱴᱷᱤᱠ ᱜᱮᱭᱟ, ᱚᱸᱰᱮ ᱫᱚ ᱮᱞ ᱫᱚ ᱢᱤᱫᱴᱟᱝ ᱵᱚᱸᱜᱟ ᱠᱟᱱᱟ᱾ ᱴᱷᱤᱠ ᱜᱮᱭᱟ? ᱛᱚ ᱱᱚᱣᱟ ᱮᱞ ᱫᱚ ᱡᱩᱫᱤ ᱵᱚᱸᱜᱟ ᱠᱟᱱᱟᱭ, ᱟᱵᱚ ᱦᱚᱸ ᱢᱤᱫᱴᱟᱝ ᱠᱟᱛᱷᱟ ᱢᱮᱱᱟᱜ ᱛᱟᱵᱚᱱᱟ, ᱠᱟᱹᱡ ᱡᱩᱫᱤ ᱩᱭᱦᱟᱹᱨᱟᱵᱚ, ᱟᱵᱚ ᱢᱚᱬᱮ ᱠᱚ ᱛᱩᱨᱩᱭ ᱠᱚ ᱠᱟᱛᱷᱟ ᱵᱚᱱ ᱞᱟᱹᱭᱟ ᱥᱮ? ᱦᱮᱸ, ᱢᱚᱬᱮ ᱠᱚ ᱛᱩᱨᱩᱭ ᱠᱚ ᱢᱮᱱᱟᱜᱼᱟ᱾ ᱥᱤᱢᱯᱮᱞ ᱫᱚ ᱚᱱᱟ ᱱᱟᱢᱵᱟᱨ ᱠᱟᱱᱟ᱾ ᱦᱮᱸ᱾ ᱛᱚ ᱱᱚᱣᱟ ᱱᱟᱢᱵᱟᱨ ᱡᱟᱦᱟᱸ ᱢᱚᱬᱮ ᱠᱚ ᱛᱩᱨᱩᱭ ᱠᱚᱫᱚ ᱠᱟᱛᱷᱟ ᱫᱚ ᱵᱟᱝ ᱠᱟᱱᱟ, ᱮᱠᱪᱩᱭᱮᱞᱤ ᱠᱟᱛᱷᱟ ᱠᱟᱱᱟ ᱞᱤᱴᱟᱹ ᱢᱚᱬᱮ, ᱦᱮᱸᱥᱮ? ᱛᱚ ᱡᱩᱫᱤ ᱠᱚᱱᱥᱮᱯᱴ ᱵᱚᱱ ᱧᱮᱞᱟ, ᱱᱚᱣᱟ ᱮᱞ ᱥᱮ ᱥᱚᱝᱠᱷᱟ, ᱞᱟᱦᱟᱨᱤᱧ ᱞᱟᱹᱭ ᱠᱮᱫ ᱡᱮ ᱮᱞ ᱡᱮ ᱵᱟᱝᱞᱟ ᱛᱮᱫᱚ ᱡᱟᱦᱟᱸ ᱠᱚ ᱞᱟᱹᱭᱟ ᱟᱵᱚ ᱫᱚ ᱞᱮᱠᱷᱟ, ᱩᱱᱠᱩ ᱫᱚ ᱥᱤᱢᱯᱞᱤ ᱡᱟᱦᱟᱸ ᱞᱮᱠᱷᱟ ᱢᱟᱱᱮ ᱪᱮ ᱨᱟᱭᱴᱤᱝ, ᱚᱱᱟ ᱫᱚ ᱚᱞ ᱜᱮᱠᱚ ᱞᱟᱹᱭᱟ᱾ ᱨᱟᱭᱴᱤᱝ᱾ ᱦᱮᱸᱥᱮ? ᱛᱚ ᱱᱩᱭ ᱮᱞ ᱟᱵᱚ ᱴᱷᱮᱱ ᱚᱝᱠᱚ ᱨᱮ ᱦᱤᱡᱩᱜ ᱠᱟᱱᱟ, ᱚᱱᱟ ᱠᱚ ᱢᱮᱛᱟᱜ ᱠᱟᱱᱟ᱾ ᱟᱵᱚ ᱴᱷᱮᱱ ᱫᱚ ᱚᱱᱟ ᱫᱚ ᱚᱝᱠᱚ ᱵᱚᱱ ᱢᱮᱛᱟᱜ ᱠᱟᱱᱟ᱾ ᱚᱝᱠᱚ? ᱵᱟᱝ, ᱚᱱᱟ ᱫᱚ ᱚᱝᱠᱚ ᱦᱚᱸ ᱵᱟᱵᱚ ᱢᱮᱛᱟᱜ ᱠᱟᱱᱟ, ᱚᱱᱟ ᱫᱚ ᱮᱞᱠᱷᱟ ᱵᱚ ᱢᱮᱛᱟᱜ ᱠᱟᱱᱟ᱾ ᱦᱮᱸᱥᱮ? ᱟᱨᱚ ᱢᱤᱫᱴᱟᱝ ᱠᱟᱛᱷᱟ ᱢᱮᱱᱟᱜ ᱛᱟᱵᱚᱱᱟ, ᱟᱵᱚ ᱟᱨ ᱢᱤᱫᱴᱟᱝ ᱠᱟᱛᱷᱟ ᱢᱮᱱᱟᱜ ᱛᱟᱵᱚᱱᱟ, ᱜᱚᱱᱯᱚᱱ ᱵᱚ ᱞᱮᱠᱷᱟᱭᱟ᱾ ᱜᱚᱱᱯᱚᱱ ᱫᱚᱵᱚ ᱞᱮᱠᱷᱟᱭᱟ ᱥᱮ? ᱱᱮᱛᱟᱨ ᱢᱟ ᱚᱱᱟ ᱵᱟᱯᱞᱟ ᱵᱤᱦᱟᱹ ᱠᱚᱨᱮ᱾ ᱦᱮᱸ, ᱵᱟᱯᱞᱟ ᱨᱮ ᱜᱚᱱᱯᱚᱱ, ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱜᱚᱱᱯᱚᱱ ᱫᱚᱠᱚ ᱞᱮᱠᱷᱟᱭᱟ, ᱚᱱᱟ ᱦᱚᱸᱠᱚ ᱞᱮᱠᱷᱟᱭᱟ᱾ ᱚᱱᱟ ᱜᱚᱱ ᱠᱟᱛᱷᱟ ᱠᱷᱚᱱ ᱜᱮ ᱯᱟᱞᱮᱱ ᱱᱚᱣᱟ ᱜᱚᱱᱚᱱᱟ ᱠᱟᱛᱷᱟ ᱫᱚ ᱦᱮᱡ ᱟᱠᱟᱱᱟ᱾ ᱟᱨ ᱢᱤᱫᱴᱟᱝ ᱠᱟᱛᱷᱟ ᱢᱮᱱᱟᱜ ᱛᱟᱵᱚᱱᱟ ᱥᱮ ᱟᱵᱚ ᱜᱩᱱᱟᱹᱱ, ᱜᱩᱱᱟᱹᱱ ᱥᱟᱢᱛᱷᱤᱝ ᱢᱮᱡᱟᱨᱢᱮᱱᱴ, ᱦᱤᱥᱟᱹᱵ᱾ ᱦᱮᱸ, ᱚᱱᱟ ᱦᱚᱸ ᱚᱱᱟ ᱨᱮᱭᱟᱜ ᱠᱟᱛᱷᱟ ᱨᱮᱭᱟᱜ ᱵᱷᱟᱵᱽ ᱦᱚᱸ ᱢᱮᱱᱠᱷᱟᱱ ᱥᱟᱢᱛᱷᱤᱝ ᱢᱮᱡᱟᱨᱢᱮᱱᱴ, ᱵᱟᱠᱷᱟᱱ ᱚᱞ ᱢᱟᱱᱮ ᱞᱮᱠᱷᱟ ᱜᱮ ᱞᱟᱹᱭ ᱜᱟᱱᱚᱜᱼᱟ ᱢᱤᱫ ᱞᱮᱠᱟᱛᱮ᱾ ᱦᱮᱸᱥᱮ? ᱦᱳᱭ, ᱦᱳᱭ᱾ ᱛᱚ ᱱᱚᱣᱟ ᱚᱞ ᱠᱷᱚᱱ ᱜᱮ, ᱱᱚᱣᱟ ᱮᱞ, ᱥᱚᱨᱤ, ᱱᱚᱣᱟ ᱮᱞ ᱠᱷᱚᱱ ᱜᱮ ᱯᱟᱞᱮᱱ ᱚᱞ ᱠᱟᱛᱷᱟ ᱨᱮᱭᱟᱜ ᱫᱚ ᱥᱤᱨᱡᱟᱹᱣ ᱟᱠᱟᱱᱟ ᱢᱮᱱᱛᱮ ᱵᱟᱲᱟᱭ ᱧᱟᱢᱚᱜ ᱠᱟᱱᱟ᱾ ᱱᱤᱛᱚᱜ ᱱᱚᱣᱟ ᱚᱞ ᱫᱚ ᱪᱮᱫ ᱠᱟᱱᱟ? ᱚᱞ ᱨᱮᱭᱟᱜ ᱡᱩᱫᱤ ᱨᱩᱴ ᱵᱚ ᱧᱮᱞᱟ, ᱥᱚᱝᱥᱠᱨᱤᱛ ᱨᱮ ᱚᱞ ᱢᱟᱱᱮ ᱫᱚ ᱪᱮᱫ ᱠᱟᱱᱟ? ᱥᱚᱝᱥᱠᱨᱤᱛ ᱨᱮᱫᱚ ᱚᱞ ᱨᱮᱭᱟᱜ ᱢᱟᱱᱮ ᱫᱚ ᱦᱩᱭᱩᱜ ᱠᱟᱱᱟ ᱡᱟᱦᱟᱸ ᱵᱚᱨᱱᱚᱢᱟᱞᱟ, ᱚᱱᱟᱜᱮ ᱚᱞ ᱠᱚ ᱢᱮᱛᱟᱜ ᱠᱟᱱᱟ᱾ ᱱᱚᱣᱟ ᱚᱞ ᱠᱷᱚᱱ ᱜᱮ ᱯᱟᱪᱮᱫ ᱟᱞᱯᱷᱟᱵᱮᱴ ᱛᱮᱭᱟᱨ ᱟᱠᱟᱱ᱾ ᱟᱞᱤᱯᱷ, ᱱᱚᱣᱟ ᱥᱟᱱᱟᱢᱟᱜ ᱜᱮ ᱠᱤᱱᱛᱩ ᱡᱩᱫᱤ ᱵᱚᱱ ᱧᱮᱞ ᱧᱟᱢᱟ ᱡᱮ ᱚᱞ ᱠᱟᱛᱷᱟ ᱨᱮᱭᱟᱜ ᱜᱮ ᱠᱷᱚᱱ ᱜᱮ ᱯᱷᱮᱰᱟᱛ ᱫᱚ ᱛᱮᱭᱟᱨ ᱟᱠᱟᱱᱟ ᱞᱮᱠᱟ ᱟᱹᱭᱠᱟᱹᱜ ᱠᱟᱱᱟ᱾ ᱟᱪᱪᱷᱟ, ᱢᱟᱨᱥᱟᱞ ᱫᱟ, ᱢᱚᱫᱚᱱ ᱫᱟᱭ ᱡᱚᱭᱮᱱ ᱠᱟᱫᱟ, ᱩᱱᱤ ᱵᱷᱤᱰᱤᱭᱳ ᱵᱟᱭ ᱪᱟᱹᱞᱩ ᱠᱟᱫᱟ᱾ ᱢᱚᱫᱚᱱ ᱫᱟ, ᱡᱚᱦᱟᱨ᱾ ᱟᱢ ᱟᱸᱡᱚᱢ ᱧᱟᱢ ᱫᱟᱢ ᱥᱮ ᱵᱟᱝ ᱦᱟᱸᱜ? ᱡᱚᱦᱟᱨ, ᱡᱚᱦᱟᱨ, ᱡᱚᱦᱟᱨ᱾ ᱤᱧ ᱱᱤᱛ ᱜᱤᱧ ᱡᱚᱭᱮᱱ ᱠᱟᱫᱟ᱾ ᱟᱪᱪᱷᱟ᱾ ᱟᱪᱪᱷᱟ, ᱴᱷᱤᱠ ᱜᱮᱭᱟ, ᱢᱟᱨᱥᱟᱞ ᱫᱟ ᱛᱟᱹᱞᱤᱧ ᱞᱤᱧ ᱜᱟᱞᱢᱟᱨᱟᱣ ᱪᱟᱞᱟᱜ ᱠᱟᱱ ᱛᱟᱦᱮᱱᱟ ᱡᱮ ᱟᱵᱚ ᱥᱟᱱᱛᱟᱞᱤ ᱯᱟᱹᱨᱥᱤ ᱨᱮ ᱪᱤᱠᱤ ᱮᱦᱚᱵ ᱞᱮᱱᱟ ᱪᱮᱫ ᱞᱮᱠᱟᱛᱮ? ᱚᱱᱟ ᱯᱨᱟᱛᱷᱚᱢᱤᱠ, ᱯᱨᱤᱢᱤᱴᱤᱵᱷ ᱢᱤᱫᱴᱮᱡ ᱵᱤᱥᱚᱭ ᱜᱟᱞᱢᱟᱨᱟᱣ ᱠᱟᱜ ᱠᱮᱫᱟ ᱢᱟᱨᱥᱟᱞ ᱫᱟ, ᱡᱮᱴᱟ ᱡᱮ ᱥᱚᱝᱠᱷᱟ ᱛᱚᱛᱛᱚ, ᱢᱟᱱᱮ ᱯᱨᱟᱭᱢᱟᱨᱤ ᱞᱮᱵᱮᱞ ᱨᱮ ᱧᱮᱞᱚᱜ ᱠᱟᱱᱟ ᱡᱮ ᱡᱚᱛᱚ ᱯᱟᱹᱨᱥᱤ ᱨᱮᱜᱮ ᱢᱤᱫ ᱨᱚᱠᱚᱢ ᱵᱚᱱ ᱨᱚᱲᱮᱫ ᱠᱟᱱ ᱛᱟᱦᱮᱱᱟ, ᱱᱚᱝᱠᱟᱱᱟᱜ ᱢᱤᱫᱴᱮᱡ ᱵᱤᱥᱚᱭ ᱦᱤᱡᱩᱜ ᱠᱟᱱᱟ᱾ ᱚᱞ ᱨᱮᱱᱟᱜ ᱵᱤᱥᱚᱭ ᱠᱚᱦᱚᱸ ᱱᱚᱝᱠᱟ ᱦᱮᱡ ᱠᱟᱱᱟ ᱵᱟᱹᱭ ᱵᱟᱹᱭᱛᱮ, ᱥᱮ ᱪᱮᱫ ᱞᱮᱠᱟ ᱢᱟᱨᱥᱟᱞ ᱫᱟ? ᱮᱠᱫᱚᱢ᱾ ᱟᱪᱪᱷᱟ, ᱦᱮᱸ, ᱚᱱᱟ ᱛᱟᱭᱚᱢ ᱫᱟᱨᱟᱢ ᱞᱟᱹᱭ ᱤᱫᱤ ᱛᱟᱵᱚᱱ ᱢᱮ᱾ ᱢᱚᱫᱚᱱ ᱫᱟ ᱴᱷᱮᱱ ᱤᱧ ᱦᱤᱡᱩᱜᱼᱟ ᱦᱟᱸᱜ᱾ ᱛᱟᱦᱞᱮ ᱱᱚᱣᱟ ᱱᱤᱛᱚᱜ ᱫᱚ ᱚᱞ ᱠᱟᱛᱷᱟ ᱨᱮᱭᱟᱜ ᱛᱤᱨ ᱛᱮᱛᱮᱫ ᱵᱚᱱ ᱧᱟᱢ ᱠᱮᱜᱼᱟ ᱡᱮ ᱱᱚᱣᱟ ᱫᱚ ᱯᱟᱪᱮᱫ ᱱᱚᱣᱟ ᱮᱞ ᱠᱷᱚᱱ ᱜᱮ ᱦᱮᱡ ᱟᱠᱟᱱᱟ᱾ ᱚᱞ ᱠᱟᱛᱷᱟ, ᱚᱞ ᱠᱟᱛᱷᱟ ᱵᱚᱞᱮ ᱧᱟᱢᱚᱜ ᱠᱟᱱᱟ, ᱥᱚᱝᱥᱠᱨᱤᱛ ᱦᱚᱸ ᱧᱟᱢᱚᱜ ᱠᱟᱱᱟ᱾ ᱥᱚᱝᱥᱠᱨᱤᱛ ᱨᱮ ᱚᱞ ᱨᱮᱭᱟᱜ ᱢᱮᱱᱮᱛ ᱫᱚ ᱦᱩᱭᱩᱜ ᱠᱟᱱᱟ ᱪᱮᱫ? ᱵᱚᱨᱱᱚᱢᱟᱞᱟ᱾ ᱡᱟᱦᱟᱸ ᱜᱮ ᱟᱠᱚᱣᱟᱜ ᱡᱟᱦᱟᱸ ᱥᱚᱨᱚ ᱵᱚᱨᱱᱚ, ᱵᱮᱧᱡᱚᱱ ᱵᱚᱨᱱᱚ, ᱴᱳᱴᱟᱞ ᱡᱟᱦᱟᱸ ᱟᱵᱚ ᱡᱟᱦᱟᱸ ᱠᱚ ᱞᱟᱹᱭᱮᱜᱼᱟ ᱵᱚᱨᱱᱚᱢᱟᱞᱟ, ᱚᱱᱟ ᱨᱮᱭᱟᱜ ᱢᱟᱱᱮ ᱜᱮ ᱦᱩᱭᱩᱜ ᱠᱟᱱᱟ ᱚᱞ᱾ ᱚᱱᱟ ᱠᱟᱛᱷᱟ ᱜᱮ ᱡᱩᱫᱤ ᱵᱚᱱ ᱧᱮᱞᱟ ᱠᱟᱹᱡ ᱵᱷᱟᱹᱜᱤ ᱠᱟᱛᱮ ᱡᱮ ᱟᱞᱯᱷᱟᱵᱮᱴ ᱠᱟᱛᱷᱟ ᱚᱠᱟ ᱠᱷᱚᱱ ᱦᱮᱡ ᱟᱠᱟᱱᱟ, ᱯᱟᱪᱮᱫ ᱚᱱᱟ ᱚᱞ ᱨᱮ ᱠᱷᱚᱱ ᱜᱮ ᱟᱞᱯᱷᱟᱵᱮᱴ ᱠᱟᱛᱷᱟ ᱫᱚ ᱦᱮᱡ ᱟᱠᱟᱱᱟ᱾ ᱤᱵᱷᱮᱱ ᱟᱞᱤᱯᱷ, ᱟᱞᱯᱷᱟᱵᱮᱴ ᱨᱮᱦᱚᱸ ᱛᱚ ᱚᱞ ᱛᱮᱜᱮ ᱛᱚ ᱮᱦᱚᱵᱚᱜ ᱚᱱᱟ ᱦᱚᱸ ᱚᱞ ᱠᱟᱱᱟ᱾ ᱤᱵᱷᱮᱱ ᱟᱵᱚ ᱦᱚᱸᱵᱚ ᱞᱟᱹᱭᱟ ᱟᱞᱯᱷᱟᱵᱮᱴ ᱠᱟᱛᱷᱟ ᱫᱚ ᱦᱮᱡ ᱟᱠᱟᱱᱟ ᱟᱞᱯᱷᱟ ᱵᱤᱴᱟ ᱠᱷᱚᱱ, ᱦᱮᱸᱥᱮ? ᱟᱵᱚ ᱢᱤᱫᱴᱟᱝ ᱠᱟᱛᱷᱟ ᱢᱮᱱᱟᱜ ᱛᱟᱵᱚᱱᱟ ᱚᱞ ᱵᱮᱞ, ᱠᱟᱛᱷᱟ ᱠᱚ ᱟᱹᱰᱤ ᱡᱩᱨᱤᱜ ᱠᱟᱱᱟ, ᱦᱮᱸᱥᱮ? ᱡᱩᱨᱤᱜ ᱠᱟᱱ ᱛᱟᱵᱚᱱᱟ᱾ ᱛᱚ ᱱᱤᱛᱚᱜ ᱟᱵᱚᱣᱟᱜ ᱢᱤᱫᱴᱟᱝ, ᱱᱚᱣᱟ ᱫᱚ ᱯᱨᱚᱵᱟᱵᱞᱤ 1992 ᱱᱚᱣᱟ ᱥᱚᱢᱚᱭ ᱨᱮ ᱵᱤᱦᱟᱨ ᱠᱮᱰᱟᱨ ᱨᱤᱱ ᱥᱤᱵᱤᱞ ᱥᱟᱨᱵᱷᱤᱥ ᱥᱟᱨᱵᱷᱮᱱᱴ ᱛᱟᱦᱮᱸ ᱠᱟᱱᱟ ᱠᱤᱱ ᱚᱨᱩᱱ ᱯᱟᱴᱷᱚᱠ ᱟᱨ ᱦᱩᱭᱩᱜ ᱠᱟᱱᱟ ᱮᱱ ᱠᱮ ᱵᱟᱨᱣᱟ᱾ ᱛᱚ ᱱᱩᱠᱤᱱ ᱥᱟᱱᱛᱟᱞ ᱯᱟᱨᱜᱟᱱᱟ ᱮᱨᱤᱭᱟ ᱨᱮᱜᱮ ᱛᱤᱨ ᱯᱳᱥᱴᱮᱰ ᱠᱤᱱ ᱛᱟᱦᱮᱸ ᱠᱟᱱᱟ᱾ ᱩᱱᱠᱤᱱ ᱠᱤᱱ ᱧᱮᱞ ᱞᱮᱜᱼᱟ ᱡᱮ ᱟᱵᱚ ᱥᱟᱱᱛᱟᱲ ᱠᱚ ᱡᱟᱦᱟᱸ ᱢᱟᱨᱮ ᱤᱱᱰᱟᱥ ᱵᱷᱮᱞᱤ ᱥᱤᱵᱤᱞᱟᱭᱡᱮᱥᱚᱱ ᱥᱮ ᱡᱟᱦᱟᱸ ᱠᱚ ᱞᱟᱹᱭᱮᱜᱼᱟ ᱪᱟᱭ ᱪᱟᱢᱯᱟ ᱜᱟᱲ ᱨᱮᱭᱟᱜ ᱠᱟᱛᱷᱟ, ᱛᱚ ᱛᱚ ᱚᱸᱰᱮ ᱡᱟᱦᱟᱸ ᱚᱞ ᱠᱚᱠᱤᱱ ᱧᱮᱞ ᱧᱟᱢ ᱞᱮᱜᱼᱟ, ᱚᱱᱟ ᱚᱞ ᱠᱚ ᱫᱚ ᱱᱚᱣᱟ ᱥᱟᱦᱮᱵᱽᱜᱚᱸᱡᱽ ᱨᱮ ᱟᱵᱚ ᱡᱟᱦᱟᱸ ᱵᱚ, ᱥᱟᱱᱛᱟᱞ ᱯᱚᱨᱜᱚᱱᱟ ᱫᱤᱥᱚᱢ ᱠᱟᱱ ᱛᱟᱵᱚᱱᱟ ᱛᱟᱦᱮᱸᱫ, ᱚᱱᱟ ᱮᱨᱤᱭᱟ ᱨᱮ ᱚᱱᱟ ᱚᱞ ᱠᱤᱱ ᱧᱟᱢ ᱞᱮᱜᱼᱟ᱾ ᱱᱚᱣᱟ ᱨᱮᱭᱟᱜ ᱴᱳᱴᱟᱞ, ᱦᱮᱸ, ᱤᱵᱷᱮᱱ ᱚᱱᱟ ᱚᱞ ᱠᱚ ᱠᱷᱚᱱ ᱪᱮᱫ ᱯᱷᱮᱱᱳᱴᱤᱠ ᱵᱷᱮᱞᱩ, ᱚᱱᱟ ᱦᱚᱸᱠᱤᱱ ᱯᱟᱸᱡᱟ ᱛᱩᱫ ᱞᱮᱜᱼᱟ᱾ ᱢᱮᱱᱠᱷᱟᱱ ᱡᱟᱦᱟᱱᱟᱜ ᱠᱟᱨᱚᱱ ᱠᱷᱟᱹᱛᱤᱨ ᱛᱮᱜᱮ ᱚᱱᱟ ᱫᱚ ᱢᱟᱱᱱᱚᱛᱟ ᱫᱚ ᱵᱟᱭ ᱧᱟᱢ ᱟᱠᱟᱫᱼᱟ, ᱢᱮᱱᱠᱷᱟᱱ ᱩᱱᱠᱤᱱ ᱠᱤᱱ ᱠᱟᱹᱢᱤ ᱞᱮᱜᱼᱟ᱾ ᱛᱚ ᱟᱵᱚ ᱦᱚᱸ ᱢᱤᱫᱴᱟᱝ ᱥᱮᱫᱟᱭ ᱥᱮᱨᱮᱧ ᱨᱮ ᱪᱮᱫ ᱞᱮᱠᱟ ᱵᱚ, ᱟᱵᱚᱣᱟᱜ ᱥᱮᱫᱟᱭ ᱥᱮᱨᱮᱧ ᱠᱚᱨᱮ ᱛᱤᱨᱮᱵᱚᱱ ᱧᱮᱞᱟ ᱡᱮ ᱞᱤᱠᱷᱚᱱ ᱠᱟᱛᱷᱟ ᱫᱚ ᱢᱮᱱᱠᱷᱟᱱ ᱟᱵᱚᱣᱟᱜ ᱨᱮᱦᱚᱸ ᱢᱮᱱᱟᱜᱼᱟ᱾ ᱪᱮᱫ ᱞᱮᱠᱟ ᱚᱱᱟ ᱫᱚ? ᱪᱟᱭ ᱪᱟᱢᱯᱟᱜᱟᱲ ᱞᱤᱞᱤ ᱵᱤᱪᱷᱤ, ᱵᱟᱫᱚᱞᱤ ᱠᱚᱭᱰᱟ ᱞᱤᱠᱷᱚᱱ ᱜᱚᱲᱟ, ᱦᱮᱸᱥᱮ? ᱛᱚ ᱞᱤᱠᱷᱚᱱ ᱠᱟᱛᱷᱟ ᱢᱟ ᱟᱵᱚ ᱴᱷᱮᱱ ᱛᱟᱦᱮᱸ ᱠᱟᱱᱟ᱾ ᱟᱨ ᱚᱱᱟ ᱚᱞ ᱫᱚ ᱠᱷᱟᱹᱞᱤ ᱚᱞ ᱫᱚ ᱵᱟᱠᱚ ᱚᱞ ᱛᱟᱦᱮᱸᱫ, ᱚᱱᱟ ᱫᱚ ᱜᱚᱲᱦᱚᱱ ᱦᱚᱸᱠᱚ ᱜᱚᱲᱦᱚᱱ ᱛᱟᱦᱮᱸᱫ᱾ ᱚᱱᱟ ᱠᱷᱟᱹᱛᱤᱨ ᱛᱮ ᱧᱮᱞᱟᱵᱚ ᱡᱟᱦᱟᱸ ᱚᱱᱮ ᱠᱚᱯᱟᱨ ᱴᱮᱵᱞᱮᱴ ᱠᱚ, ᱠᱚᱯᱟᱨ ᱯᱞᱮᱴ ᱠᱚᱨᱮ ᱡᱟᱦᱟᱸ ᱚᱞ ᱠᱚ, ᱵᱟᱠᱷᱟᱱ ᱡᱟᱦᱟᱸ ᱦᱟᱥᱟ ᱠᱚᱨᱮ ᱠᱚ ᱚᱞ ᱟᱠᱟᱜᱼᱟ, ᱨᱟᱯᱟᱜ ᱠᱟᱛᱮ ᱠᱚ ᱫᱚᱦᱚ ᱠᱟᱛᱮ, ᱚᱱᱟ ᱫᱚ ᱜᱚᱲᱦᱚᱱ ᱦᱚᱸᱠᱚ ᱜᱚᱲᱦᱚᱱ ᱛᱟᱦᱮᱸᱫ᱾ ᱦᱮᱸᱥᱮ? ᱠᱟᱴᱷᱟᱢᱳ ᱠᱚ ᱛᱮᱭᱟᱨ ᱠᱟᱫᱟ, ᱚᱞ ᱨᱮᱱᱟᱜ ᱢᱤᱫᱴᱮᱱ ᱨᱩᱯ ᱠᱚ ᱮᱢ ᱠᱟᱫᱟ᱾ ᱚᱞ, ᱚᱱᱟ ᱫᱚ ᱜᱚᱲᱦᱚᱱ ᱦᱚᱸᱠᱚ ᱜᱚᱲᱦᱚᱱ ᱛᱟᱦᱮᱸᱫ᱾ ᱛᱚ ᱱᱚᱰᱮ ᱠᱷᱚᱱ ᱢᱤᱫᱴᱟᱝ ᱟᱭ ᱩᱢᱟᱹᱱ ᱫᱟᱲᱮᱭᱟᱜ ᱠᱟᱱᱟ ᱵᱚ ᱡᱮ ᱱᱚᱜᱼᱚ ᱱᱚᱣᱟ ᱚᱞ ᱠᱚᱫᱚ ᱪᱮᱫ ᱦᱚᱸ ᱵᱟᱝ ᱠᱟᱱᱟ, ᱟᱵᱚᱣᱟᱜ ᱢᱤᱫᱴᱟᱝ ᱥᱚᱢᱚᱭ ᱛᱟᱦᱮᱸ ᱠᱟᱱᱟ, ᱦᱮᱸᱥᱮ? ᱢᱮᱱᱠᱷᱟᱱ ᱡᱟᱦᱟᱱᱟᱜ ᱠᱟᱨᱚᱱ ᱠᱷᱟᱹᱛᱤᱨ ᱜᱮ ᱚᱱᱟ ᱨᱮᱭᱟᱜ ᱫᱚ ᱯᱷᱮᱱᱳᱴᱤᱠ ᱵᱷᱮᱞᱩ ᱠᱚᱫᱚ ᱵᱚ ᱟᱫ ᱟᱠᱟᱫᱼᱟ᱾ ᱱᱤᱛᱚᱜ ᱢᱤᱫᱴᱟᱝ ᱤᱱᱴᱟᱨᱮᱥᱴᱤᱝ ᱧᱮᱞ ᱢᱮ ᱠᱟᱛᱷᱟ, ᱡᱮ ᱩᱱᱠᱤᱱ ᱠᱤᱱ ᱞᱟᱹᱭᱮᱜᱼᱟ, ᱩᱱᱠᱤᱱᱟᱜ ᱚᱱᱟ ᱯᱚᱛᱚᱵ ᱨᱮ ᱪᱷᱟᱯᱟ ᱥᱚᱫᱚᱨ ᱟᱠᱟᱫᱼᱟ ᱠᱤᱱ, ᱢᱤᱫᱴᱟᱝ ᱠᱟᱹᱦᱱᱤ ᱠᱤᱱ ᱪᱷᱟᱯᱟ ᱥᱚᱫᱚᱨ ᱟᱠᱟᱫᱼᱟ᱾ ᱪᱮᱫ ᱞᱮᱠᱟᱱ ᱠᱟᱹᱦᱱᱤ ᱠᱤᱱ ᱪᱷᱟᱯᱟ ᱥᱚᱫᱚᱨ ᱟᱠᱟᱫᱼᱟ? ᱩᱱᱠᱤᱱᱟᱜ ᱚᱱᱟ ᱜᱚᱞᱯᱚ ᱛᱟᱞᱟ ᱨᱮᱠᱤᱱ ᱞᱟᱹᱭ ᱟᱠᱟᱫᱼᱟ ᱡᱮ ᱟᱵᱚ ᱥᱮᱫᱟᱭ ᱨᱮᱱ, ᱟᱵᱚ ᱢᱩᱫᱽᱨᱮ ᱡᱟᱦᱟᱸ ᱱᱚᱣᱟ ᱥᱠᱨᱤᱯᱴ ᱨᱮᱭᱟᱜ ᱠᱚᱱᱥᱮᱯᱴ ᱪᱤᱠᱟᱹᱛᱮ ᱦᱮᱡ ᱮᱱᱟ, ᱛᱚ ᱚᱱᱟ ᱨᱮᱭᱟᱜ ᱢᱤᱫᱴᱮᱱ ᱠᱟᱹᱦᱱᱤ ᱢᱮᱱᱟᱜᱼᱟ᱾ ᱠᱟᱹᱦᱱᱤ ᱫᱚ ᱪᱮᱫ ᱞᱮᱠᱟ ᱠᱟᱱᱟ? ᱟᱵᱚ ᱛᱮ ᱮᱭᱟᱭ ᱦᱚᱲ ᱦᱟᱯᱲᱟᱢ ᱠᱚ ᱢᱤᱫᱴᱮᱱ ᱠᱚ ᱜᱩᱱᱟᱹᱱ ᱠᱮᱜᱼᱟ ᱡᱮ ᱱᱚᱣᱟ ᱥᱟᱰᱮ ᱫᱚ ᱚᱠᱟ ᱠᱷᱚᱱ ᱦᱤᱡᱩᱜᱼᱟ ᱟᱨ ᱚᱠᱟᱨᱮ ᱥᱮᱱᱚᱜᱼᱟ, ᱱᱚᱣᱟ ᱵᱚ ᱯᱟᱱᱛᱮ ᱞᱮᱜᱮ᱾ ᱛᱟᱦᱚᱞᱮ ᱠᱷᱟᱱ ᱩᱱᱠᱩ ᱠᱚ ᱪᱤᱠᱟᱹ ᱠᱮᱜᱼᱟ, ᱢᱤᱫᱴᱟᱝ ᱡᱟᱦᱟᱸ ᱵᱟᱫᱽᱫᱚ ᱡᱚᱱᱛᱨᱚ, ᱢᱤᱫᱴᱟᱝ ᱤᱱᱥᱴᱨᱩᱢᱮᱱᱴ, ᱚᱱᱟ ᱫᱚ ᱴᱟᱢᱟᱠ ᱦᱚᱸ ᱦᱩᱭ ᱫᱟᱲᱮᱭᱟᱜᱼᱟ, ᱛᱩᱢᱫᱟᱜ ᱦᱚᱸ ᱦᱩᱭ ᱫᱟᱲᱮᱭᱟᱜᱼᱟ, ᱚᱱᱟ ᱰᱤᱴᱮᱞᱥ ᱫᱚ ᱵᱟᱝ ᱞᱟᱹᱭ ᱜᱟᱱᱚᱜᱼᱟ᱾ ᱛᱚ ᱪᱤᱠᱟᱹ ᱠᱮᱜᱼᱟ ᱠᱚ, ᱩᱱᱠᱩ ᱮᱭᱟᱭ ᱜᱚᱴᱟᱝ ᱥᱟᱠᱟᱢ ᱨᱤᱫ ᱠᱟᱛᱮ ᱚᱱᱟ ᱪᱮᱛᱟᱱ ᱠᱚ ᱞᱟᱜᱟᱣ ᱟᱫᱟ, ᱡᱮᱨᱮᱲ ᱟᱫᱟ᱾ ᱟᱫᱚ ᱛᱩᱨᱩᱭ ᱦᱚᱲ ᱫᱚ ᱚᱱᱟ ᱠᱚ ᱟᱛᱮᱱ ᱠᱟᱛᱮ ᱠᱚ ᱧᱮᱞᱮᱜᱼᱟ, ᱟᱨ ᱢᱤᱫ ᱦᱚᱲ ᱫᱚ ᱛᱤ ᱛᱮ ᱟᱹᱰᱤ ᱡᱳᱨᱮ ᱛᱷᱟᱯᱟ ᱟᱫᱟ᱾ ᱠᱷᱟᱱ ᱜᱮ ᱥᱟᱰᱮᱭᱮᱱᱟ᱾ ᱥᱟᱰᱮᱭᱮᱱ ᱠᱷᱟᱱ ᱜᱮ ᱟᱫᱚ ᱛᱤ ᱛᱤᱨᱮ ᱨᱟᱠᱟᱵ ᱠᱮᱜᱼᱟ, ᱧᱮᱞᱮᱜᱼᱟ ᱡᱮ ᱛᱤ ᱨᱮᱭᱟᱜ ᱚᱱᱟ ᱡᱮ ᱛᱷᱟᱯᱟ ᱟᱠᱟᱫ ᱫᱚᱭ, ᱚᱱᱟ ᱛᱤ ᱠᱟᱹᱴᱩᱵ ᱠᱚ ᱥᱟᱱᱟᱢ ᱚᱱᱟᱨᱮ ᱪᱷᱟᱯ ᱨᱟᱠᱟᱵ ᱮᱱᱟ᱾ ᱛᱟᱦᱚᱞᱮ ᱠᱷᱟᱱ ᱜᱮ ᱩᱱᱠᱩ ᱠᱚ ᱢᱤᱫᱴᱟᱝ ᱰᱤᱥᱤᱥᱚᱱ ᱨᱮᱠᱚ ᱦᱮᱡ ᱮᱱᱟ ᱡᱮ ᱡᱟᱦᱟᱱᱟᱜ ᱜᱮ ᱥᱟᱰᱮ, ᱚᱱᱟ ᱫᱚ ᱡᱟᱦᱟᱱᱟᱜ ᱜᱮ ᱪᱷᱟᱯ ᱫᱚᱭ ᱫᱚᱦᱚ ᱦᱚᱴᱚ ᱠᱟᱜᱼᱟ᱾ ᱟᱨ ᱱᱚᱣᱟ ᱠᱚ ᱠᱷᱚᱱ ᱜᱮ ᱥᱠᱨᱤᱯᱴ ᱨᱮᱭᱟᱜ ᱫᱚ ᱛᱮ ᱡᱟᱱᱟᱢ᱾ ᱱᱚᱣᱟ ᱫᱚ ᱚᱱᱟ ᱯᱩᱛᱷᱤ ᱨᱮ ᱚᱞ ᱟᱠᱟᱱᱟ᱾ ᱟᱨᱦᱚᱸ ᱱᱩᱠᱩ ᱠᱚ ᱞᱟᱹᱭᱮᱜᱼᱟ, ᱩᱱᱠᱤᱱ ᱠᱤᱱ ᱞᱟᱹᱭᱮᱜᱼᱟ ᱡᱮ ᱟᱵᱚ ᱡᱟᱦᱟᱸ ᱵᱚᱸᱜᱟ ᱠᱷᱚᱸᱰ ᱵᱚ ᱵᱮᱱᱟᱣ, ᱟᱭᱢᱟ ᱞᱮᱠᱟᱱ ᱠᱷᱚᱸᱰ ᱢᱮᱱᱟᱜ ᱛᱟᱵᱚᱱᱟ᱾ ᱵᱚᱸᱜᱟ ᱠᱷᱚᱸᱰ, ᱡᱟᱦᱮᱨ ᱨᱮᱵᱚ ᱵᱚᱸᱜᱟᱜᱼᱟ, ᱚᱱᱟ ᱠᱷᱚᱸᱰ ᱢᱮᱱᱟᱜᱼᱟ, ᱵᱟᱯᱞᱟ ᱠᱷᱚᱸᱰ ᱢᱮᱱᱟᱜᱼᱟ, ᱛᱟᱨᱯᱚᱨ ᱥᱮᱸᱫᱽᱨᱟ ᱠᱷᱚᱸᱰ ᱢᱮᱱᱟᱜ ᱛᱟᱵᱚᱱᱟ, ᱥᱚᱦᱨᱟᱭ ᱠᱚᱨᱮ ᱠᱚ ᱵᱚᱸᱜᱟᱜᱼᱟ, ᱚᱱᱟ ᱨᱮᱭᱟᱜ ᱠᱷᱚᱸᱰ ᱢᱮᱱᱟᱜᱼᱟ, ᱟᱵᱜᱮ ᱠᱚ ᱵᱚᱸᱜᱟᱜ ᱛᱟᱵᱚᱱᱟ, ᱚᱱᱟ ᱨᱮᱭᱟᱜ ᱠᱷᱚᱸᱰ ᱢᱮᱱᱟᱜᱼᱟ᱾ ᱛᱚ ᱱᱚᱣᱟ ᱠᱷᱚᱸᱰ ᱠᱚᱫᱚ ᱟᱵᱚ ᱫᱚᱵᱚ ᱠᱷᱚᱸᱰ, ᱮᱠᱪᱩᱭᱮᱞᱤ ᱱᱚᱣᱟ ᱫᱚ ᱠᱷᱚᱸᱰ ᱫᱚ ᱵᱟᱝ ᱠᱟᱱᱟ, ᱱᱚᱣᱟ ᱫᱚ ᱚᱞ ᱠᱟᱱᱟ᱾ ᱤᱵᱷᱮᱱ ᱩᱱᱠᱤᱱ ᱫᱚᱠᱤᱱ ᱞᱟᱹᱭ ᱦᱚᱴᱚ ᱟᱠᱟᱫᱼᱟ ᱡᱮ ᱱᱚᱣᱟ ᱠᱚᱨᱮ ᱫᱚ ᱚᱛᱮ ᱯᱷᱳᱱᱮᱴᱤᱠ ᱵᱷᱮᱞᱩ ᱦᱚᱸ ᱢᱮᱱᱟᱜᱼᱟ᱾ ᱛᱟᱦᱞᱮ ᱤᱧ ᱞᱟᱦᱟ ᱨᱤᱧ ᱞᱟᱹᱭ ᱠᱮᱫ ᱫᱚ ᱩᱱᱤ ᱮᱞ ᱫᱚ ᱪᱤᱞᱤ ᱠᱟᱱᱟᱭ? ᱩᱱᱠᱩᱣᱟᱜ ᱠᱚᱱᱥᱮᱯᱴ ᱛᱮᱫᱚ ᱵᱚᱸᱜᱟ ᱠᱟᱱᱟᱭ᱾ ᱩᱱᱠᱩᱣᱟᱜ ᱠᱚᱱᱥᱮᱯᱴ ᱛᱮᱫᱚ ᱮᱞ ᱫᱚ ᱪᱤᱞᱤ ᱠᱟᱱᱟᱭ? ᱮᱞ ᱫᱚ ᱛᱩᱲᱩᱠ, ᱩᱱᱤ ᱮᱞ, ᱚᱱᱟ ᱮᱞ ᱠᱷᱚᱱ ᱜᱮ ᱱᱩᱠᱩ ᱛᱩᱲᱩᱠ ᱠᱚᱫᱚ ᱱᱟᱜ ᱟᱞᱞᱟ ᱟᱠᱟᱫᱮᱭᱟ ᱠᱚ᱾ ᱜᱩᱜᱩᱞ ᱨᱮ ᱥᱟᱨᱪ ᱞᱮᱠᱷᱟᱡ ᱜᱮᱯᱮ ᱧᱟᱢᱟ᱾ ᱟᱨ ᱡᱟᱦᱟᱸ ᱚᱞ, ᱟᱵᱚ ᱡᱟᱦᱟᱸ ᱵᱚ ᱚᱞᱮᱜᱼᱟ, ᱮᱠᱪᱩᱭᱮᱞᱤ ᱟᱵᱚ ᱫᱚ ᱟᱵᱚ ᱥᱟᱞᱟᱜ ᱡᱮ ᱵᱚᱸᱜᱟ ᱨᱮᱭᱟᱜ ᱥᱟᱹᱜᱟᱹᱭ, ᱚᱱᱟ ᱫᱚ ᱯᱟᱪᱮᱫ ᱚᱱᱟ ᱚᱞ ᱛᱟᱞᱟ ᱛᱮᱜᱮ ᱵᱚ ᱥᱚᱫᱚᱨᱮᱫ᱾ ᱢᱮᱱᱠᱷᱟᱱ ᱟᱵᱚ ᱫᱚ ᱯᱟᱞᱮᱱ ᱚᱱᱟ ᱩᱱᱟᱹᱜ ᱠᱚᱱᱥᱤᱭᱟᱥᱞᱤ ᱚᱱᱟ ᱠᱚᱫᱚ ᱵᱟᱵᱚ ᱠᱟᱹᱢᱤᱭᱮᱫᱼᱟ, ᱵᱟᱠᱷᱟᱱ ᱡᱟᱦᱟᱱᱟᱜ ᱨᱮᱜᱮ ᱚᱱᱟ ᱵᱷᱤᱛᱤᱨ ᱨᱮᱭᱟᱜ ᱡᱟᱦᱟᱸ ᱢᱩᱲ ᱠᱟᱛᱷᱟ ᱵᱟᱵᱚ ᱵᱟᱲᱟᱭᱟ, ᱢᱮᱱᱠᱷᱟᱱ ᱟᱵᱚ ᱫᱚ ᱥᱮᱨᱣᱟ ᱞᱮᱠᱟᱛᱮ ᱚᱱᱟ ᱫᱚ ᱠᱟᱹᱢᱤ ᱤᱫᱤᱭᱮᱫᱼᱟ ᱵᱚ᱾ ᱚᱱᱩᱠᱚᱨᱚᱱ ᱛᱟᱦᱞᱮ ᱱᱤᱛᱚᱜ ᱤᱱ ᱡᱮᱱᱟᱨᱮᱞ ᱟᱵᱚ ᱫᱚ ᱪᱮᱫ ᱵᱚ ᱞᱟᱹᱭᱟ? ᱡᱮ ᱟᱵᱚ ᱡᱟᱦᱟᱸᱭ ᱜᱮ ᱜᱤᱫᱽᱨᱟᱹ ᱯᱤᱫᱽᱨᱟᱹ ᱪᱮᱫ ᱵᱚ ᱢᱮᱛᱟ ᱠᱚᱣᱟ? ᱡᱮ ᱡᱩᱫᱤᱢ ᱚᱞᱚᱜ ᱟᱢ ᱟᱨ ᱯᱟᱲᱦᱟᱜ ᱟᱢ, ᱛᱟᱦᱞᱮ ᱠᱷᱟᱱ ᱟᱹᱰᱤ ᱥᱮᱬᱟ ᱦᱚᱲᱮᱢ ᱵᱮᱱᱟᱜᱼᱟ, ᱥᱮ ᱟᱹᱰᱤ ᱞᱟᱹᱴᱩ ᱦᱚᱲᱮᱢ ᱵᱮᱱᱟᱜᱼᱟ, ᱱᱚᱣᱟ ᱠᱟᱛᱷᱟ ᱢᱮᱱᱟᱜᱼᱟ ᱥᱮ? ᱦᱮᱸ᱾ ᱛᱟᱦᱞᱮ ᱚᱞ ᱫᱚ ᱢᱤᱫᱴᱟᱝ ᱪᱮᱫ ᱠᱟᱱᱟ? ᱢᱤᱫᱴᱟᱝ ᱫᱟᱲᱮ ᱠᱟᱱᱟ᱾ ᱟᱨ ᱫᱟᱲᱮ ᱜᱮ ᱠᱟᱱᱟ, ᱦᱩᱭᱩᱜ ᱠᱟᱱᱟ ᱵᱚᱸᱜᱟ᱾ ᱡᱩᱫᱤ ᱚᱱᱟ ᱚᱨᱛᱷᱚ ᱨᱮᱢ ᱧᱮᱞᱟ᱾ ᱦᱮᱸ, ᱵᱚᱸᱜᱟ ᱢᱟᱱᱮ ᱛᱚ ᱢᱤᱫᱴᱮᱡ ᱫᱟᱲᱮ, ᱯᱟᱣᱟᱨ ᱵᱚᱱ ᱢᱚᱱᱮᱭᱮᱫᱟ᱾ ᱫᱟᱲᱮ ᱠᱟᱱᱟ᱾ ᱥᱩᱯᱟᱨ ᱱᱮᱪᱟᱨᱟᱞ ᱢᱤᱫᱴᱮᱡ ᱯᱟᱣᱟᱨ᱾ ᱫᱟᱲᱮ ᱢᱤᱱᱥ ᱦᱩᱭᱩᱜ ᱠᱟᱱᱟ, ᱵᱚᱸᱜᱟ ᱨᱮᱭᱟᱜ ᱵᱷᱮᱫ ᱠᱟᱛᱷᱟ ᱫᱚ ᱡᱩᱫᱤ ᱵᱚ ᱞᱟᱹᱭᱟ ᱡᱮ ᱵᱚ ᱟᱨ ᱟᱸᱜᱟ, ᱵᱚ ᱢᱟᱱᱮ ᱫᱟᱲᱮ ᱟᱨ ᱟᱸᱜᱟ ᱢᱟᱱᱮ ᱡᱟᱦᱟᱸ ᱫᱟᱲᱮ ᱟᱢ ᱟᱸᱜᱟ ᱢᱟᱨᱥᱟᱞ ᱥᱮᱫ ᱮ ᱤᱫᱤ ᱫᱟᱲᱮᱭᱟᱢᱟᱭ, ᱩᱱᱤ ᱜᱮ ᱦᱩᱭᱩᱜ ᱠᱟᱱᱟᱭ ᱵᱚᱸᱜᱟ᱾ ᱟᱨ ᱟᱵᱚ ᱫᱚ, ᱟᱵᱚᱣᱟᱜ ᱡᱩᱫᱤ ᱢᱟᱭᱜᱨᱮᱥᱚᱱ, ᱨᱩᱴ ᱚᱯᱷ ᱢᱟᱭᱜᱨᱮᱥᱚᱱ ᱦᱚᱸ ᱡᱩᱫᱤ ᱵᱚᱱ ᱧᱮᱞᱟ, ᱟᱵᱚ ᱫᱚ ᱯᱨᱚᱵᱟᱵᱞᱤ ᱡᱩᱫᱤ ᱱᱤᱛᱚᱜ ᱯᱟᱠᱤᱥᱛᱟᱱ ᱠᱤ ᱟᱯᱷᱜᱟᱱᱤᱥᱛᱟᱱ, ᱡᱟᱦᱟᱸ ᱠᱚᱨᱮ ᱟᱵᱚᱣᱟᱜ ᱢᱤᱫᱴᱟᱝ ᱥᱚᱢᱚᱭ ᱪᱟᱭᱜᱟᱲ, ᱪᱟᱢᱯᱟᱜᱟᱲ, ᱠᱚᱭᱰᱟᱜᱟᱲ, ᱵᱟᱫᱚᱞᱤᱜᱟᱲ ᱠᱚ ᱛᱟᱦᱮᱸ ᱠᱟᱱ ᱛᱟᱵᱚᱱᱟ, ᱚᱱᱟ ᱫᱚ ᱟᱵᱚᱣᱟᱜ ᱫᱚ ᱤᱥᱴ ᱥᱮᱫ ᱜᱮ ᱯᱟᱲᱟᱜ ᱠᱟᱱᱟ, ᱦᱮᱸ ᱥᱮ? ᱟᱨ ᱵᱮᱲᱟᱭ ᱨᱟᱠᱟᱵᱼᱟ ᱯᱩᱨᱩᱵ ᱱᱟᱠᱷᱟ᱾ ᱚᱱᱟ ᱠᱷᱟᱹᱛᱤᱨ ᱛᱮᱜᱮ ᱟᱵᱚ ᱛᱤᱨ ᱵᱚ ᱛᱟᱲᱟᱢ ᱟᱹᱜᱩᱭᱮᱫ ᱛᱟᱦᱮᱸᱫ, ᱚᱱᱟ ᱫᱚ ᱯᱩᱨᱩᱵ ᱥᱮᱫ ᱵᱚ ᱛᱟᱲᱟᱢ ᱟᱹᱜᱩᱭᱮᱫ ᱛᱟᱦᱮᱸᱫ᱾ ᱢᱟᱱᱮ ᱟᱵᱚ ᱫᱚ ᱵᱚᱸᱜᱟ ᱵᱚ ᱯᱟᱸᱡᱟᱭᱮ ᱠᱟᱱ ᱛᱟᱦᱮᱸᱫ, ᱢᱟᱱᱮ ᱥᱤᱧ ᱵᱚᱸᱜᱟ, ᱩᱱᱤ ᱢᱟ ᱵᱮᱲᱟ ᱠᱟᱱᱟᱭ ᱥᱮ᱾ ᱛᱚ ᱯᱩᱨᱩᱵ ᱥᱮᱫ ᱛᱮᱵᱚ ᱛᱟᱲᱟᱢ ᱟᱹᱜᱩᱭᱟ, ᱚᱱᱟ ᱠᱷᱟᱹᱛᱤᱨ ᱜᱮ ᱱᱤᱛᱚᱜ ᱡᱟᱦᱟᱸ ᱨᱮ ᱢᱮᱱᱟᱜ ᱵᱚᱱᱟ, ᱚᱱᱟ ᱫᱚ ᱵᱚᱸᱜᱟ ᱫᱤᱥᱚᱢ ᱵᱚ ᱢᱮᱛᱟᱜ ᱠᱟᱱᱟ ᱥᱮ᱾ ᱤᱵᱷᱮᱱ ᱱᱚᱣᱟ ᱵᱷᱟᱨᱚᱛ ᱫᱤᱥᱚᱢ ᱦᱚᱸ ᱟᱵᱚ ᱡᱩᱫᱤ ᱠᱚᱢᱯᱞᱤᱴᱞᱤ ᱵᱚ ᱧᱮᱞᱟ, ᱴᱷᱤᱠ ᱜᱮᱭᱟ, ᱛᱤᱨ ᱵᱷᱟᱨᱚᱛ ᱫᱤᱥᱚᱢ ᱦᱚᱸ ᱞᱟᱹᱭ ᱞᱮᱠᱷᱟᱡ ᱫᱚ ᱱᱚᱣᱟ ᱫᱚ ᱟᱵᱚ ᱫᱚ ᱥᱤᱧᱚᱛ ᱫᱤᱥᱚᱢ ᱜᱮᱵᱚ ᱞᱟᱹᱭᱮᱫ ᱠᱟᱱᱟ᱾ ᱥᱤᱧᱚᱛ ᱫᱤᱥᱚᱢ ᱵᱚᱱ ᱢᱮᱛᱟᱜ ᱠᱟᱱᱟ, ᱦᱮᱸ ᱥᱮ? ᱦᱮᱸ᱾ ᱥᱤᱧᱚᱛ ᱫᱤᱥᱚᱢ ᱵᱚ ᱢᱮᱛᱟᱜ ᱠᱟᱱᱟ᱾ ᱛᱟᱦᱞᱮ ᱟᱨ ᱢᱤᱫᱴᱟᱝ ᱠᱟᱛᱷᱟᱧ ᱟᱪᱪᱷᱟ, ᱟᱢᱟᱜ ᱢᱟᱱᱮ ᱡᱮᱴᱟ ᱨᱮ ᱦᱮᱡ ᱮᱱᱟ ᱱᱤᱭᱟᱹ ᱫᱷᱟᱹᱵᱤᱡ ᱛᱮ, ᱵᱩᱡᱷᱟᱹᱜ ᱠᱟᱱᱟ ᱡᱮ ᱟᱵᱚᱣᱟᱜ ᱚᱞ ᱨᱮᱱᱟᱜ ᱥᱤᱨᱡᱚᱱ, ᱡᱮᱴᱟᱧ ᱠᱩᱞᱤ ᱞᱮᱫ ᱢᱮᱭᱟ ᱮᱦᱚᱵ ᱨᱮᱜᱮ, ᱡᱮ ᱟᱵᱚ ᱥᱟᱱᱛᱟᱞᱤ ᱯᱟᱹᱨᱥᱤ ᱚᱞ ᱨᱮᱱᱟᱜ ᱮᱦᱚᱵ ᱫᱚ ᱮᱠᱫᱚᱢ ᱯᱨᱟᱭᱢᱟᱨᱤ ᱥᱴᱮᱡᱽ ᱠᱷᱚᱡ, ᱢᱟᱱᱮ ᱡᱮᱫᱤᱱ ᱵᱚᱸᱜᱟᱜ ᱵᱚᱱ ᱪᱮᱫ ᱠᱟᱜ ᱠᱷᱚᱡ ᱜᱮ, ᱢᱟᱱᱮ ᱵᱚᱸᱜᱟ ᱯᱟᱹᱛᱭᱟᱹᱣ, ᱢᱟᱱᱮ ᱥᱨᱤᱥᱴᱤ ᱨᱮᱱᱟᱜ ᱮᱦᱚᱵ ᱠᱷᱚᱡ ᱜᱮ ᱢᱚᱱᱮᱜ ᱠᱟᱱᱟ᱾ ᱵᱚᱸᱜᱟ ᱠᱷᱚᱱ ᱡᱚᱠᱷᱚᱱ ᱵᱚᱱ ᱵᱮᱱᱟᱜ ᱠᱟᱱ, ᱛᱚᱠᱷᱚᱱ ᱜᱮ ᱛᱟᱵᱚᱱ ᱚᱞ ᱫᱟ᱾ ᱮᱠᱫᱚᱢ, ᱚᱞᱮᱜᱼᱟ᱾ ᱛᱟᱦᱞᱮ ᱚᱞ᱾ ᱞᱟᱦᱟ ᱫᱚ ᱨᱚᱲ ᱵᱚ ᱪᱮᱫ ᱟᱠᱟᱜᱼᱟ, ᱞᱟᱦᱟ ᱨᱚᱲ ᱵᱚ ᱪᱮᱫ ᱟᱠᱟᱜᱼᱟ, ᱛᱟᱨᱯᱚᱨ ᱮᱞ ᱥᱮ ᱞᱮᱠᱷᱟ ᱵᱚ ᱪᱮᱫ ᱟᱠᱟᱜᱼᱟ, ᱞᱮᱠᱷᱟ ᱛᱟᱭᱱᱚᱢ ᱛᱟᱨᱯᱚᱨ ᱟᱵᱚ ᱫᱚ ᱚᱞ ᱫᱚᱵᱚ ᱦᱮᱡ ᱞᱮᱱᱟ, ᱦᱮᱸᱥᱮ? ᱞᱮᱠᱷᱟ ᱨᱮᱱᱟᱜ ᱟᱨ ᱢᱤᱫᱴᱟᱝ ᱟᱨ ᱢᱤᱫ ᱱᱚᱣᱟ ᱵᱷᱤᱛᱤᱨ ᱨᱮ, ᱞᱟᱹᱭ ᱢᱮ᱾ ᱦᱮᱸ, ᱚᱞ ᱨᱮᱱᱟᱜ ᱢᱤᱫᱴᱮᱡ, ᱢᱟᱱᱮ, ᱯᱨᱚᱢᱟᱱ ᱦᱤᱥᱟᱹᱵ ᱛᱮ ᱟᱵᱚ ᱢᱟ ᱢᱤᱫ ᱥᱚᱢᱚᱭ ᱦᱚᱭᱛᱳ ᱵᱚᱱ ᱟᱫ ᱞᱮᱫᱟ, ᱥᱮᱵᱚᱱ ᱟᱫ ᱠᱟᱜ ᱛᱟᱦᱮᱱ ᱠᱟᱨᱚᱱ ᱛᱮᱜᱮ ᱛᱚ ᱵᱟᱵᱚᱱ ᱵᱟᱲᱟᱭ ᱠᱟᱱ ᱛᱟᱦᱮᱱᱟ, ᱢᱟঝখানে ᱮᱴᱟᱜ ᱯᱟᱹᱨᱥᱤ ᱛᱮ ᱚᱞ ᱞᱟᱜᱟᱣ ᱮᱱᱟ, ᱥᱮ ᱱᱤᱛᱚᱜ ᱚᱞᱪᱤᱠᱤ ᱨᱮᱱᱟᱜ ᱠᱟᱛᱷᱟ ᱦᱮᱡ ᱮᱱᱟ᱾ ᱛᱚ ᱤᱱᱟᱹ ᱵᱟᱝ, ᱱᱤᱛᱚᱜ ᱫᱚ ᱚᱞᱪᱤᱠᱤ ᱫᱷᱟᱹᱵᱤᱡ, ᱦᱟᱯᱮ, ᱚᱞᱪᱤᱠᱤ ᱫᱷᱟᱹᱵᱤᱡ ᱫᱚ ᱦᱤᱡᱩᱜ ᱟᱵᱚ᱾ ᱟᱵᱚ ᱫᱚ ᱢᱤᱫᱴᱟᱝ ᱴᱟᱭᱤᱢ ᱯᱤᱨᱤᱭᱳᱰ ᱪᱮᱛᱟᱱ ᱨᱮᱵᱚ ᱪᱟᱞᱟᱜ ᱠᱟᱱᱟ, ᱴᱷᱤᱠ ᱜᱮᱭᱟ? ᱟᱪᱪᱷᱟ᱾ ᱦᱮᱸᱥᱮ? ᱚᱱᱟᱜᱤᱧ ᱢᱮᱱᱫᱟ, ᱯᱩᱨᱟᱹ ᱴᱟᱭᱤᱢ ᱯᱤᱨᱤᱭᱳᱰ᱾ ᱮᱦᱚᱵ ᱨᱮ ᱟᱵᱚᱣᱟᱜ ᱚᱞ ᱫᱚ ᱛᱟᱦᱮᱸ ᱠᱟᱱ ᱛᱟᱵᱚᱱ ᱜᱮᱭᱟ᱾ ᱚᱱᱟ ᱚᱞ ᱨᱮᱱᱟᱜ ᱯᱨᱚᱢᱟᱱ ᱦᱤᱥᱟᱹᱵ ᱛᱮ ᱛᱤᱦᱤᱧ ᱱᱚᱜᱼᱚᱭ ᱟᱵᱚᱣᱟᱜ ᱠᱷᱚᱸᱰ ᱮ ᱯᱨᱚᱢᱟᱱ ᱫᱟ᱾ ᱦᱚᱭᱛᱳ ᱵᱮᱠᱠᱷᱟ ᱵᱟᱵᱚᱱ ᱵᱟᱲᱟᱭ ᱠᱟᱱᱟ ᱚᱱᱟ ᱨᱮᱱᱟᱜ᱾ ᱵᱟᱝ, ᱠᱷᱟᱹᱞᱤ ᱠᱷᱚᱸᱰ ᱫᱚ ᱵᱟᱝ ᱠᱟᱱᱟ, ᱠᱷᱟᱹᱞᱤ ᱠᱷᱚᱸᱰ ᱫᱚ ᱵᱟᱝ ᱠᱟᱱᱟ, ᱮᱠᱪᱩᱭᱮᱞᱤ ᱠᱷᱚᱸᱰ ᱦᱚᱸ ᱵᱟᱝ ᱠᱟᱱᱟ᱾ ᱟᱨ ᱡᱩᱫᱤ ᱵᱚᱱ ᱧᱮᱞᱟ, ᱟᱵᱚ ᱡᱮ ᱡᱟᱦᱟᱸ ᱰᱟᱹᱝᱨᱤ ᱵᱚ ᱫᱟᱜᱽ ᱠᱚᱣᱟ, ᱴᱷᱤᱠ ᱜᱮᱭᱟ, ᱟᱯᱮ ᱚᱱᱛᱮ ᱫᱚ ᱯᱟᱪᱮᱫ ᱵᱟᱹᱱᱩᱜᱼᱟ, ᱛᱚ ᱟᱹᱰᱤ ᱜᱟᱱ ᱡᱟᱭᱜᱟ ᱠᱚᱨᱮ ᱫᱚ ᱵᱟᱹᱭ ᱵᱟᱹᱭ ᱛᱮ ᱵᱚ ᱟᱫ ᱤᱫᱤ ᱠᱟᱜᱼᱟ᱾ ᱛᱚ ᱟᱵᱚ ᱛᱚ 12 ᱡᱟᱹᱛᱤ ᱠᱟᱱᱟ ᱵᱚ, ᱦᱮᱸ ᱥᱮ? 10 ᱜᱚᱴᱟᱝ ᱯᱟᱹᱨᱤᱥ ᱛᱟᱵᱚ, 12 ᱜᱚᱴᱟᱝ ᱯᱟᱹᱨᱤᱥ ᱛᱟᱵᱚᱱ, ᱟᱨᱦᱚᱸ ᱱᱚᱛᱮ 12 ᱜᱚᱴᱟᱝ ᱟᱨᱦᱚᱸ ᱠᱷᱤᱞᱤ ᱥᱮ ᱠᱷᱩᱸᱴ ᱛᱟᱦᱮᱸ ᱠᱟᱱ ᱛᱟᱵᱚᱱᱟ᱾ ᱩᱱᱠᱩᱣᱟᱜ ᱢᱤᱢᱤᱫ ᱦᱚᱲᱟᱜ ᱢᱤᱢᱤᱫ ᱞᱮᱠᱟᱱᱟᱜ ᱥᱤᱢᱵᱚᱞ ᱛᱟᱦᱮᱸ ᱠᱟᱱᱟ, ᱡᱟᱦᱟᱸ ᱦᱚᱛᱮᱡ ᱛᱮ ᱰᱟᱹᱝᱨᱤ ᱠᱚᱠᱚ ᱫᱟᱜᱽ ᱠᱚ ᱛᱟᱦᱮᱸᱫ᱾ ᱟᱨ ᱢᱤᱫᱴᱟᱝ ᱚᱠᱛᱚ ᱫᱚ ᱟᱵᱚᱣᱟᱜ ᱚᱲᱟᱜ ᱠᱚᱨᱮᱭᱟᱜ ᱡᱟᱦᱟᱸ ᱵᱷᱤᱛ ᱫᱩᱣᱟᱹᱨ ᱪᱮᱛᱟᱱ ᱨᱮᱦᱚᱸ ᱚᱱᱟ ᱥᱤᱢᱵᱚᱞ ᱠᱚ ᱞᱟᱜᱟᱣ ᱠᱟᱜ ᱛᱟᱦᱮᱸᱫ᱾ ᱛᱚ ᱚᱱᱟ ᱠᱚᱦᱚᱸ ᱥᱠᱨᱤᱯᱴ ᱠᱟᱱᱟ᱾ ᱛᱚ ᱚᱱᱟ ᱦᱚᱸ ᱵᱟᱹᱭ ᱵᱟᱹᱭ ᱛᱮᱵᱚ ᱟᱫ ᱤᱫᱤᱭᱮᱫᱼᱟ, ᱥᱮ ᱚᱱᱟ ᱦᱚᱸ ᱵᱟᱵᱚ ᱵᱮᱵᱚᱦᱟᱨᱮᱫᱼᱟ᱾ ᱛᱚ ᱱᱚᱣᱟ ᱦᱚᱸ ᱛᱚ ᱢᱤᱫ ᱞᱮᱠᱟᱱᱟᱜ ᱥᱠᱨᱤᱯᱴ ᱠᱟᱱ ᱜᱮᱭᱟ᱾ ᱟᱨ ᱱᱚᱣᱟ ᱥᱠᱨᱤᱯᱴ ᱠᱚᱫᱚ ᱢᱮᱱᱠᱷᱟᱱ ᱚᱱᱮ ᱡᱮ ᱢᱟᱨᱮ ᱥᱠᱨᱤᱯᱴ ᱡᱟᱦᱟᱸ, ᱚᱱᱟ ᱥᱠᱨᱤᱯᱴ ᱠᱚ ᱠᱟᱱ ᱜᱮᱭᱟ᱾ ᱢᱟᱨᱥᱟᱞ ᱫᱟ, ᱱᱤᱭᱟᱹ ᱥᱟᱛᱮ ᱚᱱᱮ ᱠᱷᱚᱫᱟᱜ ᱠᱟᱱ ᱵᱚᱱ, ᱚᱱᱟ ᱦᱚᱸ ᱡᱩᱨᱤ ᱠᱚᱜᱼᱟ ᱥᱮ ᱪᱮᱫ ᱞᱮᱠᱟ? ᱰᱮᱯᱷᱤᱱᱮᱴᱞᱤ ᱢᱤᱫ ᱫᱟᱲᱮᱭᱟᱜᱼᱟ, ᱵᱟᱝ ᱢᱤᱫ ᱨᱮᱭᱟᱜ ᱫᱚ ᱠᱟᱛᱷᱟ ᱫᱚ ᱵᱟᱝ ᱠᱟᱱᱟ᱾ ᱠᱷᱚᱫᱟ ᱦᱚᱸᱛᱚ ᱢᱤᱫᱴᱮᱱ ᱥᱤᱢᱵᱚᱞ ᱠᱟᱱᱟ ᱟᱵᱚᱣᱟᱜ᱾ ᱰᱮᱯᱷᱤᱱᱮᱴᱞᱤ, ᱰᱮᱯᱷᱤᱱᱮᱴᱞᱤ᱾ ᱠᱚᱲᱟᱢ ᱨᱮ ᱠᱷᱚᱫᱟᱜ ᱠᱟᱱᱟ᱾ ᱚᱱᱠᱟᱱᱟᱜ ᱢᱤᱫᱴᱮᱱ᱾ ᱛᱚ ᱱᱚᱰᱮ ᱢᱤᱫᱴᱟᱝ ᱠᱚᱱᱠᱞᱩᱥᱚᱱ ᱨᱮᱵᱚ ᱦᱮᱡ ᱫᱟᱲᱮᱭᱟᱜᱼᱟ ᱡᱮ ᱡᱟᱦᱟᱸᱭ ᱦᱚᱲ ᱚᱞᱮ ᱵᱟᱲᱟᱭᱟ, ᱥᱮ ᱡᱟᱦᱟᱸᱭ ᱡᱟᱹᱛᱤ ᱚᱞᱚᱜ ᱯᱟᱲᱦᱟᱣ ᱮ ᱵᱟᱲᱟᱭᱟ, ᱩᱱᱤ ᱫᱚ ᱟᱹᱰᱤ ᱫᱟᱲᱮᱭᱟᱱ ᱦᱚᱲ ᱥᱮ ᱥᱮᱬᱟ ᱦᱚᱲᱮ ᱵᱮᱱᱟᱜᱼᱟ᱾ ᱱᱚᱣᱟ ᱫᱚ ᱤᱱ ᱱᱮᱪᱟᱨᱟᱞ ᱱᱤᱛᱚᱜ ᱟᱵᱚ ᱵᱚ ᱵᱩᱡᱷᱟᱹᱣ ᱧᱟᱢᱮᱜᱼᱟ᱾ ᱛᱚ ᱟᱵᱚ ᱚᱱᱟᱛᱮ ᱢᱤᱫᱴᱟᱝ ᱠᱟᱛᱷᱟ ᱢᱮᱱᱟᱜᱼᱟ ᱡᱮ ᱡᱟᱦᱟᱸᱭ ᱜᱮᱵᱚ ᱢᱮᱛᱟᱭᱟ, ᱩᱱᱤ ᱫᱚ ᱚᱞ ᱠᱷᱚᱣᱟ ᱠᱟᱱᱟᱭ᱾ ᱱᱚᱣᱟ ᱠᱟᱛᱷᱟ ᱢᱮᱱᱟᱜᱼᱟ ᱥᱮ? ᱵᱚᱞᱮ ᱟᱹᱛᱩ ᱫᱮᱦᱟᱛ ᱨᱮ ᱚᱞ ᱠᱷᱚᱣᱟ ᱢᱟᱱᱮ ᱪᱮᱫ? ᱡᱟᱦᱟᱸᱭ ᱚᱞᱚᱜ ᱵᱟᱭ ᱵᱟᱲᱟᱭᱟ᱾ ᱮᱠᱪᱩᱭᱮᱞᱤ ᱚᱞᱚᱜ ᱵᱟᱭ ᱵᱟᱲᱟᱭᱟ ᱠᱟᱛᱷᱟ ᱫᱚ ᱵᱟᱝ ᱠᱟᱱᱟ᱾ ᱡᱩᱫᱤ ᱟᱠᱠᱷᱚᱨᱤᱠ ᱚᱨᱛᱷᱚ ᱡᱩᱫᱤ ᱵᱚ ᱞᱟᱹᱭᱟ ᱚᱞᱚᱜ, ᱢᱮᱱᱠᱷᱟᱱ ᱠᱟᱛᱷᱟ ᱫᱚ ᱚᱱᱟ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ ᱞᱮᱞᱦᱟ ᱜᱮᱭᱟᱭ, ᱢᱩᱨᱩᱠ ᱜᱮᱭᱟᱭ, ᱵᱚᱠᱟ ᱜᱮᱭᱟᱭ, ᱠᱟᱛᱷᱟ ᱫᱚ ᱚᱱᱟ ᱦᱤᱥᱟᱹᱵ ᱛᱮᱵᱚ ᱤᱭᱩᱡᱟ ᱥᱮ, ᱦᱮᱸ ᱥᱮ? ᱛᱚ ᱟᱢ ᱡᱩᱫᱤ ᱧᱮᱞᱟᱢ ᱡᱮ ᱡᱩᱫᱤ ᱵᱟᱱᱟ ᱦᱚᱲ ᱜᱮ, ᱡᱮ ᱟᱹᱛᱩ ᱫᱮᱦᱟᱛ ᱨᱮ ᱵᱟᱨ ᱦᱚᱲ ᱠᱤᱱ ᱨᱚᱯᱚᱲ ᱠᱟᱱᱟ, ᱦᱚᱭᱛᱳ ᱩᱱᱠᱤᱱ ᱫᱚ ᱚᱠᱚᱭᱟᱜ ᱦᱚᱸ ᱟᱠᱷᱚᱨ ᱜᱟᱱ ᱵᱟᱹᱱᱩᱜ ᱛᱟᱹᱠᱤᱱᱟ, ᱢᱮᱱᱠᱷᱟᱱ ᱟᱢ ᱞᱟᱹᱭᱟ, "ᱩᱱᱤ ᱫᱚᱭᱟ ᱚᱞ ᱠᱷᱚᱵᱟ ᱜᱮᱭᱟᱭ᱾" ᱛᱚ ᱚᱞ ᱨᱮᱭᱟᱜ ᱡᱟᱦᱟᱸ ᱢᱟᱦᱟᱛᱛᱚ, ᱛᱚ ᱱᱚᱰᱮ ᱠᱷᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱛᱚ ᱡᱟᱦᱟᱸ ᱠᱟᱱ ᱜᱮ, ᱢᱚᱴᱟᱢᱩᱴᱤ ᱚᱞ ᱨᱮᱭᱟᱜ ᱢᱤᱫᱴᱟᱝ ᱡᱟᱦᱟᱸ ᱯᱨᱚᱢᱟᱱ ᱱᱤᱛᱚᱜ ᱦᱚᱸ ᱟᱵᱚ ᱵᱷᱤᱛᱨᱤ ᱨᱮ ᱢᱮᱱᱟᱜᱼᱟ, ᱚᱱᱟ ᱠᱚᱫᱚ ᱞᱟᱦᱟ ᱨᱮᱜᱮ ᱞᱟᱝ ᱟᱞᱳᱪᱚᱱᱟ ᱠᱮᱜᱼᱟ, ᱟᱢ ᱡᱟᱦᱟᱸ ᱞᱟᱹᱭ ᱠᱮᱜᱼᱟᱢ ᱡᱮ ᱠᱷᱚᱫᱟ ᱨᱮᱭᱟᱜ ᱫᱟᱜᱽ ᱠᱚ, ᱛᱟᱨᱯᱚᱨ ᱦᱩᱭᱩᱜ ᱠᱟᱱᱟ ᱟᱵᱚᱣᱟᱜ ᱡᱟᱦᱟᱸ ᱠᱷᱚᱸᱰ ᱠᱚ, ᱛᱟᱨᱯᱚᱨ ᱟᱵᱚᱣᱟᱜ ᱰᱟᱹᱝᱨᱤ ᱫᱟᱜᱽ ᱠᱚ, ᱱᱚᱣᱟ ᱠᱚᱫᱚ ᱟᱵᱚᱣᱟᱜ ᱚᱞ ᱠᱟᱱ ᱛᱟᱵᱚᱱᱟ᱾ ᱮᱵᱚᱝ ᱚᱱᱟ ᱨᱮᱭᱟᱜ ᱫᱚ ᱯᱷᱮᱱᱚᱴᱤᱠ ᱵᱷᱮᱞᱩ ᱦᱚᱸ ᱢᱮᱱᱟᱜᱼᱟ, ᱡᱟᱦᱟᱸ ᱫᱚ ᱤᱠᱳᱡ ᱚᱯᱷ ᱤᱱᱰᱟᱥ ᱵᱷᱮᱞᱤᱥ ᱢᱮᱱᱛᱮ ᱡᱟᱦᱟᱸ ᱯᱩᱛᱷᱤ, ᱱᱚᱣᱟ 1992 ᱠᱚᱨᱮ ᱱᱩᱭ ᱮᱱ ᱠᱮ ᱵᱷᱟᱨᱢᱟ ᱟᱨ ᱚᱨᱩᱱ ᱯᱟᱴᱷᱚᱠ ᱛᱤᱠᱤᱱ ᱠᱤᱱ ᱯᱟᱸᱡᱟ ᱛᱩᱫ ᱞᱮᱫᱼᱟ, ᱚᱸᱰᱮ ᱠᱷᱚᱱ ᱧᱮᱞ ᱧᱟᱢᱚᱜ ᱠᱟᱱᱟ᱾ ᱟᱪᱪᱷᱟ, ᱛᱟᱦᱞᱮ ᱚᱱᱟ ᱛᱟᱭᱚᱢ ᱫᱟᱨᱟᱢ ᱨᱮᱱᱟᱜ ᱱᱤᱛᱚᱜ ᱤᱛᱤᱦᱟᱥ ᱠᱟᱛᱮ ᱱᱚᱜᱼᱚᱭ ᱡᱮᱢᱚᱱ ᱢᱟঝখানে ᱵᱟᱝ ᱛᱟᱦᱮᱸ ᱠᱟᱱ ᱛᱟᱵᱚᱱ, ᱦᱮᱸ, ᱛᱟᱨᱯᱚᱨᱮ ᱟᱵᱟᱨ ᱱᱚᱜᱼᱚᱭ ᱮᱴᱟᱜ ᱪᱤᱠᱤ ᱠᱚᱛᱮ ᱵᱚᱱ ᱦᱮᱡ ᱮᱱᱟ᱾ ᱮᱠᱫᱚᱢ, ᱮᱠᱫᱚᱢ᱾ ᱚᱱᱟ ᱞᱟᱦᱟᱨᱮ ᱮᱠᱫᱚᱢ᱾ ᱛᱚ, ᱢᱚᱴᱟᱢᱩᱴᱤ ᱱᱚᱣᱟ ᱡᱟᱦᱟᱸ ᱟᱵᱚᱣᱟᱜ ᱞᱟᱝ ᱟᱞᱚᱢ ᱥᱮ ᱜᱟᱞᱢᱟᱨᱟᱣ ᱠᱮᱜᱼᱟ, ᱱᱚᱰᱮ ᱠᱷᱚᱱ ᱵᱩᱡᱷᱟᱹᱣ ᱧᱟᱢᱚᱜ ᱠᱟᱱᱟ ᱡᱮ ᱢᱤᱫᱴᱟᱝ ᱚᱠᱛᱚ ᱫᱚ ᱟᱵᱚᱣᱟᱜ ᱫᱚ ᱚᱞ ᱫᱚ ᱛᱟᱦᱮᱸ ᱠᱟᱱ ᱜᱮᱭᱟ᱾ ᱛᱚ, ᱚᱱᱟ ᱛᱟᱭᱱᱚᱢ ᱫᱟᱨᱟᱢ ᱛᱮᱫᱚ ᱟᱫᱚ ᱚᱱᱟ ᱚᱞ ᱨᱮᱭᱟᱜ ᱢᱤᱫᱴᱟᱝ, ᱢᱟᱱᱮ ᱟᱹᱰᱤ ᱢᱤᱫᱴᱟᱝ ᱴᱟᱭᱤᱢ, ᱱᱚᱣᱟ ᱴᱟᱭᱤᱢ ᱯᱤᱨᱤᱭᱚᱰ ᱫᱚ ᱛᱤᱱᱟᱹᱜ ᱨᱮᱭᱟᱜ, ᱛᱤᱱᱟᱹᱜ ᱠᱟᱱᱟ, ᱚᱱᱟ ᱦᱚᱸ ᱛᱚ ᱵᱟᱵᱚ ᱞᱟᱹᱭ ᱫᱟᱲᱮᱭᱟᱜᱼᱟ ᱚᱱᱠᱟ ᱠᱟᱛᱮ ᱫᱚ᱾ ᱢᱮᱱᱠᱷᱟᱱ ᱵᱟᱲᱟᱭᱚᱜ ᱠᱟᱱᱟ ᱚᱞ ᱫᱚᱵᱚ ᱟᱫ, ᱢᱟᱱᱮ ᱟᱫ ᱞᱮᱜᱼᱟ ᱵᱚ᱾ ᱥᱮ ᱡᱩᱫᱤ ᱛᱟᱦᱮᱸ ᱦᱚᱸ ᱛᱟᱦᱮᱸ ᱠᱟᱱ ᱛᱟᱵᱚᱱ ᱨᱮᱦᱚᱸ, ᱚᱱᱟ ᱫᱚ ᱚᱱᱠᱟ ᱠᱟᱛᱮ ᱫᱚ ᱵᱟᱵᱚ ᱟᱸᱜᱚᱪ ᱧᱟᱢ ᱠᱟᱜᱼᱟ᱾ ᱱᱤᱭᱟᱹ ᱯᱚᱨ ᱡᱩᱫᱤ ᱵᱚᱱ ᱧᱮᱞᱟ, ᱡᱟᱦᱟᱸ ᱟᱵᱚ ᱥᱮ ᱱᱤᱛᱚᱜ ᱚᱱᱟ ᱨᱮᱭᱟᱜ ᱫᱚ ᱚᱱᱠᱟ ᱠᱟᱛᱮ ᱰᱚᱠᱩᱢᱮᱱᱴ ᱥᱮ ᱚᱱᱟ ᱨᱮᱭᱟᱜ ᱯᱨᱚᱢᱟᱱ ᱦᱚᱸ ᱚᱱᱠᱟ ᱠᱟᱛᱮ ᱫᱚ ᱵᱟᱵᱚ ᱩᱫᱩᱜ ᱫᱟᱲᱮᱭᱟᱜᱼᱟ, ᱡᱟᱦᱟᱸ ᱛᱤᱱᱟᱹᱜ ᱵᱷᱳᱨ ᱵᱟᱝ ᱚᱱᱟ ᱥᱤᱱᱫᱷᱩ ᱥᱚᱵᱷᱚᱛᱟ ᱨᱮᱭᱟᱜ ᱥᱮ ᱡᱟᱦᱟᱸ ᱪᱟᱭᱜᱟᱲ ᱪᱟᱢᱯᱟᱜᱟᱲ ᱨᱮᱭᱟᱜ ᱡᱟᱦᱟᱸ ᱚᱞ ᱠᱚ ᱵᱟᱵᱚ ᱯᱟᱲᱦᱟᱣ ᱫᱟᱲᱮᱭᱟᱜᱼᱟ, ᱚᱱᱟ ᱫᱚ ᱱᱤᱛᱚᱜ ᱫᱷᱟᱹᱵᱤᱡ ᱫᱚ ᱵᱟᱵᱚ ᱩᱫᱩᱜ ᱫᱟᱲᱮᱭᱟᱜᱼᱟ, ᱦᱮᱸ ᱥᱮ? ᱛᱚ ᱱᱤᱭᱟᱹ ᱯᱚᱨ ᱡᱟᱦᱟᱸ ᱛᱤᱱᱟᱹᱜ ᱰᱚᱠᱩᱢᱮᱱᱴᱮᱰ ᱟᱵᱚ ᱴᱷᱮᱱ ᱛᱚᱛᱛᱷᱚ ᱢᱮᱱᱟᱜᱼᱟ, ᱚᱱᱟ ᱠᱷᱚᱱ ᱞᱟᱹᱭ ᱜᱟᱱᱚᱜᱼᱟ ᱡᱮ ᱵᱟᱵᱟ ᱛᱤᱞᱠᱟᱹ ᱢᱩᱨᱢᱩ, ᱦᱮᱸ ᱥᱮ, ᱡᱟᱦᱟᱸᱭ ᱦᱩᱞᱜᱟᱹᱨᱤᱭᱟᱹᱭ ᱛᱟᱦᱮᱸ ᱠᱟᱱ ᱛᱟᱵᱚᱱᱟ ᱵᱷᱟᱜᱚᱞᱯᱩᱨ ᱨᱮᱱ, ᱞᱟᱹᱭᱟ ᱠᱚ ᱩᱱᱤ ᱠᱟᱭᱛᱷᱤ ᱞᱤᱯᱤ ᱛᱮ ᱟᱵᱚ ᱥᱟᱱᱛᱟᱲᱤ ᱚᱞ ᱞᱮᱫᱼᱟ᱾ ᱟᱨ ᱚᱱᱟ ᱞᱟᱦᱟ ᱨᱮᱦᱚᱸ ᱢᱤᱫᱴᱟᱝ 1700 ᱥᱟᱞ ᱥᱮᱱᱤᱡ ᱠᱟᱱᱟᱭ᱾ ᱢᱟᱱᱮ 1700, ᱦᱮᱸ, 1700 ᱠᱷᱚᱱ 1800 ᱥᱟᱞ ᱨᱮᱱ ᱠᱟᱱᱟᱭ᱾ ᱴᱷᱤᱠ ᱜᱮᱭᱟ᱾ ᱛᱚ ᱚᱱᱟ ᱥᱚᱢᱚᱭ ᱩᱱᱤ ᱡᱟᱦᱟᱸ ᱦᱤᱥᱴᱨᱤ ᱧᱟᱢᱚᱜ ᱠᱟᱱᱟ, ᱵᱟᱲᱟᱭᱚᱜ ᱠᱟᱱᱟ ᱡᱮ ᱩᱱᱤ ᱠᱟᱭᱛᱷᱤ ᱞᱤᱯᱤ ᱛᱮ ᱟᱵᱚᱣᱟᱜ ᱥᱟᱱᱛᱟᱲᱤ ᱚᱞ ᱞᱮᱜᱼᱟ᱾ ᱟᱨ ᱢᱤᱫᱴᱟᱝ ᱤᱱᱴᱟᱨᱮᱥᱴᱤᱝᱞᱤ, ᱚᱱᱟ ᱫᱚ ᱚᱠᱟ ᱨᱮᱪᱚᱧ ᱯᱟᱲᱦᱟᱣ ᱞᱮᱜᱼᱟ, ᱮᱠᱪᱩᱭᱮᱞᱤ ᱚᱱᱟ ᱨᱮᱭᱟᱜ ᱤᱧ ᱴᱷᱮᱱ ᱰᱚᱠᱩᱢᱮᱱᱴᱥ ᱦᱚᱸ ᱵᱟᱹᱱᱩᱜᱼᱟ, ᱯᱟᱸᱡᱟ ᱯᱟᱱᱛᱮᱭᱮᱜ ᱟᱹᱧ, ᱡᱩᱫᱤ ᱡᱟᱦᱟᱸ ᱛᱤᱥᱚᱜ ᱧᱟᱢᱚᱜ ᱠᱷᱟᱱ ᱚᱱᱟ ᱛᱮ ᱟᱞᱳᱪᱚᱱᱟ ᱜᱟᱱᱚᱜᱼᱟ᱾ ᱱᱩᱭ ᱡᱟᱦᱟᱸ ᱨᱟᱡᱟ ᱚᱥᱳᱠᱮ ᱛᱟᱦᱮᱸ ᱠᱟᱱᱟ, ᱩᱱᱤᱭᱟᱜ ᱡᱟᱦᱟᱸ ᱤᱱᱥᱠᱨᱤᱯᱥᱚᱱ, ᱦᱮᱸᱥᱮ, ᱩᱱᱤ ᱦᱚᱛᱮ ᱚᱱᱟ ᱡᱟᱦᱟᱸ ᱫᱷᱚᱢᱢᱚ ᱞᱤᱯᱤ ᱛᱮ ᱚᱞ ᱞᱮᱜᱼᱟᱭ, ᱢᱮᱱᱠᱷᱟᱱ ᱚᱱᱟ ᱡᱟᱦᱟᱸ ᱥᱟᱣᱩᱱᱰ, ᱚᱱᱟ ᱫᱚ ᱢᱮᱱᱠᱷᱟᱱ ᱥᱟᱱᱛᱟᱲᱤ ᱥᱟᱞᱟᱜ ᱡᱩᱨᱤᱜ ᱠᱟᱱ ᱛᱟᱦᱮᱸᱫ᱾ ᱛᱚ ᱚᱱᱟ ᱨᱮᱭᱟᱜ ᱠᱚᱢᱯᱞᱤᱴ ᱦᱤᱥᱴᱨᱤ ᱫᱚ ᱚᱱᱠᱟ ᱫᱚ ᱵᱟᱝ ᱧᱟᱢᱚᱜ ᱠᱟᱱᱟ᱾ ᱛᱚ ᱡᱟᱠ, ᱱᱚᱣᱟ ᱞᱟᱹᱭ ᱛᱚᱨᱟ ᱠᱮᱜ ᱟᱹᱧ᱾ ᱛᱚ ᱱᱤᱭᱟᱹ ᱯᱚᱨ ᱡᱟᱦᱟᱸ ᱤᱛᱤᱦᱟᱥ ᱡᱩᱫᱤ ᱥᱠᱨᱤᱯᱴ ᱨᱮᱭᱟᱜ ᱡᱟᱦᱟᱸ ᱰᱚᱠᱩᱢᱮᱱᱴᱮᱰ ᱮᱠᱫᱚᱢ ᱟᱵᱚᱣᱟᱜ ᱢᱮᱫ ᱥᱟᱢᱟᱝ ᱨᱮ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱦᱮᱵ ᱠᱚ ᱦᱮᱡ ᱛᱟᱭᱱᱚᱢ᱾ ᱥᱟᱦᱮᱵ ᱠᱚᱠᱚ ᱦᱮᱡ ᱮᱱᱠᱷᱟᱱ, ᱥᱟᱦᱮᱵ ᱠᱚ ᱢᱚᱴᱟᱢᱩᱴᱤ ᱡᱟᱦᱟᱸ ᱯᱩᱭᱞᱩ ᱚᱞ ᱡᱟᱦᱟᱸ ᱧᱮᱞᱚᱜᱼᱟ, ᱚᱱᱟ ᱫᱚ ᱦᱩᱭᱩᱜ ᱠᱟᱱᱟ 1852, ᱢᱟᱱᱮ 1822, ᱦᱮᱸ, 1852 ᱨᱮ, ᱩᱱ ᱦᱩᱭᱩᱜ ᱠᱟᱱᱟ ᱡᱮᱨᱮᱢᱤᱭᱟ ᱯᱷᱤᱞᱤᱯᱥ ᱯᱩᱭᱞᱩ ᱩᱱᱤ ᱚᱱᱟ ᱵᱟᱝᱞᱟ, ᱡᱟᱦᱟᱸ ᱵᱟᱝᱞᱟ ᱟᱠᱷᱚᱨ ᱛᱮ ᱥᱟᱱᱛᱟᱲᱤ ᱛᱮ ᱢᱤᱫᱴᱟᱝ ᱜᱨᱟᱢᱟᱨ ᱮ ᱚᱞ ᱞᱮᱫᱼᱟ᱾ ᱟᱨ ᱤᱱᱴᱟᱨᱮᱥᱴᱤᱝᱞᱤ, ᱱᱤᱛᱚᱜ ᱟᱹᱰᱤᱜᱟᱱ ᱵᱤᱛᱚᱨᱠᱚ ᱪᱟᱞᱟᱜ ᱠᱟᱱᱟ, ᱠᱷᱟᱥ ᱠᱟᱭᱛᱮ ᱱᱚᱣᱟ ᱥᱟᱱᱛᱟᱲ ᱯᱚᱨᱜᱚᱱᱟ ᱥᱮᱫ ᱠᱷᱚᱱ ᱟᱹᱰᱤᱜᱟᱱ ᱠᱟᱛᱷᱟ ᱨᱟᱯᱟᱪᱟᱜ ᱨᱟᱠᱟᱵ ᱠᱟᱱᱟ᱾ ᱛᱚ ᱱᱩᱭ ᱡᱮᱨᱮᱢᱤᱭᱟ ᱯᱷᱤᱞᱤᱯᱥ ᱫᱚ ᱢᱮᱱᱠᱷᱟᱱ ᱩᱲᱤᱥᱥᱟ ᱨᱮᱱ ᱦᱚᱲ ᱛᱟᱦᱮᱸ ᱠᱟᱱᱟ, ᱢᱟᱱᱮ ᱩᱱᱤᱭᱟᱜ ᱡᱟᱦᱟᱸ ᱠᱟᱹᱢᱤ ᱠᱟᱹᱥᱱᱤ ᱠᱚᱫᱚ ᱢᱮᱱᱠᱷᱟᱱ ᱩᱲᱤᱥᱥᱟ ᱨᱮ ᱛᱟᱦᱮᱸ ᱠᱟᱱ ᱛᱟᱭᱟ, ᱩᱲᱤᱥᱥᱟ ᱨᱮ᱾ ᱛᱚ ᱚᱸᱰᱮᱱᱟᱜ ᱜᱮ ᱡᱟᱦᱟᱸ ᱠᱚ ᱨᱚᱲ ᱠᱚ, ᱚᱱᱟᱛᱮ ᱢᱤᱫᱴᱟᱝ ᱜᱨᱟᱢᱟᱨ ᱮ ᱚᱞ ᱞᱮᱫᱼᱟ᱾ ᱤᱱᱟᱹ ᱛᱟᱭᱱᱚᱢ ᱧᱮᱞᱟᱵᱚ ᱡᱮ ᱱᱮᱠᱥᱴ ᱡᱩᱫᱤ ᱚᱱᱠᱟᱱᱟᱜ ᱤᱭᱟᱹ ᱨᱮᱭᱟᱜ ᱠᱟᱛᱷᱟ ᱦᱩᱭᱩᱜ ᱠᱷᱟᱱ ᱫᱚ ᱥᱠᱨᱮᱯᱥᱨᱩᱰ ᱡᱟᱦᱟᱸᱭ ᱛᱟᱦᱮᱸ ᱠᱟᱱᱟ, ᱩᱱᱤ ᱡᱟᱦᱟᱸ The Grammar of the Santal Language 1773 ᱨᱮ ᱚᱞ ᱞᱮᱫᱼᱟ, ᱢᱟᱱᱮ 1873 ᱨᱮ᱾ ᱦᱮᱸᱥᱮ? ᱦᱮᱸ᱾ ᱱᱩᱭ ᱫᱚ ᱚᱠᱚᱭ ᱚᱞ ᱞᱮᱫᱟ? ᱱᱩᱭ ᱫᱚ ᱦᱩᱭᱩᱜ ᱠᱟᱱᱟ ᱮᱞ.ᱳ. ᱥᱠᱨᱮᱯᱥᱨᱩᱰ ᱥᱟᱦᱮᱵᱽ ᱡᱟᱦᱟᱸᱭ ᱛᱟᱦᱮᱸ ᱠᱟᱱᱟ᱾ ᱡᱟᱦᱟᱸᱭ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟᱭ ᱚᱞ ᱦᱚᱴᱚ ᱟᱠᱟᱫ ᱛᱟᱦᱮᱸᱫ ᱠᱚᱞᱭᱟᱱ ᱜᱩᱨᱩᱣᱟᱜ ᱢᱚᱪᱟᱛᱮ ᱟᱸᱡᱚᱢ ᱠᱟᱛᱮ᱾ ᱦᱮᱸᱥᱮ? ᱛᱚ ᱱᱚᱣᱟ ᱯᱚᱨ ᱟᱭᱢᱟ ᱦᱚᱲ ᱠᱚ ᱠᱟᱹᱢᱤ ᱟᱠᱟᱫᱼᱟ᱾ ᱚᱱᱟ ᱛᱟᱭᱱᱚᱢ ᱠᱮᱢᱯᱵᱮᱞᱟᱜ ᱡᱟᱦᱟᱸ ᱰᱤᱠᱥᱱᱟᱨᱤ, ᱥᱟᱱᱛᱟᱞᱤ ᱤᱝᱞᱤᱥ ᱰᱤᱠᱥᱱᱟᱨᱤ, ᱚᱱᱟ ᱢᱮᱱᱟᱜᱼᱟ᱾ ᱛᱟᱨᱯᱚᱨ ᱠᱮᱯᱞᱟᱨ ᱥᱟᱦᱮᱵᱟᱜ ᱠᱟᱹᱢᱤ ᱢᱮᱱᱟᱜᱼᱟ᱾ ᱚᱱᱠᱟ ᱟᱭᱢᱟ ᱦᱚᱲ ᱠᱚ ᱠᱟᱹᱢᱤ ᱦᱚᱴᱚ ᱟᱠᱟᱫᱼᱟ᱾ ᱚᱱᱟ ᱯᱚᱨᱮ ᱢᱚᱴᱟᱢᱩᱴᱤ ᱢᱩᱪᱟᱹᱫ ᱥᱮᱫ ᱫᱚ ᱯᱤ.ᱳ. ᱵᱳᱰᱤᱝ ᱟᱜ ᱢᱤᱫᱴᱟᱝ ᱠᱟᱹᱢᱤ, ᱡᱟᱦᱟᱸᱭᱟᱜ ᱠᱟᱹᱢᱤ ᱧᱮᱞ ᱞᱮᱠᱷᱟᱡ ᱞᱟᱹᱭ ᱫᱟᱲᱮᱭᱟᱜᱼᱟ ᱵᱚ, ᱵᱟᱝᱟ ᱠᱟᱹᱢᱤ ᱞᱮᱠᱟᱱ ᱠᱟᱹᱢᱤ ᱦᱚᱴᱚ ᱟᱠᱟᱫᱼᱟᱭ᱾ ᱟᱫᱚ ᱩᱱᱤ ᱫᱚ ᱚᱱᱟ ᱠᱷᱟᱹᱛᱤᱨ ᱫᱚ ᱢᱟᱹᱱ ᱦᱚᱸ ᱮᱢ ᱞᱟᱹᱠᱛᱤ ᱠᱟᱱᱟ, ᱤᱧ ᱢᱚᱱᱮᱭᱟ᱾ ᱟᱨ ᱛᱚᱵᱮ ᱢᱮᱱᱠᱷᱟᱱ ᱢᱤᱫᱴᱟᱝ ᱠᱟᱛᱷᱟ ᱦᱩᱭᱩᱜ ᱠᱟᱱᱟ, ᱱᱩᱠᱩ ᱡᱮ ᱤᱝᱨᱮᱡᱽ ᱥᱟᱦᱮᱵ ᱠᱚ ᱥᱟᱱᱛᱟᱲᱤ ᱵᱟᱝᱞᱟ ᱪᱤᱠᱤᱛᱮ ᱦᱩᱭᱩᱜ ᱥᱮ ᱵᱟᱝ ᱤᱝᱨᱮᱡᱤ ᱪᱤᱠᱤᱛᱮ ᱥᱮ ᱨᱳᱢᱟᱱ ᱦᱚᱨᱚᱯ ᱛᱮ ᱦᱩᱭᱩᱜ, ᱚᱱᱟ ᱫᱚ ᱪᱮᱫ ᱟᱵᱚ ᱠᱷᱟᱹᱛᱤᱨ ᱠᱚ ᱚᱞ ᱦᱚᱴᱚ ᱞᱮᱜᱼᱟ? ᱟᱢᱟᱜ ᱪᱮᱫ ᱢᱚᱱᱮ ᱦᱩᱭᱩᱜᱼᱟ? ᱚᱱᱟ ᱠᱚᱢᱟ ᱟᱠᱚ ᱠᱚ ᱜᱚᱵᱮᱥᱚᱱᱟ ᱟᱠᱟᱫ᱾ ᱤᱧ ᱴᱷᱮᱡ ᱫᱚ ᱱᱤᱭᱟᱹ ᱠᱟᱨᱚᱱ ᱛᱮ ᱱᱤᱭᱟᱹ ᱵᱟᱝ ᱢᱚᱱᱮᱜᱼᱟ ᱡᱮ ᱡᱮᱴᱟ ᱰᱤᱠᱥᱚᱱᱟᱨᱤ ᱚᱞ ᱠᱟᱜ ᱯᱤ.ᱳ. ᱵᱳᱰᱤᱝ, ᱚᱱᱟ ᱟᱭᱢᱟ ᱠᱷᱚᱱᱰᱚ ᱨᱮᱱᱟᱜ ᱮᱵᱚᱝ ᱵᱟᱝ, ᱯᱤ ᱳ ᱵᱳᱰᱤᱝᱟᱜ ᱠᱟᱛᱷᱟ ᱫᱚ ᱴᱷᱤᱠ ᱜᱮᱭᱟ, ᱩᱱᱤᱭᱟᱜ ᱫᱚ ᱵᱟᱹᱧ ᱞᱟᱹᱭᱮᱜᱼᱟ, ᱢᱮᱱᱠᱷᱟᱱ ᱢᱤᱫᱴᱟᱝ ᱤᱧ ᱱᱚᱣᱟ ᱤᱧ ᱯᱟᱲᱦᱟᱣ ᱠᱟᱛᱮ ᱤᱧ ᱧᱮᱞ ᱠᱮᱜᱼᱟ, ᱴᱷᱤᱠ ᱜᱮᱭᱟ, ᱡᱟᱦᱟᱸ ᱡᱮᱨᱮᱢᱤᱭᱟ ᱯᱷᱤᱞᱤᱯᱥ, ᱡᱟᱦᱟᱸ 1852 ᱨᱮ An Introduction to the Santal Language, ᱦᱮᱸ, ᱜᱨᱟᱢᱟᱨ ᱮ ᱚᱞ ᱦᱚᱴᱚ ᱟᱠᱟᱫᱼᱟ, ᱦᱮᱸ, ᱟᱨ ᱡᱟᱦᱟᱸᱭ ᱦᱩᱭᱩᱜ ᱠᱟᱱᱟᱭ Grammar of the Santal Language, L S Crepswood, 1873, ᱱᱩᱠᱤᱱ ᱡᱟᱦᱟᱸ ᱫᱟᱹᱭᱠᱟᱹ ᱥᱮ ᱡᱟᱦᱟᱸ ᱮᱠᱡᱟᱢᱯᱮᱞ ᱞᱮᱠᱟᱛᱮ ᱡᱟᱦᱟᱸ ᱥᱮᱱᱴᱮᱱᱥ ᱠᱚ ᱥᱮ ᱡᱟᱦᱟᱸ ᱵᱷᱚᱭᱮᱥ ᱪᱮᱧᱡᱽ ᱨᱮᱭᱟᱜ ᱡᱟᱦᱟᱸ ᱵᱮᱯᱟᱨ ᱛᱟᱦᱮᱱᱟ, ᱢᱩᱰ ᱨᱮᱭᱟᱜ ᱵᱮᱯᱟᱨ ᱛᱟᱦᱮᱱᱟ, ᱜᱨᱟᱢᱟᱴᱤᱠᱟᱞ ᱡᱟᱦᱟᱸ ᱣᱟᱨᱰᱥ ᱠᱚ, ᱚᱱᱟ ᱪᱮᱫ ᱟᱹᱲᱟᱹ ᱫᱟᱹᱭᱠᱟᱹ ᱦᱤᱥᱟᱹᱵ ᱛᱮᱠᱤᱱ ᱵᱮᱵᱚᱦᱟᱨ ᱟᱠᱟᱫᱼᱟ, ᱚᱱᱟ ᱡᱩᱫᱤ ᱵᱚ ᱧᱮᱞᱟ, ᱟᱹᱰᱤ ᱦᱟᱦᱟᱲᱟ ᱨᱮᱭᱟᱜ ᱠᱟᱛᱷᱟ᱾ ᱩᱱᱠᱤᱱ ᱡᱟᱦᱟᱸ ᱫᱟᱹᱭᱠᱟᱹ ᱞᱮᱠᱟ ᱥᱮ ᱡᱮ ᱮᱠᱡᱟᱢᱯᱮᱞ ᱞᱮᱠᱟ ᱠᱤᱱ ᱵᱮᱵᱚᱦᱟᱨ ᱠᱟᱱᱟ, ᱦᱩᱭᱩᱜ ᱠᱟᱱᱟ ᱫᱟᱞ, ᱴᱩ ᱦᱤᱴ ᱥᱟᱢᱣᱟᱱ᱾ ᱟᱵᱚ ᱥᱟᱱᱛᱟᱲᱤ ᱛᱮᱢᱟ ᱩᱱᱟᱹᱜ ᱵᱷᱟᱹᱜᱤ ᱵᱷᱟᱹᱜᱤ ᱛᱤᱱᱟᱹᱜ, ᱩᱱᱟᱹᱜ ᱥᱟᱭ ᱥᱟᱭ ᱜᱮᱥᱟᱭ ᱩᱱᱟᱹᱜ ᱟᱲᱟᱝ ᱢᱮᱱᱟᱜ ᱛᱟᱵᱚᱱᱟ ᱥᱮ ᱟᱹᱲᱟᱹ ᱢᱮᱱᱟᱜ ᱛᱟᱵᱚᱱᱟ᱾ ᱛᱚ ᱩᱱᱠᱤᱱ ᱫᱚ ᱯᱟᱨᱴᱤᱠᱩᱞᱟᱨᱞᱤ ᱱᱚᱣᱟ ᱫᱟᱞ ᱪᱮᱛᱟᱱ ᱛᱮ ᱪᱮᱫ ᱠᱷᱟᱹᱛᱤᱨ ᱠᱤᱱ ᱠᱚᱱᱥᱮᱱᱴᱨᱮᱴ ᱠᱮᱜᱼᱟ? ᱵᱩᱡᱷᱟᱹᱣ ᱧᱟᱢᱮᱫ ᱟᱢ ᱪᱮᱫ ᱞᱟᱹᱭ ᱥᱟᱱᱟᱧ ᱠᱟᱱᱟ? ᱫᱟᱞ ᱣᱟᱨᱰ ᱛᱮᱫᱚ ᱟᱢ ᱫᱚ ᱪᱮᱫ ᱠᱷᱟᱹᱛᱤᱨ ᱫᱚ ᱢᱤᱫᱴᱟᱝ ᱜᱨᱟᱢᱟᱨ ᱫᱚᱢ ᱚᱞᱟ? ᱫᱟᱹᱭᱠᱟᱹ ᱦᱤᱥᱟᱹᱵ ᱞᱮᱠᱟ ᱛᱮᱫᱚ ᱫᱟᱞ ᱫᱚ ᱪᱮᱫᱟᱜ ᱮᱢ ᱦᱟᱛᱟᱣᱟ? ᱵᱟᱝ, ᱥᱴᱨᱟᱭᱤᱠ, ᱫᱟᱞ, ᱠᱟᱣᱠᱮ ᱢᱟᱨᱟ᱾ ᱦᱮᱸ, ᱛᱟᱨᱯᱚᱨᱮ ᱦᱚᱸ ᱡᱮᱴᱟ ᱢᱚᱱᱮᱜᱼᱟ ᱡᱮ ᱥᱟᱱᱛᱟᱞ ᱠᱚ, ᱢᱟᱱᱮ ᱡᱮᱴᱟ 1855 ᱥᱟᱞ ᱥᱮᱱᱟᱜ ᱡᱮᱴᱟ ᱤᱛᱤᱦᱟᱥ ᱵᱟᱰᱟᱭ ᱥᱮ ᱚᱱᱟ ᱞᱟᱦᱟ ᱨᱮᱱᱟᱜ ᱢᱤᱥᱚᱱᱟᱨᱤ ᱠᱚᱣᱟᱜ ᱡᱮᱜᱩᱞᱳ ᱤᱛᱤᱦᱟᱥ ᱵᱟᱰᱟᱭ, ᱥᱟᱱᱛᱟᱞ ᱠᱚ ᱰᱮᱵᱷᱞᱚᱯ ᱠᱚ ᱞᱟᱹᱜᱤᱫ ᱥᱮ ᱱᱩᱠᱩ ᱟᱹᱫᱤᱵᱟᱹᱥᱤ ᱡᱚᱱᱚᱜᱳᱥᱴᱷᱤ ᱰᱮᱵᱷᱞᱚᱯ ᱠᱚ ᱞᱟᱹᱜᱤᱫ ᱜᱮ ᱱᱩᱠᱩ ᱫᱚ ᱱᱤᱭᱟᱹ ᱩᱱᱠᱩᱣᱟᱜ ᱵᱷᱟᱥᱟ ᱪᱮᱛᱟᱱ ᱨᱮᱠᱚ ᱨᱤᱥᱟᱨᱪ ᱠᱟᱫᱟ, ᱱᱤᱭᱟᱹ ᱢᱚᱱᱮᱜ ᱠᱟᱱᱟ᱾ ᱥᱮ ᱱᱤᱭᱟᱹ ᱟᱭᱢᱟ ᱦᱚᱲ ᱜᱮᱵᱚᱱ ᱢᱮᱱᱟ᱾ ᱵᱟᱝ, ᱤᱧ ᱫᱚ ᱚᱱᱟ ᱫᱚ ᱵᱟᱹᱧ ᱞᱟᱹᱭᱮᱜᱼᱟ᱾ ᱱᱚᱣᱟ ᱡᱮᱱᱟᱨᱮᱞ ᱫᱚ ᱱᱚᱣᱟ ᱦᱩᱭᱩᱜ ᱠᱟᱱᱟ ᱡᱮ ᱱᱩᱠᱩ ᱡᱟᱦᱟᱸ ᱛᱤᱱᱟᱹᱜ ᱫᱤᱠᱩ ᱠᱚ ᱛᱟᱦᱮᱸ ᱠᱟᱱᱟ ᱠᱤ ᱡᱟᱦᱟᱸ ᱤᱝᱨᱮᱡᱽ ᱟᱫᱟᱨᱥ ᱚᱯᱷᱤᱥᱟᱨ ᱠᱚ ᱛᱟᱦᱮᱸ ᱠᱟᱱᱟ, ᱩᱱᱠᱩ ᱢᱟ ᱥᱟᱱᱛᱟᱲᱤ ᱨᱚᱲ ᱢᱟ ᱵᱟᱠᱚ ᱵᱟᱲᱟᱭ ᱛᱟᱦᱮᱸᱫ ᱥᱮ᱾ ᱛᱟᱦᱞᱮ ᱚᱱᱟ ᱥᱟᱱᱛᱟᱲᱤ ᱨᱚᱲ ᱩᱱᱠᱩ ᱡᱟᱦᱟᱸ ᱞᱮᱠᱟ ᱛᱮᱠᱚ ᱪᱮᱫᱟ, ᱡᱟᱦᱟᱸ ᱞᱮᱠᱟᱛᱮ ᱱᱚᱰᱮ ᱟᱵᱚ ᱥᱟᱱᱛᱟᱲ ᱪᱮᱛᱟᱱ ᱥᱮ ᱟᱵᱚ ᱦᱚᱲ ᱦᱚᱯᱚᱱ ᱪᱮᱛᱟᱱ ᱠᱚ ᱨᱟᱡᱽ ᱫᱟᱲᱮᱭᱟᱜᱼᱟ, ᱚᱱᱟ ᱠᱷᱟᱹᱛᱤᱨ ᱛᱮ ᱚᱱᱟ ᱫᱚᱠᱚ ᱛᱮᱭᱟᱨ ᱞᱮᱜᱼᱟ ᱡᱟᱛᱮ ᱠᱚ ᱯᱟᱲᱦᱟᱣ ᱢᱟ᱾ ᱤᱵᱷᱮᱱ ᱱᱚᱣᱟ ᱱᱮᱛᱟᱨ ᱦᱚᱸ ᱧᱮᱞ ᱠᱚᱢ, ᱡᱟᱦᱟᱸ ᱟᱞᱮ ᱡᱟᱦᱟᱸ ᱱᱚᱰᱮ IAS officer ᱠᱚᱠᱚ ᱵᱮᱱᱟᱜᱼᱟ, ᱥᱟᱯᱳᱡ ᱡᱟᱦᱟᱸᱭ ᱦᱩᱭᱩᱜ ᱠᱟᱱᱟ ᱯᱟᱧᱡᱟᱵᱽ ᱨᱮᱱ ᱠᱟᱱᱟᱭ, ᱩᱱᱤ ᱦᱚᱭᱛᱳ ᱵᱮᱝᱜᱚᱞ ᱠᱮᱰᱟᱨ ᱨᱮ ᱠᱚ ᱵᱷᱮᱡᱟ ᱠᱮᱫᱮᱭᱟ᱾ ᱛᱚ ᱵᱮᱝᱜᱚᱞ ᱠᱮᱰᱟᱨ ᱨᱮ ᱩᱱᱤ ᱡᱩᱫᱤ ᱦᱤᱡᱩᱜ ᱟᱭ, ᱩᱱᱤ ᱢᱟ ᱵᱟᱝᱞᱟ ᱠᱟᱛᱷᱟ ᱢᱟ ᱵᱟᱭ ᱵᱟᱲᱟᱭᱟ᱾ ᱛᱟᱦᱞᱮ ᱜᱚᱵᱷᱚᱨᱱᱢᱮᱱᱴ ᱜᱮ ᱪᱤᱠᱟᱹᱭᱟᱭ? ᱩᱱᱤ ᱫᱚ ᱵᱟᱝᱞᱟᱭ ᱪᱮᱫ ᱟᱭᱟ, ᱚᱱᱟ ᱨᱮᱭᱟᱜ ᱠᱳᱨᱥ ᱠᱚᱨᱟᱣ ᱦᱩᱭᱩᱜ ᱛᱟᱭᱟ, ᱵᱟᱝᱞᱟ ᱵᱷᱟᱥᱟ ᱪᱮᱫ ᱦᱩᱭᱩᱜ ᱛᱟᱭᱟ᱾ ᱛᱚ ᱯᱟᱞᱮᱱ ᱚᱱᱠᱟ ᱜᱮ ᱱᱩᱠᱩ ᱢᱤᱥᱚᱱᱟᱨᱤᱥ ᱠᱚ ᱡᱟᱦᱟᱸ ᱠᱚ ᱠᱟᱹᱢᱤ ᱞᱮᱜᱼᱟ, ᱚᱱᱟ ᱫᱚ ᱦᱩᱭᱩᱜ ᱠᱟᱱᱟ ᱟᱠᱚᱨᱮᱱ ᱡᱟᱦᱟᱸ ᱛᱤᱱᱟᱹᱜ ᱚᱯᱷᱤᱥᱟᱨ ᱠᱚ ᱡᱟᱛᱮ ᱱᱚᱰᱮ ᱥᱟᱱᱛᱟᱲ ᱪᱮᱛᱟᱱ ᱠᱚ ᱨᱟᱡᱟ᱾ ᱪᱤᱠᱟᱹ ᱛᱮᱠᱚ ᱨᱟᱡᱟ? ᱟᱵᱚ ᱢᱟ ᱤᱝᱞᱤᱥ ᱠᱟᱛᱷᱟ ᱢᱟ ᱵᱟᱵᱚ ᱨᱚᱲ ᱫᱟᱲᱮᱭᱟᱜᱼᱟ, ᱫᱤᱠᱩ ᱠᱟᱛᱷᱟ ᱩᱱᱟᱹᱜ ᱵᱷᱟᱜᱮ ᱵᱟᱵᱚ ᱵᱟᱲᱟᱭᱟ᱾ ᱛᱟᱦᱚᱞᱮ ᱟᱠᱚ ᱛᱟᱦᱚᱞᱮ ᱚᱱᱟ ᱠᱷᱟᱹᱛᱤᱨ ᱚᱱᱟ ᱪᱮᱫ ᱦᱩᱭᱮᱱ ᱛᱟᱠᱚᱣᱟ? ᱟᱨ ᱪᱮᱫ ᱦᱚᱸ ᱪᱮᱫ ᱞᱮᱠᱟ ᱠᱚ ᱪᱮᱫ ᱟᱠᱟᱫ ᱠᱚᱣᱟ, ᱚᱱᱟ ᱫᱚ ᱦᱩᱭᱩᱜ ᱠᱟᱱᱟ ᱫᱟᱞ ᱠᱟᱛᱷᱟ ᱟᱛᱮ᱾ ᱢᱟᱱᱮ ᱡᱩᱫᱤ ᱚᱱᱟ ᱦᱤᱥᱟᱹᱵ ᱛᱮᱵᱚ ᱧᱮᱞ ᱞᱟᱹᱭᱟ, their intention was not good. ᱡᱟᱦᱟᱸ ᱠᱟᱱ ᱜᱮ ᱚᱱᱟ ᱫᱚ᱾ ᱫᱟᱞ ᱠᱟᱛᱷᱟ ᱨᱮᱱᱟᱜ ᱫᱟᱹᱭᱠᱟᱹ ᱫᱚ ᱪᱮᱫ ᱞᱮᱠᱟ ᱚᱱᱟ ᱫᱚ? ᱫᱟᱞ ᱠᱟᱛᱷᱟ ᱫᱟᱞ ᱠᱟᱛᱷᱟ ᱦᱩᱭᱩᱜ ᱠᱟᱱᱟ, ᱫᱟᱞ ᱦᱩᱭᱩᱜ ᱠᱟᱱᱟ ᱡᱟᱦᱟᱱᱟᱜ ᱜᱮ, ᱟᱢ ᱥᱟᱶ ᱢᱤᱫᱴᱟᱝ ᱞᱟᱹᱭ ᱡᱮ ᱴᱮᱱᱥ᱾ ᱦᱮᱸ᱾ ᱴᱷᱤᱠ ᱜᱮᱭᱟ? ᱦᱮᱸ᱾ ᱪᱮᱫ ᱡᱟᱦᱟᱸᱭ ᱜᱮ ᱦᱩᱭᱩᱜ ᱠᱟᱱᱟ, ᱡᱮ ᱫᱟᱞ ᱢᱤᱭᱟᱹᱧ, ᱦᱮᱸ ᱥᱮ? ᱫᱟᱞᱮ ᱠᱟᱱᱟ ᱠᱚ, ᱫᱟᱞ ᱢᱮᱭᱟ ᱠᱚ᱾ ᱢᱟᱱᱮ ᱫᱟᱹᱭᱠᱟᱹ, ᱱᱚᱣᱟ ᱨᱮᱭᱟᱜ ᱫᱚ ᱩᱫᱟᱦᱚᱨᱚᱱ ᱨᱮ, ᱢᱟᱱᱮ ᱫᱟᱹᱭᱠᱟᱹ ᱨᱮ, ᱦᱮᱸ᱾ ᱩᱫᱟᱦᱚᱨᱚᱱ, ᱮᱴᱟᱜ ᱣᱟᱨᱰ, ᱦᱮᱸ᱾ ᱮᱴᱟᱜ ᱣᱟᱨᱰ ᱵᱟᱝ ᱵᱮᱵᱚᱦᱟᱨ ᱠᱟᱛᱮ ᱫᱟᱞ ᱞᱮ ᱦᱟᱛᱟᱣ ᱠᱟᱫᱟ᱾ ᱫᱟᱞ ᱣᱟᱨᱰ ᱜᱮ ᱱᱚᱣᱟ, ᱤᱵᱷᱮᱱ ᱱᱚᱣᱟ ᱫᱚ ᱡᱩᱫᱤ ᱢᱤᱫ ᱦᱚᱲᱟᱜ ᱠᱷᱮᱛᱨᱮ ᱦᱩᱭ ᱠᱚᱜᱼᱟ, ᱚᱱᱟ ᱦᱚᱸ ᱢᱤᱫᱴᱟᱝ ᱢᱟᱱᱟᱣ ᱵᱟᱛᱟᱣ ᱜᱟᱱ ᱠᱚᱜᱼᱟ᱾ ᱢᱮᱱᱠᱷᱟᱱ ᱡᱮᱨᱮᱢᱤᱭᱟ ᱯᱷᱤᱞᱤᱯᱥ ᱟᱨ ᱦᱩᱭᱩᱜ ᱠᱟᱱᱟᱭ ᱮᱞᱮᱠᱥ ᱠᱨᱮᱯᱥ ᱨᱩᱴ, ᱱᱩᱠᱤᱱ ᱵᱟᱱᱟ ᱦᱚᱲ ᱜᱮ ᱱᱚᱣᱟ ᱠᱟᱛᱷᱟ ᱛᱤᱨ ᱠᱤᱱ ᱵᱮᱵᱚᱦᱟᱨᱮᱜᱼᱟ, ᱛᱟᱦᱚᱞᱮ ᱛᱚ ᱞᱟᱹᱭ ᱜᱟᱱᱚᱜᱼᱟ ᱡᱮ their intention was not good᱾ ᱦᱮᱸᱥᱮ? ᱡᱟᱦᱟᱸ ᱠᱟᱱ ᱜᱮ᱾ ᱢᱚᱡᱽ ᱢᱚᱡᱽ, ᱢᱚᱡᱽ ᱢᱚᱡᱽ ᱟᱹᱲᱟᱹ ᱛᱮ ᱟᱢ ᱥᱮᱱᱴᱮᱱᱥ ᱮᱢ ᱛᱮᱭᱟᱨ ᱫᱟᱲᱮ ᱠᱮᱭᱟ ᱛᱚ᱾ ᱛᱮᱭᱟᱨ ᱫᱟᱲᱮᱭᱟᱜᱼᱟ, ᱢᱮᱱᱠᱷᱟᱱ ᱚᱱᱟ ᱵᱟᱢ ᱛᱮᱭᱟᱨ ᱞᱮᱜᱼᱟ᱾ ᱪᱮᱫᱟᱜ ᱵᱟᱢ ᱛᱮᱭᱟᱨ ᱞᱮᱜᱼᱟ? ᱩᱱᱟᱹᱜ ᱵᱷᱟᱹᱜᱤ ᱵᱷᱟᱹᱜᱤ ᱠᱟᱛᱷᱟ ᱢᱮᱱᱟᱜ ᱛᱟᱵᱚᱱᱟ ᱟᱵᱚᱣᱟᱜ, ᱦᱮᱸᱥᱮ? ᱟᱫᱚ ᱡᱟᱦᱟᱸ ᱠᱟᱱ ᱜᱮ, ᱛᱚ ᱱᱤᱭᱟᱹ ᱯᱚᱨ ᱢᱚᱫᱚᱱ ᱫᱟ ᱴᱷᱮᱱ ᱛᱷᱚᱲᱟ ᱵᱚᱱ, ᱦᱮᱸ᱾ ᱢᱚᱫᱚᱱ ᱫᱟ ᱛᱷᱚᱲᱟᱧ ᱨᱚᱲ ᱦᱚᱪᱚ ᱠᱮᱭᱟ᱾ ᱢᱚᱫᱚᱱ ᱫᱟ ᱵᱮᱥᱛᱚ ᱧᱚᱜ ᱜᱮᱭᱟ ᱥᱮ? ᱢᱚᱫᱚᱱ ᱫᱟ, ᱟᱸᱡᱚᱢ ᱫᱟᱢ? ᱦᱮᱸ, ᱢᱮᱱᱟᱹᱧ ᱜᱤᱭᱟᱹᱧ, ᱢᱮᱱᱟᱹᱧ ᱜᱮᱭᱟ᱾ ᱟᱪᱪᱷᱟ, ᱠᱮᱢᱨᱟᱢ ᱪᱟᱹᱞᱩ ᱫᱟᱲᱮ ᱞᱮᱠᱷᱟᱡ ᱵᱷᱟᱜᱮ ᱠᱚᱜᱼᱟ᱾ ᱛᱚ, ᱱᱚᱜᱼᱚᱭ ᱢᱟᱨᱥᱟᱞ ᱫᱟᱭ ᱞᱟᱹᱭ ᱠᱮᱫᱟ, ᱡᱮᱨᱮᱢᱤᱭᱟ ᱯᱷᱤᱞᱤᱯᱥ ᱠᱷᱚᱡ ᱮ ᱞᱟᱹᱭ ᱠᱮᱫᱟ, ᱡᱮᱨᱮᱢᱤᱭᱟ ᱯᱷᱤᱞᱤᱯᱥ ᱠᱷᱚᱡ ᱥᱠᱨᱮᱯᱥ ᱨᱩᱴ ᱨᱮᱱᱟᱜ ᱮ ᱦᱮᱡ ᱞᱮᱱᱟ᱾ ᱡᱮ ᱱᱤᱭᱟᱹ ᱵᱷᱤᱛᱨᱤ ᱨᱮ ᱦᱚᱭᱛᱳ ᱥᱯᱚᱥᱴᱚ ᱵᱷᱟᱵᱮ ᱵᱟᱝᱞᱟ ᱪᱤᱠᱤ ᱨᱮᱱᱟᱜ ᱠᱟᱛᱷᱟ ᱱᱚᱰᱮ ᱯᱟᱥᱮᱡ ᱵᱟᱝ ᱦᱮᱡ ᱧᱚᱜ ᱞᱮᱱᱟ᱾ ᱡᱮᱨᱮᱢᱤᱭᱟ ᱯᱷᱤᱞᱤᱯᱥ ᱦᱚᱭᱛᱳ ᱵᱟᱝᱞᱟ ᱛᱮᱭ ᱚᱞ ᱞᱮᱫᱟ ᱥᱮ ᱪᱮᱫ ᱞᱮᱠᱟ᱾ ᱛᱚ, ᱱᱤᱭᱟᱹ ᱡᱟᱭᱜᱟ ᱨᱮ ᱟᱢ ᱡᱟᱦᱟᱱᱟᱜ ᱮᱢ ᱡᱩᱴᱤᱡ ᱠᱮᱛᱟ ᱵᱚᱱᱟ ᱥᱮ ᱪᱮᱫ ᱞᱮᱠᱟ? ᱢᱟᱨᱥᱟᱞ ᱫᱟᱜ ᱠᱟᱛᱷᱟ ᱥᱟᱛᱮ᱾ ᱮᱠᱪᱩᱭᱮᱞᱤ, ᱢᱟᱨᱥᱟᱞ ᱡᱟᱦᱟᱸᱭ ᱞᱟᱹᱭ ᱠᱮᱜᱼᱟ, ᱚᱱᱟ ᱫᱟᱹᱭᱠᱟᱹ ᱦᱤᱥᱟᱹᱵ ᱛᱮ ᱡᱟᱦᱟᱸᱭ ᱞᱟᱹᱭ ᱠᱮᱫᱟ, ᱚᱱᱟ ᱫᱚ ᱴᱷᱤᱠ ᱜᱮᱭ ᱞᱟᱹᱭ ᱠᱮᱫᱟ᱾ ᱠᱟᱨᱚᱱ ᱤᱧ ᱱᱚᱣᱟ ᱠᱚ ᱤᱫᱤ ᱠᱟᱛᱮ ᱜᱮ ᱡᱚᱠᱷᱚᱱᱤᱧ ᱯᱟᱲᱦᱟᱣᱮᱫ ᱛᱟᱦᱮᱸᱜᱼᱟ, ᱢᱟᱱᱮ ᱢᱤᱥᱚᱱᱟᱨᱤ ᱡᱚᱠᱷᱚᱱ ᱠᱚ ᱦᱮᱡ ᱮᱱᱟ, ᱩᱱᱠᱩ ᱪᱮᱫ ᱠᱚ ᱯᱚᱛᱚᱵ ᱠᱚ ᱚᱞ ᱞᱮᱫᱼᱟ, ᱪᱮᱫ ᱠᱚ ᱵᱟᱝ, ᱰᱤᱠᱥᱱᱟᱨᱤ, ᱡᱮᱢᱚᱱ ᱥᱠᱨᱤᱯᱴ ᱟᱜ ᱰᱤᱠᱥᱱᱟᱨᱤ, ᱚᱸᱰᱮ ᱥᱟᱹᱨᱤᱜᱮ ᱫᱟᱞ ᱨᱮᱭᱟᱜ ᱚᱱᱟ ᱫᱟᱹᱭᱠᱟᱹ ᱫᱚ ᱛᱟᱦᱮᱸ ᱠᱟᱱ ᱜᱮᱭᱟ᱾ ᱮᱵᱟᱨ ᱚᱱᱟ ᱞᱮᱠᱟ ᱛᱮᱫᱚ ᱤᱧ ᱦᱚᱸ ᱩᱱ ᱥᱚᱢᱚᱭ ᱫᱚ ᱵᱟᱹᱧ ᱩᱭᱦᱟᱹᱨ ᱠᱟᱜᱼᱟ ᱡᱮ ᱱᱚᱝᱠᱟ ᱪᱮᱫᱟᱜ ᱠᱚ ᱠᱚᱨᱟᱣ ᱠᱮᱜᱼᱟ ᱢᱮᱱᱛᱮ᱾ ᱛᱚᱵᱮ ᱢᱟᱨᱥᱟᱞ ᱜᱚᱢᱠᱮ ᱡᱟᱦᱟᱸᱭ ᱞᱟᱹᱭ ᱠᱮᱜᱼᱟ, ᱢᱟᱱᱮ ᱡᱟᱦᱟᱸ ᱞᱚᱡᱤᱠ ᱛᱮ ᱡᱟᱦᱟᱸ ᱞᱟᱹᱭ ᱠᱟᱫᱟ ᱫᱚ ᱴᱷᱤᱠ ᱴᱷᱟᱠ ᱜᱮ ᱟᱹᱭᱠᱟᱹᱣ ᱮᱱᱟ ᱡᱮ ᱦᱮᱸ, ᱩᱱᱟᱹᱜ ᱜᱟᱱ ᱣᱟᱨᱰ ᱛᱟᱦᱮᱸ ᱛᱩᱞᱩᱡ ᱦᱚᱸ ᱱᱚᱣᱟ ᱪᱮᱫᱟᱜ ᱮ ᱞᱟᱹᱭ ᱠᱮᱜᱼᱟ, ᱢᱟᱱᱮ ᱱᱚᱣᱟ ᱜᱮ ᱫᱟᱹᱭᱠᱟᱹ ᱪᱮᱫᱟᱜ ᱮ ᱦᱟᱛᱟᱣ ᱠᱮᱜᱼᱟ ᱱᱚᱣᱟ ᱣᱟᱨᱰ ᱴᱟᱜ᱾ ᱟᱪᱪᱷᱟ᱾ ᱟᱨ ᱟᱹᱵᱤᱱᱟᱜ ᱜᱟᱞᱢᱟᱨᱟᱣ ᱫᱚ ᱮᱢᱱᱤ ᱵᱮᱥ ᱵᱷᱟᱜᱤ ᱜᱮ ᱪᱟᱞᱟᱜ ᱠᱟᱱᱟ ᱟᱨᱠᱤ᱾ ᱛᱚᱸᱜᱮ ᱤᱫᱤ ᱵᱤᱱ, ᱛᱚᱸᱜᱮ ᱤᱫᱤ ᱵᱤᱱ᱾ ᱟᱪᱪᱷᱟ, ᱴᱷᱤᱠ ᱜᱮᱭᱟ᱾ ᱟᱪᱪᱷᱟ, ᱢᱟᱨᱥᱟᱞ ᱫᱟ, ᱟᱵᱟᱨ ᱟᱢ ᱥᱮᱫ ᱤᱧ ᱦᱤᱡᱩᱜ ᱠᱟᱱᱟ᱾ ᱥᱠᱨᱤᱯᱴ ᱮᱢ ᱞᱟᱹᱭᱮᱫ ᱠᱟᱱ ᱛᱟᱦᱮᱸᱫ᱾ ᱦᱮᱸ᱾ ᱦᱮᱸ, ᱥᱠᱨᱤᱯᱴ᱾ ᱱᱤᱭᱟᱹ ᱯᱚᱨ ᱡᱩᱫᱤ ᱧᱮᱞᱟ ᱡᱮ ᱱᱚᱣᱟ ᱡᱟᱦᱟᱸ ᱯᱤ ᱳ ᱵᱳᱰᱤᱝ ᱟᱹᱰᱤ ᱜᱟᱱᱮ ᱠᱟᱹᱢᱤ ᱟᱠᱟᱫᱼᱟ, ᱦᱮᱸᱥᱮ? ᱦᱮᱸ, ᱦᱮᱸ᱾ ᱯᱤ ᱳ ᱵᱳᱰᱤᱝ, ᱟᱨ ᱚᱱᱟ ᱫᱮᱞᱟ ᱫᱮᱞᱤ ᱜᱮ ᱯᱩᱭᱞᱩ ᱟᱵᱚᱣᱟᱜ ᱡᱟᱦᱟᱸ ᱥᱟᱱᱛᱟᱲᱤ ᱵᱟᱝᱞᱟ ᱟᱠᱷᱚᱨ ᱛᱮ ᱚᱞ ᱡᱟᱦᱟᱸ ᱜᱷᱟᱴᱥᱤᱞᱟ ᱠᱷᱚᱱ ᱡᱟᱦᱟᱸ ᱠᱷᱮᱨᱣᱟᱞ ᱵᱚᱝᱥᱚ ᱫᱷᱚᱨᱚᱢ ᱯᱩᱛᱷᱤ ᱪᱷᱟᱯᱟ ᱩᱰᱩᱠ ᱞᱮᱱᱟ, ᱨᱟᱢᱫᱟᱥ ᱴᱩᱰᱩ ᱨᱟᱹᱥᱠᱟᱹ ᱦᱟᱜ᱾ ᱱᱩᱠᱩ ᱥᱠᱨᱤᱯᱥᱨᱩᱴ ᱥᱮ ᱯᱤ ᱳ ᱵᱳᱰᱤᱝ ᱱᱩᱠᱩ ᱠᱚ ᱚᱞ ᱞᱟᱦᱟᱨᱮ ᱵᱟᱝᱞᱟ ᱪᱤᱠᱤ ᱛᱮᱜᱮ ᱟᱵᱚᱣᱟᱜ ᱥᱟᱱᱛᱟᱲᱤ ᱯᱟᱹᱨᱥᱤ ᱚᱞ ᱫᱚ ᱢᱟᱱᱮ ᱱᱩᱠᱩ ᱤᱝᱨᱮᱡᱽ ᱦᱮᱡ ᱛᱟᱭᱚᱢ ᱫᱚ ᱮᱦᱚᱵ ᱞᱮᱱᱟ, ᱱᱚᱝᱠᱟ ᱤᱧᱟᱹᱜ ᱵᱟᱲᱟᱭ᱾ ᱛᱟᱭᱚᱢ ᱫᱟᱨᱟᱢ ᱪᱮᱫ ᱮᱢ ᱞᱟᱹᱭ ᱠᱮᱜᱼᱟ? ᱢᱟᱱᱮ ᱥᱠᱨᱤᱯᱥᱨᱩᱴ ᱟᱨ ᱯᱤ ᱳ ᱵᱳᱰᱤᱝ ᱩᱱᱠᱤᱱ ᱫᱚ ᱨᱳᱢᱟᱱ ᱪᱤᱠᱤ ᱛᱮ ᱟᱵᱚᱣᱟᱜ ᱥᱟᱱᱛᱟᱲᱤ ᱠᱤᱱ ᱚᱞ ᱠᱮᱫ᱾ ᱱᱤᱭᱟᱹ ᱞᱟᱦᱟᱨᱮ ᱵᱟᱝᱞᱟ ᱪᱤᱠᱤ ᱛᱮᱜᱮ ᱢᱟᱱᱮ ᱥᱟᱱᱛᱟᱲᱤ ᱚᱞ ᱨᱮᱱᱟᱜ ᱠᱩᱨᱩᱢᱩᱴᱩ ᱫᱚ ᱦᱩᱭ ᱠᱟᱱᱟ ᱤᱧᱟᱹᱜ ᱵᱟᱲᱟᱭ ᱞᱮᱠᱟᱛᱮ᱾ ᱦᱮᱸ, ᱚᱱᱟ ᱫᱚ ᱡᱟᱦᱟᱸ ᱡᱮᱨᱮᱢᱤᱭᱟ ᱯᱷᱤᱞᱤᱯᱥ ᱟᱜ ᱠᱟᱛᱷᱟᱧ ᱞᱟᱹᱭᱮᱜᱼᱟ, ᱚᱱᱟ ᱫᱚ ᱵᱟᱝᱞᱟ ᱪᱤᱠᱤ ᱛᱮᱜᱮ ᱛᱚ ᱚᱞ ᱞᱮᱱᱟ᱾ ᱦᱮᱸ, ᱟᱪᱪᱷᱟ, ᱟᱪᱪᱷᱟ᱾ ᱚᱱᱟ ᱜᱮᱛᱚ ᱯᱩᱭᱞᱩ ᱵᱟᱝᱞᱟ ᱪᱤᱠᱤ ᱛᱮᱫᱚ ᱚᱞ ᱟᱠᱟᱱᱟ᱾ ᱢᱟᱱᱮ ᱨᱳᱢᱟᱱ ᱪᱤᱠᱤ ᱛᱮᱫᱚ ᱢᱮᱱᱠᱷᱟᱱ ᱥᱟᱱᱛᱟᱲᱤ ᱫᱚ ᱡᱩᱫᱤ ᱰᱚᱠᱩᱢᱮᱱᱴᱮᱰ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱢᱮᱱᱠᱷᱟᱱ ᱡᱟᱦᱟᱸ ᱢᱮᱫ ᱥᱟᱢᱟᱝ ᱨᱮᱵᱚᱱ ᱧᱮᱞ ᱫᱟᱲᱮᱭᱟᱜᱼᱟ, ᱚᱱᱟ ᱫᱚ ᱢᱮᱱᱠᱷᱟᱱ ᱵᱟᱝᱞᱟ ᱪᱤᱠᱤ ᱛᱮ ᱚᱞ ᱟᱠᱟᱱᱟ, ᱨᱳᱢᱟᱱ ᱪᱤᱠᱤ ᱛᱮᱫᱚ ᱵᱟᱝ ᱚᱞ ᱟᱠᱟᱱᱟ᱾ ᱨᱳᱢᱟᱱ ᱪᱤᱠᱤ ᱫᱚ ᱛᱟᱭᱚᱢ ᱛᱮ ᱦᱮᱡ ᱟᱠᱟᱱᱟ᱾ ᱟᱪᱪᱷᱟ, ᱛᱟᱨᱯᱚᱨ ᱨᱳᱢᱟᱱ ᱪᱤᱠᱤ ᱛᱮᱫᱚ ᱟᱨᱦᱚᱸ ᱚᱞᱢᱳᱥᱴ ᱚᱱᱟ ᱫᱚ ᱞᱟᱹᱭ ᱜᱟᱱᱚᱜᱼᱟ 1852 ᱟᱨ 1873, ᱢᱟᱱᱮ 100 ᱥᱮᱨᱢᱟ ᱛᱟᱭᱱᱚᱢ ᱨᱮᱭᱟᱜ ᱠᱟᱛᱷᱟ ᱦᱩᱭᱩᱜ ᱠᱟᱱᱟ᱾ ᱦᱮᱸ᱾ ᱦᱮᱸᱥᱮ? ᱟᱪᱪᱷᱟ, ᱦᱮᱸ, ᱚᱱᱟ ᱛᱟᱭᱚᱢ? ᱱᱚᱣᱟ ᱛᱟᱭᱱᱚᱢ ᱱᱚᱣᱟ ᱛᱟᱭᱱᱚᱢ ᱤᱱᱴᱟᱨᱮᱥᱴᱤᱝ ᱢᱤᱫᱴᱟᱝ ᱯᱷᱮᱠᱴ ᱡᱩᱫᱤ ᱟᱸᱡᱚᱢ ᱟᱵᱚ ᱵᱷᱟᱹᱜᱤ ᱵᱩᱡᱷᱟᱹᱜᱼᱟ, ᱚᱱᱟ ᱫᱚ ᱦᱩᱭᱩᱜ ᱠᱟᱱᱟ 1925, ᱡᱟᱦᱟᱸ ᱫᱚ ᱦᱩᱭᱩᱜ ᱠᱟᱱᱟ ᱟᱵᱚᱣᱟᱜ ᱚᱞᱪᱤᱠᱤᱭᱟᱜ ᱥᱤᱨᱡᱚᱱ ᱥᱮᱨᱢᱟ ᱵᱚ ᱞᱟᱹᱭ ᱫᱟᱲᱮᱭᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱠᱷᱟᱹᱛᱤᱨ ᱚᱞᱪᱤᱠᱤ ᱥᱤᱨᱡᱟᱹᱣ ᱠᱟᱛᱮ ᱟᱵᱚ ᱥᱟᱢᱟᱝ ᱨᱮ ᱥᱤᱨᱡᱟᱹᱣ ᱞᱮᱫᱟᱭ᱾ ᱛᱚ ᱤᱱᱴᱟᱨᱮᱥᱴᱤᱝᱞᱤ ᱢᱤᱫᱴᱟᱝ ᱟᱪᱪᱷᱟ, ᱞᱟᱹᱭ ᱢᱮ᱾ ᱱᱚᱰᱮ ᱢᱤᱫᱴᱮᱡ ᱟᱨ ᱱᱤᱭᱟᱹ ᱛᱟᱞᱟᱨᱤᱧ ᱠᱩᱞᱤ ᱫᱚᱦᱚ ᱠᱟᱢ ᱠᱟᱱᱟ, ᱟᱢᱮᱢ ᱞᱟᱹᱭ ᱛᱩᱞᱩᱡ ᱮᱢ ᱞᱟᱹᱭ ᱛᱟᱵᱚᱱᱟ ᱡᱮ ᱟᱭᱢᱟ ᱦᱚᱲ ᱜᱮ ᱡᱮᱴᱟ ᱵᱟᱝᱞᱟ ᱫᱤᱥᱚᱢ ᱨᱮ ᱰᱤᱵᱮᱴ ᱦᱩᱭᱩᱜ ᱠᱟᱱᱟ, ᱱᱤᱭᱟᱹ ᱯᱨᱮᱠᱠᱷᱟᱯᱚᱴ ᱜᱮ ᱠᱤᱪᱷᱩ ᱫᱚᱧ ᱠᱩᱞᱤ ᱢᱮᱭᱟ ᱡᱮ 1925 ᱥᱟᱞ, ᱢᱟᱱᱮ 1925 ᱨᱮ ᱡᱮᱴᱟ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱟᱵᱤᱥᱠᱟᱨ ᱠᱮᱫᱟ, ᱛᱚ ᱤᱱᱟᱹ ᱞᱟᱦᱟᱨᱮ ᱱᱚᱜᱼᱚᱭ ᱵᱟᱝᱞᱟ ᱪᱤᱠᱤ ᱛᱟᱦᱮᱸ ᱠᱟᱱᱟ, ᱨᱳᱢᱟᱱ ᱪᱤᱠᱤ ᱛᱟᱦᱮᱸ ᱠᱟᱱᱟ, ᱱᱤᱭᱟᱹ ᱠᱚ ᱛᱟᱦᱮᱱ ᱛᱩᱞᱩᱡ ᱱᱤᱭᱟᱹ ᱚᱞᱪᱤᱠᱤ ᱫᱚ ᱪᱮᱫᱟᱜ ᱦᱮᱡ ᱮᱱᱟ? ᱱᱤᱭᱟᱹ ᱠᱚᱛᱮ ᱜᱮ ᱢᱟ ᱚᱞᱚᱜ ᱠᱟᱱ ᱛᱟᱦᱮᱱ ᱜᱮ, ᱵᱳᱭ ᱠᱚᱦᱚᱸ ᱪᱷᱟᱯᱟᱜ ᱠᱟᱱ ᱛᱟᱦᱮᱱ ᱜᱮ᱾ ᱦᱮᱸ, ᱱᱤᱭᱟᱹ ᱟᱢ ᱟᱢᱟᱜ ᱜᱟᱞᱢᱟᱨᱟᱣ ᱨᱮᱜᱮᱢ ᱞᱟᱹᱭ ᱟᱵᱚᱱᱟ, ᱦᱮᱸ? ᱟᱪᱪᱷᱟ, ᱛᱚ ᱱᱚᱣᱟ ᱛᱩᱞᱩᱡ ᱜᱤᱧ ᱞᱟᱹᱭ ᱞᱮᱜᱮ ᱡᱮ ᱟᱵᱚᱣᱟᱜ ᱡᱟᱦᱟᱸ ᱛᱤᱱᱟᱹᱜ ᱨᱚᱲ ᱢᱮᱱᱟᱜᱼᱟ, ᱚᱱᱟᱨᱮ ᱛᱤᱱᱟᱹᱜ ᱜᱟᱱ ᱤᱭᱩᱱᱤᱠ ᱥᱟᱰᱮ ᱥᱮ ᱟᱵᱚᱣᱟᱜ ᱟᱲᱟᱝ ᱢᱮᱱᱟᱜᱼᱟ, ᱚᱱᱟ ᱫᱚ ᱮᱴᱟᱜᱟᱜ ᱪᱤᱠᱤ ᱛᱮᱫᱚ ᱵᱟᱝ ᱯᱩᱥᱴᱟᱹᱜ ᱠᱟᱱ ᱛᱟᱦᱮᱸᱫ, ᱦᱮᱸᱥᱮ? ᱚᱱᱟ ᱫᱚ ᱦᱩᱭᱩᱜ ᱠᱟᱱᱟ, ᱢᱮᱱᱞᱤ ᱦᱩᱭᱩᱜ ᱠᱟᱱᱟ ᱯᱩᱱᱭᱟᱹ ᱡᱟᱦᱟᱸ ᱛᱟᱹᱯᱩᱜ ᱠᱮᱪᱮᱫ ᱟᱲᱟᱝ ᱢᱮᱱᱟᱜ ᱛᱟᱵᱚᱱᱟ, ᱟᱨ ᱡᱟᱦᱟᱸ ᱟᱹ ᱠᱟᱛᱷᱟ, ᱦᱮᱸᱥᱮ? ᱱᱚᱣᱟ ᱠᱚᱫᱚ ᱢᱮᱱᱠᱷᱟᱱ ᱚᱠᱟ ᱪᱤᱠᱤ ᱨᱮᱦᱚᱸ ᱜᱮ ᱚᱱᱠᱟ ᱠᱟᱛᱮ ᱫᱚ ᱵᱟᱝ ᱛᱟᱦᱮᱸ ᱠᱟᱱᱟ᱾ ᱤᱵᱷᱮᱱ ᱡᱮᱦᱮᱛᱩ ᱡᱟᱦᱟᱸ ᱛᱤᱱᱟᱹᱜ ᱤᱝᱞᱤᱥ ᱠᱚ ᱛᱟᱦᱮᱸ ᱠᱟᱱᱟ, ᱤᱝᱨᱮᱡᱽ ᱠᱚ ᱛᱟᱦᱮᱸ ᱠᱟᱱᱟ, ᱩᱱᱠᱩᱣᱟᱜ ᱨᱮᱫᱚ ᱱᱚᱣᱟ ᱟᱹᱲᱟᱹ ᱠᱚᱫᱚ ᱵᱟᱝ ᱛᱟᱦᱮᱸ, ᱱᱚᱣᱟ ᱟᱲᱟᱝ ᱠᱚᱫᱚ ᱵᱟᱝ ᱛᱟᱦᱮᱸ ᱠᱟᱱᱟ᱾ ᱛᱚ ᱰᱮᱯᱷᱤᱱᱮᱴᱞᱤ ᱩᱱᱠᱩ ᱵᱟᱠᱚ ᱵᱮᱵᱚᱦᱟᱨ ᱛᱟᱦᱮᱸᱫ, ᱢᱮᱱᱠᱷᱟᱱ ᱩᱱᱠᱩ ᱟᱠᱚᱠᱟᱨ ᱞᱮᱠᱟ ᱟᱠᱚ ᱢᱚᱱᱮ ᱠᱟᱛᱮ ᱚᱱᱟ ᱫᱚᱠᱚ ᱵᱮᱵᱚᱦᱟᱨ ᱞᱮᱫ ᱛᱟᱦᱮᱸᱫ᱾ ᱤᱵᱷᱮᱱ ᱟᱵᱚ ᱫᱚᱵᱚ ᱢᱚᱱᱮᱭᱟ ᱡᱮ ᱛᱮᱦᱮᱧ ᱱᱚᱜᱼᱚᱭ ᱚᱞᱪᱤᱠᱤᱭᱟᱜ 100 ᱥᱮᱨᱢᱟ ᱯᱩᱨᱟᱹᱣ ᱨᱮ ᱦᱮᱡ ᱠᱟᱛᱮ ᱱᱚᱣᱟ ᱰᱤᱵᱮᱴ ᱪᱟᱞᱟᱜ ᱠᱟᱱᱟ, ᱢᱮᱱᱠᱷᱟᱱ ᱦᱤᱥᱴᱨᱤ ᱫᱚ ᱚᱱᱟ ᱫᱚ ᱵᱟᱝ ᱠᱟᱱᱟ᱾ ᱰᱤᱵᱮᱴ ᱫᱚ ᱢᱮᱱᱠᱷᱟᱱ ᱱᱩᱠᱩ ᱡᱟᱦᱟᱸ ᱛᱤᱱᱟᱹᱜ ᱨᱳᱢᱟᱱ ᱛᱮᱠᱚ ᱚᱞᱮᱫ ᱛᱟᱦᱮᱸᱫ, ᱩᱱᱠᱩ ᱵᱷᱤᱛᱨᱤ ᱨᱮᱦᱚᱸ ᱱᱚᱣᱟ ᱨᱮᱭᱟᱜ ᱫᱚ ᱟᱹᱰᱤ ᱢᱟᱨᱟᱝ ᱰᱤᱵᱮᱴ ᱛᱟᱦᱮᱸ ᱠᱟᱱᱟ᱾ ᱤᱵᱷᱮᱱ ᱚᱱᱟ ᱠᱷᱟᱹᱛᱤᱨ ᱱᱚᱣᱟ ᱨᱮᱭᱟᱜ ᱡᱮ ᱥᱴᱮᱱᱰᱟᱨᱰᱟᱭᱡᱮᱥᱚᱱ ᱦᱩᱭᱩᱜ ᱢᱟ, ᱚᱱᱟ ᱠᱷᱟᱹᱛᱤᱨ ᱯᱤ ᱳ ᱵᱳᱰᱤᱝ ᱥᱟᱦᱮᱵᱽ ᱮᱥᱤᱭᱟᱴᱤᱠ ᱥᱳᱥᱟᱭᱴᱤ ᱚᱯᱷ ᱵᱮᱝᱜᱚᱞ ᱨᱮ ᱟᱨᱡᱤ ᱫᱚᱦᱚ ᱞᱮᱫᱼᱟ᱾ ᱚᱱᱟ ᱦᱚᱸ ᱢᱟᱱᱮ ᱠᱟᱠᱛᱟᱞᱤᱭᱚ ᱵᱷᱟᱵᱮ ᱡᱟᱦᱟᱸ ᱠᱚ ᱞᱟᱹᱭᱟ, ᱚᱱᱟ ᱦᱚᱸ 1925 ᱨᱮ᱾ ᱚᱱᱟ ᱢᱮᱱᱠᱷᱟᱱ ᱩᱱᱤ ᱮᱥᱤᱭᱟᱴᱤᱠ ᱥᱳᱥᱟᱭᱴᱤ ᱚᱯᱷ ᱵᱮᱝᱜᱚᱞ ᱨᱮ ᱡᱟᱦᱟᱸ ᱥᱚᱢᱚᱭ ᱚᱞᱪᱤᱠᱤ ᱛᱮᱭᱟᱨᱚᱜ ᱠᱟᱱᱟ ᱥᱮ ᱥᱚᱫᱚᱨᱚᱜ ᱠᱟᱱᱟ, ᱚᱱᱟ ᱥᱚᱢᱚᱭ ᱜᱮ ᱩᱱᱤ ᱚᱱᱟ ᱯᱞᱤ ᱫᱚᱦᱚ ᱞᱮᱫᱼᱟ ᱚᱸᱰᱮ᱾ ᱴᱷᱤᱠ ᱜᱮᱭᱟ, ᱚᱱᱟ ᱨᱮᱭᱟᱜ ᱥᱟᱵᱡᱮᱠᱴ ᱫᱚ ᱛᱟᱦᱮᱸ ᱠᱟᱱᱟ A Plea for a Standardization System of Writing the Munda and Kolarian Language᱾ ᱴᱷᱤᱠ ᱜᱮᱭᱟ? ᱛᱚ ᱚᱸᱰᱮ ᱪᱮᱫ ᱧᱮᱞᱚᱜ ᱠᱟᱱᱟ, ᱚᱱᱟ ᱚᱱᱚᱞ ᱨᱮ ᱟᱡ ᱮ ᱚᱞᱮᱜᱼᱟ, ᱚᱱᱟ ᱡᱟᱨᱱᱟᱞ ᱨᱮ ᱟᱡ ᱮ ᱚᱞᱮᱜᱼᱟ ᱡᱮ ᱚᱞᱢᱳᱥᱴ ᱱᱚᱣᱟ ᱢᱟᱱᱮ 1900 ᱥᱟᱞ ᱨᱮᱭᱟᱜ ᱫᱮᱞᱟ ᱫᱮᱞᱤ, ᱴᱷᱤᱠ ᱜᱮᱭᱟ, ᱢᱮᱱᱞᱤ ᱡᱟᱦᱟᱸ ᱯᱮᱭᱟ ᱢᱤᱥᱚᱱᱟᱨᱤ ᱠᱚ ᱩᱱ ᱥᱚᱢᱚᱭ ᱟᱵᱚ ᱦᱚᱲ ᱠᱚ ᱢᱩᱫᱽ ᱨᱮᱠᱚ ᱠᱟᱹᱢᱤ ᱠᱟᱱ ᱛᱟᱦᱮᱸᱫ, ᱩᱱᱠᱩ ᱫᱩᱲᱩᱵ ᱧᱟᱯᱟᱢ ᱞᱮᱱᱟ ᱠᱚ ᱱᱚᱣᱟ ᱥᱚᱞᱵᱷ ᱠᱷᱟᱹᱛᱤᱨ, ᱱᱚᱣᱟ ᱨᱮᱭᱟᱜ ᱥᱴᱮᱱᱰᱟᱨᱰᱟᱭᱡᱮᱥᱚᱱ ᱠᱷᱟᱹᱛᱤᱨ᱾ ᱫᱩᱲᱩᱵ ᱧᱟᱯᱟᱢ ᱠᱟᱛᱮ ᱟᱠᱚ ᱠᱚ ᱴᱷᱤᱠ ᱞᱮᱜᱼᱟ ᱡᱮ ᱪᱤᱠᱟᱹᱛᱮ ᱱᱚᱣᱟ ᱚᱞ ᱵᱚ ᱥᱴᱮᱱᱰᱟᱨᱰᱟ, ᱴᱷᱤᱠ ᱜᱮᱭᱟ, ᱥᱴᱮᱱᱰᱟᱨᱰᱟᱭᱡᱮᱥᱚᱱ᱾ ᱢᱮᱱᱠᱷᱟᱱ ᱨᱳᱢᱟᱱ ᱪᱤᱠᱤ ᱛᱮ ᱚᱠᱟ ᱚᱞᱚᱜ ᱠᱟᱱ ᱛᱟᱦᱮᱸᱱ, ᱢᱟᱱᱮ ᱚᱱᱟ ᱨᱳᱢᱟᱱ ᱪᱤᱠᱤ ᱜᱮ ᱥᱴᱮᱱᱰᱟᱨᱰ ᱨᱮᱱᱟᱜ ᱨᱳᱢᱟᱱ ᱪᱤᱠᱤ ᱨᱮᱭᱟᱜ ᱡᱟᱦᱟᱸ ᱟᱹᱰᱤ ᱦᱚᱲ ᱫᱚᱠᱚ ᱪᱤᱠᱟᱹᱭᱮᱫ ᱛᱟᱦᱮᱸᱫ, ᱡᱮᱢᱚᱱ ᱟᱵᱚᱣᱟᱜ ᱡᱟᱦᱟᱸ ᱢᱮᱱᱟᱜ ᱚᱜ ᱵᱚ ᱚᱞᱟ, ᱡᱟᱦᱟᱸ ᱚᱜ ᱟᱲᱟᱝ ᱛᱟᱵᱚ, ᱦᱮᱸ ᱥᱮ? ᱚᱜ ᱢᱟᱱᱮ ᱡᱮᱢᱚᱱ ᱫᱟᱜ, ᱴᱷᱤᱠ ᱜᱮᱭᱟ? ᱛᱚ ᱟᱹᱰᱤ ᱦᱚᱲ ᱫᱚ ᱪᱮᱫ ᱠᱮ ᱨᱮᱭᱟᱜ ᱠᱟᱹᱱᱫᱟᱹᱲᱤ ᱨᱮ ᱢᱤᱫᱴᱟᱝ ᱠᱚᱢᱟ ᱠᱚ ᱞᱟᱜᱟᱣᱟᱜ ᱠᱟᱱᱟ, ᱦᱮᱸ ᱥᱮ? ᱟᱹᱰᱤ ᱦᱚᱲ ᱫᱚ ᱟᱫᱚ ᱪᱤᱠᱟᱹᱭᱮᱫᱼᱟ ᱠᱚ, DA ᱦᱚᱭᱛᱳ ᱚᱞ ᱠᱮᱜᱼᱟᱭ, ᱚᱱᱟ ᱛᱟᱭᱚᱢ ᱨᱮ ᱚᱱᱟ ᱥᱮᱢᱤᱠᱚᱞᱚᱱ ᱡᱟᱦᱟᱸ ᱵᱤᱥᱚᱨᱜᱚ ᱠᱚ ᱞᱟᱜᱟᱣᱟᱜ ᱠᱟᱱᱟ᱾ ᱦᱮᱸ ᱥᱮ? ᱟᱹᱰᱤ ᱦᱚᱲ ᱫᱚ DA ᱠᱟᱛᱮ H ᱠᱚ ᱞᱟᱜᱟᱣᱟᱜ ᱠᱟᱱᱟ᱾ ᱱᱮᱛᱟᱨ ᱡᱟᱦᱟᱸ ᱤᱱ ᱡᱮᱱᱟᱨᱮᱞ ᱡᱟᱦᱟᱸ ᱞᱮᱠᱟ ᱵᱚᱱ ᱧᱮᱞᱟ ᱡᱮ ᱠᱚ ᱚᱞᱟ, ᱚᱱᱠᱟ ᱠᱚ ᱚᱞᱮᱫ ᱛᱟᱦᱮᱸᱫ ᱟᱠᱚ ᱦᱚᱸ᱾ ᱢᱮᱱᱠᱷᱟᱱ ᱯᱤ ᱳ ᱵᱳᱰᱤᱝ ᱮ ᱞᱟᱹᱭᱮᱜᱼᱟ ᱡᱮ ᱵᱟᱝᱟ, ᱛᱟᱦᱚᱞᱮ ᱱᱚᱣᱟ ᱨᱮᱭᱟᱜ ᱫᱚ ᱢᱤᱫᱴᱟᱝ ᱵᱤᱦᱤᱛ ᱫᱚᱨᱠᱟᱨ ᱠᱟᱱᱟ, ᱡᱟᱛᱮ ᱡᱷᱚᱛᱚ ᱦᱚᱲ ᱢᱤᱫ ᱜᱮᱵᱚ ᱚᱞᱟ᱾ ᱛᱚ ᱚᱸᱰᱮ ᱟᱠᱚ, ᱢᱟᱱᱮ ᱚᱱᱟ ᱥᱚᱢᱚᱭ ᱢᱤᱫᱴᱟᱝ, ᱢᱟᱱᱮ ᱟᱠᱚ ᱵᱷᱤᱛᱨᱤ ᱨᱮ ᱮᱜᱽᱨᱤᱢᱮᱱᱴ ᱦᱩᱭ ᱞᱮᱱᱟ ᱡᱮ ᱥᱠᱨᱤᱯᱥᱨᱩᱰ ᱥᱟᱦᱮᱵᱽ ᱡᱟᱦᱟᱸᱭ ᱚᱞ ᱦᱚᱴᱚ ᱟᱠᱟᱫ ᱛᱟᱦᱮᱸᱫ, ᱢᱟᱱᱮ ᱟᱡᱟᱜ ᱡᱟᱦᱟᱸ ᱞᱮᱠᱷᱚᱱᱤ ᱨᱮᱭᱟᱜ ᱫᱷᱟᱨᱟ ᱛᱟᱦᱮᱸ ᱠᱟᱱᱟ ᱥᱮ ᱡᱟᱦᱟᱸ ᱟᱡ ᱮ ᱡᱟᱦᱟᱸ ᱞᱮᱠᱟᱭ ᱚᱞ ᱟᱠᱟᱫᱼᱟ, ᱚᱱᱟ ᱟᱹᱲᱟᱹ ᱠᱚ, ᱡᱟᱦᱟᱸ ᱟᱠᱷᱚᱨ ᱠᱚ ᱵᱮᱵᱚᱦᱟᱨ ᱠᱟᱛᱮ, ᱚᱱᱟᱜᱮ ᱵᱮᱵᱚᱦᱟᱨ ᱨᱮᱭᱟᱜ ᱠᱟᱛᱷᱟ ᱠᱚ ᱡᱚᱛᱚ ᱠᱚ ᱦᱮᱸ ᱥᱟᱹᱨᱤᱭᱮᱫ ᱛᱟᱦᱮᱸᱫ᱾ ᱢᱮᱱᱠᱷᱟᱱ ᱧᱮᱞ ᱞᱮᱱᱟ ᱡᱮ ᱡᱟᱦᱟᱸ ᱛᱤᱱᱟᱹᱜ ᱚᱸᱰᱮ ᱯᱤ ᱳ ᱵᱳᱰᱤᱝ ᱮ ᱞᱟᱹᱭᱮᱜᱼᱟ ᱡᱮ ᱱᱚᱣᱟ ᱫᱚ ᱚᱠᱚᱭ ᱦᱚᱸ ᱵᱟᱠᱚ ᱢᱟᱱᱟᱣ ᱵᱟᱛᱟᱣᱮᱫᱼᱟ, ᱴᱷᱤᱠ ᱜᱮᱭᱟ᱾ ᱦᱮᱸ, ᱟᱨ ᱱᱚᱣᱟ ᱫᱚ ᱢᱤᱫ ᱞᱮᱠᱟᱛᱮ ᱚᱱᱟ ᱠᱷᱟᱹᱛᱤᱨ ᱛᱮ ᱩᱱᱤᱭᱟᱜ ᱡᱟᱦᱟᱸ ᱨᱳᱢᱟᱱ ᱨᱮ ᱰᱟᱭᱠᱨᱤᱴᱤᱠᱟᱞ ᱡᱟᱦᱟᱸ ᱢᱟᱨᱠ ᱠᱚ ᱢᱮᱱᱟᱜᱼᱟ, ᱦᱮᱸ ᱥᱮ? ᱚᱱᱟ ᱠᱷᱟᱹᱛᱤᱨ ᱩᱱᱤ ᱫᱚ ᱚᱱᱟ ᱰᱟᱭᱠᱨᱤᱴᱤᱠᱟᱞ ᱢᱟᱨᱠᱥ ᱠᱚᱫᱚᱭ ᱞᱟᱹᱭ ᱞᱮᱜᱼᱟ ᱪᱮᱫ, ᱞᱟᱹᱭ ᱢᱮᱥᱮ? ᱦᱮᱸ, diacritical marks are a nuisance. ᱦᱮᱸ ᱥᱮ? ᱢᱟᱱᱮ ᱱᱩᱭᱥᱮᱱᱥ ᱢᱟᱱᱮ ᱫᱚ ᱪᱮᱫ ᱠᱟᱱᱟ? ᱮᱴᱟᱜ ᱫᱚ ᱢᱟᱱᱮ ᱩᱯᱚᱫᱨᱚᱵ, ᱡᱩᱫᱤ ᱵᱟᱝᱞᱟ ᱛᱮ, ᱢᱟᱱᱮ ᱡᱩᱫᱤ ᱵᱚ ᱞᱟᱹᱭᱟ ᱛᱚ ᱚᱱᱟ ᱫᱚ ᱩᱯᱚᱫᱨᱚᱵ ᱡᱩᱫᱤ ᱵᱚ ᱞᱟᱹᱭᱟ, ᱡᱩᱫᱤ ᱚᱱᱟ ᱵᱚ ᱵᱟᱝ ᱧᱮᱞ, ᱵᱟᱝ ᱴᱷᱤᱠᱚᱜᱼᱟ, ᱦᱮᱸᱥᱮ? ᱵᱟᱝ ᱧᱮᱞ ᱥᱟᱱᱟ᱾ ᱞᱟᱹᱭ ᱫᱟᱲᱮᱭᱟᱜᱼᱟ ᱵᱚᱱ ᱚᱱᱟ ᱫᱚ ᱡᱚᱵᱽᱨᱟ ᱞᱮᱠᱟ ᱜᱮ ᱛᱟᱦᱮᱸ ᱠᱟᱱᱟ᱾ ᱩᱱᱤ ᱦᱚᱸ ᱵᱟᱭ ᱠᱩᱥᱤᱭᱟᱜ ᱛᱟᱦᱮᱸᱫ, ᱡᱟᱦᱟᱸ ᱠᱷᱟᱹᱛᱤᱨ ᱩᱱᱤ ᱠᱤᱱᱛᱩ ᱮᱥᱤᱭᱟᱴᱤᱠ ᱥᱳᱥᱟᱭᱴᱤ ᱚᱯᱷ ᱵᱮᱝᱜᱚᱞ ᱨᱮ ᱱᱚᱣᱟ ᱟᱨᱡᱤ ᱫᱚᱦᱚ ᱞᱮᱫᱼᱟ᱾ ᱥᱮ ᱱᱚᱣᱟ ᱦᱩᱭ ᱫᱟᱲᱮᱭᱟᱜᱼᱟ ᱱᱚᱝᱠᱟ ᱡᱮ ᱯᱟᱞᱮ ᱠᱷᱟᱱ ᱩᱱᱠᱩᱣᱟᱜ ᱢᱟ ᱩᱱ ᱥᱚᱢᱚᱭ ᱫᱚ ᱤᱱᱴᱮᱞᱤᱡᱮᱱᱥ ᱮᱡᱮᱱᱥᱤ ᱠᱚᱠᱚ ᱛᱟᱦᱮᱸ ᱠᱟᱱᱟ, ᱡᱮ ᱯᱚᱱᱰᱤᱛ ᱢᱩᱨᱢᱩ ᱡᱮ ᱱᱚᱝᱠᱟᱱᱟᱜ ᱢᱤᱫᱴᱟᱝ ᱪᱤᱠᱤ ᱩᱰᱩᱠ ᱟᱠᱟᱫ, ᱯᱟᱪᱮ ᱩᱱᱤ ᱴᱷᱮᱱ ᱦᱚᱸ ᱠᱷᱚᱵᱚᱨ ᱪᱟᱞᱟᱣ ᱞᱮᱱ ᱜᱮᱭᱟ ᱥᱮ ᱵᱟᱝ, ᱚᱱᱟ ᱨᱮᱭᱟᱜ ᱫᱚ ᱱᱟᱦᱟᱜ ᱪᱤᱠᱟᱹ ᱛᱮᱵᱚ ᱞᱟᱹᱭ ᱫᱟᱲᱮᱭᱟᱜᱼᱟ, ᱦᱮᱸ ᱥᱮ? ᱡᱟᱭᱦᱳᱠ᱾ ᱩᱱᱠᱩ ᱦᱚᱸ ᱯᱟᱥᱮᱡ ᱵᱟᱠᱚ ᱵᱟᱲᱟᱭ ᱧᱟᱢ ᱠᱟᱜ ᱛᱟᱦᱮᱱᱟ, ᱵᱟᱲᱟᱭ ᱠᱟᱛᱮ ᱠᱚ ᱮᱵᱷᱚᱭᱮᱰ ᱠᱟᱫᱟ᱾ ᱥᱮᱠᱚ ᱵᱟᱲᱟᱭ ᱦᱚᱸᱠᱚ ᱵᱟᱲᱟᱭ ᱫᱟᱲᱮᱭᱟᱜ ᱛᱮ, ᱩᱱᱠᱩᱣᱟᱜ ᱛᱚ ᱤᱱᱴᱮᱞᱤᱡᱮᱱᱥ ᱫᱚ ᱠᱚᱢ ᱫᱚ ᱵᱟᱝ ᱛᱟᱦᱮᱸ ᱠᱟᱱ ᱛᱟᱠᱚᱣᱟ᱾ ᱩᱱᱠᱩ ᱛᱚ ᱟᱪᱪᱷᱟ᱾ ᱢᱟᱱᱮ ᱡᱟᱦᱟᱸ ᱠᱚ ᱞᱟᱹᱭᱟ ᱤᱱᱴᱮᱞᱤᱡᱮᱱᱥ ᱮᱡᱮᱱᱥᱤ ᱠᱚ ᱛᱟᱦᱮᱸ ᱠᱟᱱ ᱛᱟᱠᱚ ᱜᱮᱭᱟ, ᱤᱝᱨᱮᱡᱽ ᱨᱮᱱ ᱫᱚ ᱵᱟᱠᱚ ᱛᱟᱦᱮᱸ ᱠᱟᱱᱟ᱾ ᱩᱱᱠᱩ ᱢᱤᱫ ᱡᱟᱭᱜᱟ, ᱥᱠᱨᱤᱯᱪᱩᱨ ᱡᱟᱭᱜᱟ ᱨᱮᱜᱮ ᱠᱚ ᱛᱤᱸᱜᱩᱭᱮᱱᱟ᱾ ᱢᱮᱱᱠᱷᱟᱱ ᱱᱚᱛᱮ ᱯᱚᱱᱰᱤᱛ ᱵᱟᱝ, ᱛᱤᱸᱜᱩ ᱠᱟᱛᱮ ᱦᱚᱸ ᱢᱮᱱᱠᱷᱟᱱ ᱚᱱᱮ ᱛᱚ ᱠᱳᱱᱳ ᱥᱴᱮᱱᱰᱟᱨᱰᱟᱭᱡᱮᱥᱚᱱ ᱫᱚ ᱱᱤᱛᱚᱜ ᱫᱷᱟᱹᱵᱤᱡ ᱦᱚᱸ ᱵᱟᱝ ᱦᱩᱭ ᱟᱠᱟᱱᱟ᱾ ᱟᱪᱪᱷᱟ᱾ ᱱᱤᱛᱚᱜ ᱡᱩᱫᱤ ᱟᱢ ᱨᱳᱢᱟᱱ ᱨᱮᱭᱟᱜ ᱠᱟᱛᱷᱟᱢ ᱞᱟᱹᱭᱟ, ᱨᱳᱢᱟᱱ ᱫᱚ ᱪᱮᱫᱠᱟ, ᱟᱢ ᱛᱚ, ᱟᱯᱮ ᱚᱸᱰᱮᱱᱟᱜ ᱠᱤᱪᱷᱩ ᱨᱳᱢᱟᱱ ᱨᱮᱭᱟᱜ ᱯᱮ ᱪᱚᱨᱪᱟ ᱟᱠᱟᱫ ᱜᱮᱭᱟ᱾ ᱨᱳᱢᱟᱱ ᱫᱚ ᱪᱮᱫᱠᱟ ᱠᱚ ᱚᱞᱮᱫᱼᱟ? ᱦᱮᱸ᱾ ᱥᱟᱱᱛᱟᱲᱤ ᱡᱟᱦᱟᱸ ᱨᱳᱢᱟᱱ? ᱚᱱᱮ ᱠᱮ ᱪᱮᱛᱟᱱ ᱨᱮ ᱢᱤᱫᱴᱮᱡ ᱪᱤᱱᱦᱟᱹᱭ ᱮᱢᱟᱜ ᱠᱟᱱᱟ, ᱛᱟᱨᱯᱚᱨᱮ ᱵᱟᱝᱟ, ᱚᱱᱟ ᱨᱮᱭᱟᱜ ᱮᱛᱚᱦᱚᱵ ᱫᱚ ᱪᱮᱫ ᱞᱮᱠᱟ ᱠᱚ ᱚᱞ ᱠᱟᱜᱼᱟ? ᱪᱮᱫ ᱞᱮᱠᱟ ᱠᱚ ᱚᱞᱮᱫᱼᱟ? ᱟᱪᱪᱷᱟ, ᱚᱱᱟ ᱫᱚ ᱟᱨ ᱢᱟᱱᱮ ᱚᱱᱟ ᱡᱟᱦᱟᱸ ᱮᱞᱯᱷᱟᱵᱮᱴᱤᱠ ᱡᱟᱦᱟᱸ ᱟᱨᱠᱤ, ᱚᱱᱟ ᱨᱮᱭᱟᱜ ᱢᱟᱱᱮ ᱥᱟᱡᱟᱣ ᱫᱚ ᱪᱮᱫᱠᱟ ᱠᱚ ᱥᱟᱡᱟᱣ ᱠᱟᱜᱼᱟ? ᱡᱮᱢᱚᱱ ᱟᱵᱚᱣᱟᱜ ᱫᱚ ᱚ, ᱚᱛ, ᱚᱝ ᱚᱞ, ᱟᱠᱚ ᱫᱚ ᱪᱮᱫᱠᱟ ᱠᱚ ᱚᱞᱮᱫᱼᱟ? ᱦᱮᱸ᱾ ᱱᱚᱰᱮ ᱢᱤᱥᱚᱱᱟᱨᱤ ᱡᱮᱜᱩᱞᱟ ᱥᱠᱩᱞ ᱠᱚᱨᱮ ᱠᱚ ᱱᱤᱭᱟᱹ ᱠᱚ ᱪᱟᱞᱟᱣ ᱵᱟᱲᱟ ᱠᱚᱣᱟ, ᱧᱮᱞ ᱠᱟᱜ ᱛᱟᱠᱚᱣᱟ ᱚᱱᱟ ᱠᱚ ᱵᱳᱭ ᱨᱮ᱾ ᱚᱸᱰᱮ ᱫᱚ ᱚᱱᱟ ᱫᱚᱠᱚ ᱯᱟᱲᱦᱟᱣᱮᱫ ᱠᱚᱣᱟ ᱤᱭᱟᱹ ᱞᱮᱠᱟ, ᱢᱟᱱᱮ ᱵᱟᱨ ᱯᱮ ᱦᱚᱲ ᱵᱟᱨ ᱯᱮ ᱨᱚᱠᱚᱢ᱾ ᱚᱠᱚᱭ ᱫᱚ ᱵᱟᱝᱞᱟ ᱞᱮᱠᱟ ᱠᱚ ᱥᱟᱡᱟᱣ ᱠᱟᱫᱟ, ᱠᱚ, ᱠᱮ ᱛᱮᱠᱚ ᱮᱦᱚᱵ ᱠᱟᱫᱟ, ᱠᱮ ᱛᱮ ᱠᱚ, ᱠᱮ ᱮᱭᱤᱪ ᱛᱮ ᱠᱷᱚ, ᱦᱮᱸ, ᱡᱤ ᱛᱮ ᱜᱚ, ᱡᱤ ᱮᱭᱤᱪ ᱛᱮ ᱜᱷᱚ, ᱱᱚᱝᱠᱟ ᱠᱟᱛᱮ᱾ ᱛᱟᱨᱯᱚᱨ ᱥᱚᱨ ᱵᱚᱨᱱᱚ ᱠᱚ ᱵᱷᱮᱜᱟᱨ ᱠᱟᱫᱟ, ᱵᱷᱚᱭᱮᱞ ᱞᱮᱠᱟ, ᱦᱮᱸ, ᱚ, ᱟ, ᱤ᱾ ᱚᱱᱟ ᱵᱟᱝᱞᱟ ᱨᱮᱱᱟᱜ ᱰᱤᱡᱟᱭᱤᱱ ᱛᱮ ᱵᱟᱝᱞᱟ, ᱦᱮᱸ᱾ ᱨᱳᱢᱟᱱ ᱠᱚ ᱥᱟᱡᱟᱣ ᱠᱟᱫᱟ᱾ ᱟᱪᱪᱷᱟ, ᱚᱱᱟ ᱫᱚ ᱢᱤᱫ ᱞᱮᱠᱟ᱾ ᱦᱮᱸ᱾ ᱟᱨ ᱢᱤᱫ ᱡᱟᱭᱜᱟ ᱨᱮᱫᱚᱧ ᱟᱸᱡᱚᱢ ᱠᱟᱜ ᱠᱚᱣᱟ, ᱩᱱᱤ ᱫᱚ ᱚᱱᱟ ᱤᱝᱞᱤᱥ ᱠᱤ ᱡᱮᱴᱟ ABCD, ABCD ᱫᱚ ABCD ᱵᱟᱭ ᱯᱟᱲᱦᱟᱜ ᱠᱟᱱᱟ᱾ ᱚᱱᱟ ᱠᱚ ᱯᱟᱲᱦᱟᱣ ᱦᱚᱪᱚᱭᱮᱫ ᱠᱚᱣᱟ ᱟ, ᱵᱚ, ᱪᱚ, ᱦᱮᱸ, ᱰᱚ, ᱫᱚ, ᱚᱱᱠᱟ ᱠᱟᱛᱮ᱾ ᱟᱪᱪᱷᱟ, ᱛᱟᱦᱚᱞᱮ ᱫᱚ ᱱᱚᱰᱮ ᱛᱚ ᱵᱩᱡᱷᱟᱹᱜ ᱠᱟᱱᱟ ᱥᱮ ᱱᱚᱝᱠᱟ ᱱᱤᱛᱚᱜ ᱫᱷᱟᱹᱵᱤᱡ ᱛᱮ ᱨᱳᱢᱟᱱ ᱨᱮᱭᱟᱜ ᱥᱴᱮᱱᱰᱟᱨᱰᱟᱭᱡᱮᱥᱚᱱ ᱜᱮ ᱟᱹᱣᱨᱤ ᱠᱚ ᱠᱚᱨᱟᱣ ᱫᱟᱲᱮᱭᱟᱫᱟ᱾ ᱡᱟᱦᱟᱸ ᱨᱮᱭᱟᱜ ᱠᱩᱠᱢᱩ ᱯᱤ ᱳ ᱵᱳᱨᱰᱤᱝ ᱮ ᱧᱮᱞ ᱦᱚᱴᱚ ᱞᱮᱫᱼᱟ, ᱡᱮ ᱠᱚᱨᱟᱣᱟᱭ, ᱦᱮᱸ ᱥᱮ? ᱪᱮᱫ ᱞᱮᱠᱟᱛᱮ ᱪᱮᱫ ᱟᱠᱚᱣᱟ? ᱥᱟᱱᱛᱟᱲ ᱜᱤᱫᱽᱨᱟᱹ ᱪᱮᱫ ᱞᱮᱠᱟᱭ ᱯᱟᱲᱦᱟᱣ ᱠᱚᱣᱟ? ᱤᱝᱞᱤᱥ ᱞᱮᱠᱟᱭ ᱯᱟᱲᱦᱟᱣ, ABCD ᱯᱟᱲᱦᱟᱣᱮᱭᱟ ᱥᱮ ᱟᱨ ᱟᱵᱚ ᱚᱱᱠᱟᱭ ᱯᱟᱲᱦᱟᱣᱮᱭᱟ? ᱦᱮᱸ᱾ ᱛᱟᱦᱚᱞᱮ ᱛᱤᱱᱟᱹᱜ ᱚᱱᱟ ᱫᱚ ᱥᱟᱭᱮᱱᱴᱤᱯᱷᱤᱠ ᱟᱛᱮ, ᱢᱟᱱᱮ ᱥᱟᱭᱮᱱᱴᱤᱯᱷᱤᱠ ᱞᱚᱡᱤᱠ ᱪᱮᱛᱟᱱ ᱛᱮᱠᱚ ᱯᱟᱲᱦᱟᱣᱮᱫ ᱠᱚᱣᱟ, ᱚᱱᱟ ᱫᱚ ᱫᱤᱥᱚᱢ ᱦᱚᱲ ᱠᱚ ᱵᱷᱟᱹᱵᱤ ᱢᱟ᱾ ᱱᱤᱛᱚᱜ ᱟᱨ ᱢᱤᱫᱴᱟᱝ ᱡᱤᱱᱤᱥ ᱧᱮᱞ ᱢᱮ, ᱚᱱᱟ ᱥᱴᱮᱱᱰᱟᱨᱰ ᱡᱮ ᱩᱱᱠᱤᱱ ᱡᱟᱦᱟᱸᱭ ᱠᱮᱢᱵᱮᱞ ᱥᱟᱦᱮᱵᱽ ᱟᱨ ᱦᱩᱭᱩᱜ ᱠᱟᱱᱟ ᱠᱤᱱ ᱡᱟᱦᱟᱸᱭ ᱱᱩᱭ ᱯᱤ ᱳ ᱵᱳᱨᱰᱤᱝ ᱥᱟᱦᱮᱵᱽ, ᱱᱩᱠᱤᱱ ᱢᱟ ᱰᱤᱠᱥᱱᱟᱨᱤ ᱠᱤᱱ ᱚᱞ ᱦᱚᱴᱚ ᱞᱮᱫᱼᱟ ᱥᱮ? ᱡᱩᱫᱤ ᱠᱚ ᱟᱨ ᱠᱷᱚ, ᱜᱷᱚ ᱚᱱᱟ ᱡᱟᱦᱟᱸ ᱚᱞ ᱟᱠᱟᱫᱼᱟ ᱠᱚ, ᱚᱱᱟᱜᱮ ᱡᱩᱫᱤ ᱮᱠᱫᱚᱢ ᱡᱩᱫᱤ ᱵᱚ ᱞᱟᱹᱭᱟ ᱥᱴᱮᱱᱰᱟᱨᱰ ᱠᱟᱱᱟ, ᱦᱮᱸ ᱥᱮ? ᱛᱟᱦᱞᱮ ᱚᱱᱟ ᱞᱮᱠᱟᱛᱮ ᱢᱟ ᱡᱟᱦᱟᱸ ᱛᱤᱱᱟᱹᱜ ᱟᱵᱚ ᱡᱟᱦᱟᱸ ᱰᱤᱠᱥᱱᱟᱨᱤ ᱵᱚ ᱚᱞᱟ, ᱰᱤᱠᱥᱱᱟᱨᱤ ᱨᱮᱭᱟᱜ ᱢᱮᱱ ᱢᱟᱱᱮ ᱡᱟᱦᱟᱸ ᱥᱴᱮᱱᱰᱟᱨᱰ ᱡᱟᱦᱟᱸ ᱰᱤᱡᱟᱭᱤᱱ ᱫᱚ ᱪᱮᱫ ᱠᱟᱱᱟ? ᱟᱞᱯᱷᱟᱵᱮᱴᱤᱠᱟᱞ ᱵᱚ ᱚᱞᱟ ᱥᱮ? ᱛᱟᱦᱮᱱᱟ᱾ ᱦᱮᱸ, ᱯᱩᱭᱞᱩ ᱫᱚ ᱪᱮᱫ? ᱵᱟᱝᱞᱟ ᱡᱩᱫᱤ ᱵᱚ ᱧᱮᱞᱟ, ᱵᱟᱝᱞᱟ ᱨᱮᱫᱚ ᱯᱩᱭᱞᱩ ᱥᱚᱨᱚ ᱵᱚᱨᱱᱚ ᱛᱟᱦᱮᱱᱟ, ᱚ ᱨᱮᱭᱟᱜ ᱡᱟᱦᱟᱸ ᱛᱤᱱᱟᱹᱜ ᱜᱮ ᱟᱹᱲᱟᱹ ᱢᱮᱱᱟᱜᱼᱟ, ᱚᱱᱟ ᱠᱚ ᱛᱟᱦᱮᱱᱟ, ᱦᱮᱸ ᱥᱮ? ᱛᱟᱨᱯᱚᱨ ᱟ ᱨᱮᱭᱟᱜ ᱛᱟᱦᱮᱱᱟ᱾ ᱦᱳᱭ᱾ ᱥᱚᱨᱚ ᱵᱚᱨᱱᱚ ᱠᱚ ᱢᱩᱪᱟᱹᱫ ᱞᱮᱠᱷᱟᱡ ᱛᱟᱨᱯᱚᱨ ᱦᱩᱭᱩᱜ ᱠᱟᱱᱟ ᱠᱚ ᱠᱷᱚᱱ ᱮᱦᱚᱵᱚᱜᱼᱟ, ᱠᱷᱚ ᱠᱷᱚᱱ ᱮᱦᱚᱵᱚᱜᱼᱟ, ᱦᱮᱸ ᱥᱮ? ᱠᱮᱢᱵᱮᱞ ᱥᱟᱦᱮᱵᱽ ᱟᱨ ᱦᱩᱭᱩᱜ ᱠᱟᱱᱟ ᱯᱤ ᱳ ᱵᱳᱨᱰᱤᱝ ᱥᱟᱦᱮᱵᱽ, ᱵᱟᱱᱟ ᱦᱚᱲ ᱜᱮᱛᱚ A ᱠᱷᱚᱱ ᱠᱤᱱ ᱮᱦᱚᱵ ᱟᱠᱟᱫᱼᱟ, B ᱠᱤᱱ ᱪᱟᱞᱟᱣ ᱠᱟᱱᱟ, C ᱠᱤᱱ ᱪᱟᱞᱟᱣ ᱠᱟᱱᱟ, D ᱠᱤᱱ ᱪᱟᱞᱟᱣ ᱠᱟᱱᱟ᱾ ᱛᱚ ᱚᱸᱰᱮ ᱠᱟᱛᱮ ᱛᱚ ᱚᱱᱮ ᱥᱴᱮᱱᱰᱟᱨᱰ ᱡᱟᱦᱟᱸ ᱟᱞᱯᱷᱟᱵᱮᱴᱤᱠᱟᱞ ᱚᱨᱰᱟᱨ ᱛᱮ ᱡᱟᱦᱟᱸ ᱤᱝᱞᱤᱥ ᱯᱷᱚᱨᱢᱮᱴ ᱛᱮᱠᱤᱱ ᱪᱟᱞᱟᱣ ᱠᱟᱱᱟ᱾ ᱟᱨ ᱱᱤᱛᱚᱜ ᱡᱟᱦᱟᱸᱢ ᱞᱟᱹᱭ ᱠᱮᱜᱼᱟᱢ ᱡᱮ ᱠᱚ, ᱠᱷᱚ, ᱜᱚ, ᱜᱷᱚ, ᱱᱚᱣᱟ ᱢᱟ ᱵᱟᱝ ᱡᱩᱨᱤᱜ ᱠᱟᱱᱟ᱾ ᱛᱚ ᱚᱠᱟᱴᱟᱜ ᱫᱚ ᱥᱴᱮᱱᱰᱟᱨᱰ, ᱢᱟᱱᱮ ᱥᱴᱮᱱᱰᱟᱨᱰ ᱵᱚ ᱥᱟᱵᱟ? ᱚᱠᱟ ᱞᱮᱠᱟᱛᱮᱢ ᱜᱤᱫᱽᱨᱟᱹ ᱫᱚᱢ ᱮᱦᱚᱵ ᱟᱭᱟ, ᱪᱮᱫ ᱟᱭᱟᱢ ᱚᱠᱟᱴᱟᱜ? ᱮᱦᱚᱵ ᱟᱭᱟ᱾ ᱚᱱᱟ ᱵᱷᱟᱹᱵᱤᱛᱚᱜ ᱨᱮᱭᱟᱜ ᱠᱟᱛᱷᱟ ᱠᱟᱱᱟ᱾ ᱦᱮᱸ ᱥᱮ? ᱦᱮᱸ᱾ ᱮᱱᱤᱣᱮ, ᱛᱟᱨᱯᱚᱨ ᱡᱟᱭᱦᱳᱠ, ᱫᱤᱥᱚᱢ ᱯᱷᱩᱨᱜᱟᱹᱞ ᱮᱱᱟ, ᱛᱟᱨᱯᱚᱨ ᱚᱱᱟ ᱞᱟᱦᱟᱨᱮ ᱢᱚᱴᱟᱢᱩᱴᱤ 1937 ᱥᱮ 39, ᱡᱟᱭᱦᱳᱠ, ᱯᱩᱭᱞᱩ ᱪᱷᱟᱯᱟ ᱥᱚᱫᱚᱨ ᱠᱮᱜᱼᱟᱭ ᱯᱚᱱᱰᱤᱛ ᱢᱩᱨᱢᱩ ᱚᱞᱪᱤᱠᱤ, ᱡᱟᱦᱟᱸ ᱫᱚ ᱚᱞ ᱪᱮᱢᱮᱫ ᱢᱮᱱᱛᱮ, ᱦᱮᱸ ᱥᱮ? ᱯᱩᱛᱷᱤ᱾ 1925᱾ ᱛᱚ ᱱᱚᱝᱠᱟ ᱠᱟᱛᱮ ᱜᱮ ᱚᱞᱪᱤᱠᱤ ᱫᱚ ᱵᱟᱹᱭ ᱵᱟᱹᱭᱛᱮ ᱟᱡᱠᱟᱞ ᱞᱮᱠᱟ ᱢᱚᱴᱟᱢᱩᱴᱤ ᱞᱟᱹᱭ ᱜᱟᱱᱚᱜᱼᱟ ᱡᱮ ᱩᱲᱤᱥᱥᱟ ᱨᱮᱭᱟᱜ ᱢᱤᱫᱴᱟᱝ ᱯᱟᱨᱴ ᱟᱨ ᱡᱷᱟᱲᱠᱷᱚᱸᱰ ᱨᱮᱭᱟᱜ ᱢᱤᱫᱴᱟᱝ ᱯᱟᱨᱴ ᱨᱮ ᱯᱨᱚᱪᱟᱨ ᱮᱦᱚᱵ ᱮᱱᱟ ᱚᱞᱪᱤᱠᱤ ᱨᱮᱭᱟᱜ᱾ ᱠᱟᱛᱮ ᱵᱟᱹᱭ ᱵᱟᱹᱭᱛᱮ ᱢᱚᱴᱟᱢᱩᱴᱤ 64, 364 ᱱᱟᱜᱟᱫ ᱚᱱᱟ ᱫᱚ ᱵᱮᱝᱜᱚᱞ ᱨᱮᱦᱚᱸ ᱵᱚᱞᱚᱭᱮᱱᱟ᱾ ᱚᱱᱟ ᱛᱟᱞᱟᱨᱮ ᱟᱹᱯᱩᱧ ᱛᱟᱠᱚ ᱟᱹᱰᱤ ᱠᱚ ᱠᱟᱹᱢᱤ ᱟᱠᱟᱫᱼᱟ, ᱡᱟᱦᱟᱸ ᱠᱟᱛᱮ ᱱᱤᱛᱚᱜ ᱚᱞᱪᱤᱠᱤ ᱢᱤᱫᱴᱟᱝ ᱡᱟᱭᱜᱟ ᱨᱮ ᱥᱮᱴᱮᱨ ᱟᱠᱟᱱᱟ᱾ ᱛᱚ ᱡᱟᱦᱟᱸ ᱠᱟᱛᱷᱟ ᱨᱟᱯᱟᱪᱟᱜ, ᱚᱱᱟ ᱚᱠᱛᱚ ᱱᱩᱠᱩ ᱢᱤᱥᱚᱱᱟᱨᱤ ᱠᱚ ᱢᱩᱫᱽᱨᱮ ᱛᱟᱦᱮᱸ ᱠᱟᱱᱟ, ᱚᱱᱟ ᱥᱮᱢ ᱡᱤᱱᱤᱥ, ᱢᱮᱱᱠᱷᱟᱱ ᱚᱱᱟ ᱚᱠᱛᱚ ᱨᱤᱱ, ᱢᱟᱱᱮ, ᱟᱨᱟᱣᱩᱱᱰ ᱞᱟᱹᱭ ᱠᱟᱜ ᱢᱮ, ᱱᱚᱣᱟ 7ᱮᱨ ᱫᱚᱥᱚᱠ ᱡᱟᱦᱟᱸ ᱠᱚ ᱞᱟᱹᱭᱟ, ᱦᱮᱸᱥᱮ? ᱚᱱᱟ ᱥᱚᱢᱚᱭ ᱢᱮᱱᱠᱷᱟᱱ ᱟᱵᱚ ᱥᱟᱱᱛᱟᱲ ᱠᱚ ᱢᱩᱫᱽ ᱨᱮᱦᱚᱸ ᱱᱚᱣᱟ ᱨᱮᱭᱟᱜ ᱢᱤᱫᱴᱟᱝ ᱥᱚᱞᱤᱭᱩᱥᱚᱱ ᱠᱷᱟᱹᱛᱤᱨ ᱟᱠᱚᱠᱟᱨ ᱞᱮᱠᱟ ᱠᱚ ᱪᱮᱥᱴᱟ ᱞᱮᱜᱼᱟ᱾ ᱚᱱᱟ ᱨᱮᱭᱟᱜ ᱦᱚᱸ ᱢᱤᱫᱴᱟᱝ ᱱᱟᱜᱟᱢ ᱢᱮᱱᱟᱜᱼᱟ, ᱦᱮᱸᱥᱮ? ᱩᱱ ᱥᱚᱢᱚᱭ ᱡᱟᱦᱟᱸ, ᱞᱟᱹᱭ ᱢᱮ᱾ ᱚᱱᱟ ᱪᱤᱠᱤ ᱨᱮᱱᱟᱜ ᱵᱮᱯᱟᱨ ᱛᱮᱜᱮ ᱱᱤᱭᱟᱹ ᱩᱱᱠᱩ ᱵᱷᱤᱛᱤᱨ ᱨᱟᱯᱟᱪᱟᱜ ᱛᱟᱦᱮᱸ ᱠᱟᱱᱟ, ᱚᱞ ᱪᱤᱠᱤ ᱨᱮᱱᱟᱜ ᱵᱮᱯᱟᱨ ᱛᱮᱜᱮ? ᱦᱮᱸ, ᱰᱮᱯᱷᱤᱱᱮᱴᱞᱤ, ᱰᱮᱯᱷᱤᱱᱮᱴᱞᱤ᱾ ᱤᱱᱟᱹ ᱥᱚᱢᱚᱭ 1970 ᱨᱮ, ᱢᱟᱱᱮ, ᱯᱩᱭᱞᱩ ᱡᱩᱫᱤᱢ ᱞᱟᱹᱭᱟ ᱡᱮ ᱵᱮᱝᱜᱚᱞ ᱨᱮ ᱛᱚ ᱱᱚᱣᱟ ᱨᱮᱭᱟᱜ ᱫᱚ ᱯᱩᱭᱞᱩ ᱟᱸᱫᱳᱲ ᱥᱮ ᱟᱱᱫᱳᱞᱚᱱ ᱫᱚ ᱮᱦᱚᱵ ᱞᱮᱱᱟ, ᱢᱟᱱᱮ, 1970 ᱥᱟᱞ ᱫᱮᱞᱟ ᱫᱮᱞᱤ ᱚᱸᱰᱮ ᱥᱟᱱᱛᱟᱞᱤ ᱵᱷᱟᱥᱟ ᱠᱚᱢᱤᱴᱤ ᱛᱮᱭᱟᱨ ᱞᱮᱜᱼᱟᱭ ᱳᱭᱮᱥᱴ ᱵᱮᱝᱜᱚᱞ ᱜᱚᱵᱷᱚᱨᱱᱢᱮᱱᱴ, ᱡᱮ ᱡᱟᱦᱟᱸ ᱛᱤᱱᱟᱹᱜ ᱜᱮ ᱥᱟᱱᱛᱟᱲᱤ ᱛᱮ ᱱᱚᱰᱮ ᱜᱤᱫᱽᱨᱟᱹ ᱠᱚ ᱢᱮᱱᱟᱜ ᱠᱚᱣᱟ, ᱩᱱᱠᱩ ᱟᱠᱚᱣᱟᱜ ᱟᱭᱳ ᱟᱲᱟᱝ ᱛᱮ ᱡᱟᱦᱟᱸ ᱛᱮᱠᱚ ᱯᱟᱲᱦᱟᱜ, ᱚᱱᱟ ᱨᱮᱭᱟᱜ ᱢᱤᱫᱴᱟᱝ ᱠᱩᱨᱩᱢᱩᱴᱩ ᱞᱮᱜᱼᱟ᱾ ᱠᱷᱟᱱ ᱜᱮ ᱛᱤᱨᱮᱜᱮ ᱢᱤᱫᱴᱟᱝ ᱵᱷᱟᱥᱟ ᱥᱮ ᱢᱤᱫᱴᱟᱝ ᱯᱟᱹᱨᱥᱤ ᱯᱟᱲᱦᱟᱣ ᱨᱮᱭᱟᱜ ᱠᱩᱨᱩᱢᱩᱴᱩ ᱦᱩᱭᱩᱜᱼᱟ, ᱛᱚ ᱚᱸᱰᱮ ᱛᱚ ᱪᱤᱠᱤ ᱫᱚ ᱢᱤᱫᱴᱟᱝ ᱟᱹᱰᱤ ᱢᱟᱨᱟᱝ ᱯᱷᱮᱠᱴᱚᱨ ᱠᱟᱱᱟ᱾ ᱯᱷᱮᱠᱴᱚᱨ ᱦᱤᱡᱩᱜᱼᱟᱭ᱾ ᱛᱚ ᱱᱚᱰᱮ ᱦᱚᱸ ᱛᱚ ᱥᱮᱢ ᱱᱤᱛᱚᱜ ᱡᱟᱦᱟᱸ ᱵᱚᱱ ᱧᱮᱞᱮᱜᱼᱟ ᱥᱟᱱᱛᱟᱞ ᱯᱟᱨᱜᱟᱱᱟ ᱨᱮ ᱡᱟᱦᱟᱸ ᱦᱩᱭᱩᱜ ᱠᱟᱱᱟ, ᱚᱱᱠᱟᱜᱮ ᱩᱱ ᱚᱠᱛᱚ ᱦᱚᱸ ᱚᱞᱪᱤᱠᱤ ᱨᱮᱱ ᱥᱟᱯᱳᱨᱴᱟᱨ ᱠᱚ ᱛᱟᱦᱮᱸ ᱠᱟᱱᱟ, ᱵᱟᱝᱞᱟ ᱨᱮᱱ ᱥᱟᱯᱳᱨᱴᱟᱨ ᱠᱚ ᱛᱟᱦᱮᱸ ᱠᱟᱱᱟ, ᱨᱳᱢᱟᱱ ᱨᱮᱱ ᱥᱟᱯᱳᱨᱴᱟᱨ ᱠᱚ ᱛᱟᱦᱮᱸ ᱠᱟᱱᱟ᱾ ᱛᱚ ᱱᱩᱜᱼᱩ ᱱᱩᱠᱩ ᱦᱚᱸ ᱚᱱᱟ ᱥᱚᱢᱚᱭ ᱢᱮᱱᱠᱷᱟᱱ ᱱᱚᱝᱠᱟᱱᱟᱜ ᱠᱟᱛᱷᱟ ᱨᱟᱯᱟᱪᱟᱜ ᱛᱮᱭᱟᱨ ᱞᱮᱱᱟ, ᱦᱮᱸᱥᱮ? ᱱᱤᱛᱚᱜ ᱪᱮᱫ ᱚᱵᱚᱥᱛᱟ? ᱛᱚ ᱵᱟᱝ, ᱚᱱᱟ ᱨᱮᱭᱟᱜ ᱛᱷᱚᱲᱟ ᱜᱟᱱ ᱞᱟᱝ ᱟᱞᱳᱪᱚᱱᱟ ᱞᱮᱜᱮ, ᱡᱟᱦᱟᱸ ᱚᱱᱟ ᱥᱚᱢᱚᱭ ᱚᱱᱟ 70s ᱠᱚᱨᱮ ᱡᱟᱦᱟᱸ ᱠᱟᱛᱷᱟ ᱨᱟᱯᱟᱪᱟᱜ ᱦᱩᱭ ᱞᱮᱱᱟ, ᱴᱷᱤᱠ ᱜᱮᱭᱟ? ᱦᱮᱸ, ᱩᱱᱠᱩᱣᱟᱜ ᱨᱟᱯᱟᱪᱟᱜ ᱨᱮᱱᱟᱜ ᱠᱟᱨᱚᱱ ᱫᱚ ᱪᱮᱫ ᱞᱮᱠᱟ ᱛᱟᱦᱮᱸ ᱠᱟᱱᱟ? ᱵᱟᱝᱞᱟ ᱦᱮᱸ, ᱛᱚ, ᱦᱮᱸ᱾ ᱛᱚ ᱚᱱᱟ ᱠᱷᱟᱹᱛᱤᱨ ᱢᱚᱴᱟᱢᱩᱴᱤ ᱡᱟᱦᱟᱸ ᱢᱚᱴᱟᱢᱩᱴᱤ ᱦᱤᱥᱴᱨᱤ ᱧᱟᱢᱚᱜ ᱠᱟᱱᱟ, ᱦᱮᱸ, ᱡᱮ ᱢᱟᱱᱮ 18/8 70 ᱥᱟᱞ ᱨᱮᱭᱟᱜ ᱠᱟᱛᱷᱟᱧ ᱞᱟᱹᱭᱮᱜᱼᱟ᱾ ᱦᱮᱸ, 18ᱭ ᱟᱜᱚᱥᱴ᱾ 18 ᱟᱜᱚᱥᱴ 1970, ᱦᱮᱸ᱾ ᱦᱮᱸ᱾ ᱱᱤᱭᱟᱹ ᱥᱚᱢᱚᱭ ᱨᱮ ᱡᱟᱦᱟᱸ ᱥᱟᱱᱛᱟᱲᱤ ᱪᱤᱠᱤ, ᱚᱞᱪᱤᱠᱤ ᱡᱟᱦᱟᱸ ᱢᱤᱫᱴᱮᱱ ᱢᱤᱴᱤᱝ ᱦᱩᱭ ᱞᱮᱱᱟ, ᱛᱚ ᱚᱱᱟᱨᱮ ᱢᱮᱠᱥᱤᱢᱟᱢ ᱦᱚᱲ ᱚᱞᱪᱤᱠᱤ ᱟᱛᱮ ᱠᱚ ᱥᱟᱯᱳᱨᱴ ᱞᱮᱜᱼᱟ, ᱢᱮᱱᱠᱷᱟᱱ ᱚᱱᱟ ᱫᱚ ᱡᱟᱦᱟᱱᱟᱜ ᱠᱟᱨᱚᱱ ᱠᱷᱟᱹᱛᱤᱨ ᱜᱮ ᱚᱱᱟ ᱡᱟᱦᱟᱸ ᱠᱚᱢᱤᱴᱤ ᱛᱟᱦᱮᱸ ᱠᱟᱱᱟ, ᱡᱟᱦᱟᱸᱧ ᱞᱟᱹᱭᱮᱜᱼᱟ, ᱢᱟᱱᱮ 1969 ᱠᱤ 70 ᱥᱟᱞ ᱨᱮ ᱡᱟᱦᱟᱸ ᱛᱮᱭᱟᱨ ᱞᱮᱱᱟ, ᱚᱱᱟ ᱫᱚ ᱨᱟᱹᱯᱩᱫ ᱮᱱᱟ᱾ ᱨᱟᱹᱯᱩᱫ ᱮᱱ ᱠᱷᱟᱱ ᱟᱨ ᱜᱚᱵᱷᱚᱨᱱᱢᱮᱱᱴ ᱮ ᱠᱷᱚᱡᱚᱜ ᱠᱟᱱ ᱛᱟᱦᱮᱸᱫ ᱡᱮ ᱱᱚᱣᱟ ᱵᱤᱛᱚᱨᱠᱚ ᱨᱮᱫᱚ ᱟᱡ ᱫᱚ ᱵᱟᱭ ᱡᱚᱲᱟᱜᱼᱟ᱾ ᱩᱱᱤ ᱠᱷᱚᱡᱚᱜ ᱠᱟᱱ ᱛᱟᱦᱮᱸᱫ ᱤᱱᱟᱹ ᱥᱚᱢᱚᱭ ᱨᱮ ᱡᱮ ᱱᱚᱣᱟ ᱫᱚ ᱡᱟᱛᱮ ᱥᱟᱱᱛᱟᱲ ᱠᱚᱜᱮ ᱟᱠᱚ ᱠᱚ ᱢᱩᱫᱽᱨᱮ ᱱᱚᱣᱟ ᱨᱮᱭᱟᱜ ᱫᱚ ᱯᱷᱚᱥᱞᱟᱭ ᱢᱟᱠᱚ, ᱠᱟᱛᱮ ᱜᱚᱵᱷᱚᱨᱱᱢᱮᱱᱴ ᱠᱚ ᱵᱟᱲᱟᱭ ᱦᱚᱪᱚᱭ ᱢᱟ, ᱚᱱᱟ ᱞᱮᱠᱟᱛᱮ ᱩᱱᱤ ᱵᱳᱭ ᱠᱚ ᱪᱷᱟᱯᱟ ᱥᱚᱫᱚᱨᱟ᱾ ᱚᱱᱟ ᱢᱤᱫᱴᱟᱝ ᱡᱟᱦᱟᱸ ᱠᱚ ᱞᱟᱹᱭᱟ ᱡᱮ ᱢᱤᱫᱴᱟᱝ ᱜᱚᱱᱚᱛᱟᱱᱛᱨᱤᱠ ᱯᱨᱚᱠᱨᱤᱭᱟ ᱨᱮᱭᱟᱜ ᱟᱨᱠᱤ ᱟᱡᱟᱜ ᱦᱩᱫᱤᱥ ᱫᱤᱥᱟᱹ ᱛᱟᱦᱮᱸ ᱠᱟᱱᱟ᱾ ᱛᱚ ᱱᱚᱰᱮ ᱧᱮᱞᱚᱜ ᱠᱟᱱᱟ 13/10, ᱥᱚᱢᱟᱫᱷᱟᱱ ᱯᱮ, ᱱᱚᱝᱠᱟ᱾ ᱟᱯᱮ ᱥᱚᱢᱟᱫᱷᱟᱱ ᱯᱮ, ᱱᱚᱣᱟ ᱫᱚ ᱜᱚᱵᱷᱚᱨᱱᱢᱮᱱᱴ ᱟᱜ ᱠᱟᱛᱷᱟ ᱛᱟᱦᱮᱸ ᱠᱟᱱᱟ᱾ ᱦᱮᱸ, ᱛᱚ 13 ᱚᱠᱴᱳᱵᱚᱨ 1970 ᱥᱟᱞ ᱟᱨ ᱦᱩᱭᱩᱜ ᱠᱟᱱᱟ ᱠᱷᱚᱱ 14 ᱚᱠᱴᱳᱵᱚᱨ 70 ᱥᱟᱞ ᱨᱮ ᱡᱟᱦᱟᱸ ᱱᱚᱰᱮ Santal Literary and Cultural Society ᱢᱮᱱᱛᱮ ᱢᱤᱫᱴᱮᱱ ᱥᱚᱝᱜᱚᱴᱷᱚᱱ ᱱᱮᱛᱟᱨ ᱦᱚᱸ ᱯᱟᱪᱮᱫ ᱢᱮᱱᱟᱜ ᱜᱮᱭᱟ, ᱥᱮ ᱚᱱᱟ ᱚᱠᱛᱚ ᱫᱚ ᱛᱟᱦᱮᱸ ᱠᱟᱱᱟ᱾ ᱛᱚ ᱩᱱ ᱫᱩᱢᱠᱟᱹ ᱨᱮ ᱢᱤᱫᱴᱟᱝ ᱥᱮᱢᱤᱱᱟᱨ ᱠᱚ ᱦᱚᱦᱚ ᱞᱮᱫᱼᱟ, ᱦᱮᱸᱥᱮ᱾ ᱛᱚ ᱢᱮᱡᱚᱨᱤᱴᱤ ᱚᱸᱰᱮ ᱫᱚ ᱦᱚᱲ ᱫᱚ ᱢᱮᱱᱠᱷᱟᱱ ᱚᱞᱪᱤᱠᱤ ᱜᱮᱠᱚ ᱥᱟᱯᱳᱨᱴ ᱠᱮᱜᱼᱟ᱾ ᱥᱟᱯᱳᱨᱴ ᱠᱮᱫ ᱠᱷᱟᱱ ᱠᱚ, ᱱᱮᱴᱣᱟᱨᱠ ᱛᱷᱚᱲᱟ ᱰᱤᱥᱴᱟᱨᱵ ᱧᱚᱜ ᱮᱫᱟ ᱤᱧ ᱴᱷᱮᱱ᱾ ᱫᱩᱢᱠᱟᱹ ᱨᱮ ᱡᱮᱴᱟ ᱜᱟᱞᱢᱟᱨᱟᱣ ᱠᱚ ᱫᱩᱲᱩᱵ ᱞᱮᱱ, ᱚᱸᱰᱮ ᱫᱚ ᱡᱚᱛᱚ ᱦᱚᱲ ᱦᱮᱸ, ᱫᱩᱢᱠᱟᱹ ᱨᱮ ᱯᱩᱭᱞᱩ ᱡᱩᱫᱤ ᱞᱟᱹᱭ ᱜᱟᱱᱚᱜᱼᱟ ᱡᱮ ᱫᱩᱢᱠᱟᱹ ᱨᱮ 13 ᱠᱷᱚᱱ 14 ᱚᱠᱴᱳᱵᱚᱨ ᱨᱮ ᱢᱤᱫᱴᱟᱝ ᱥᱮᱢᱤᱱᱟᱨ, ᱚᱱᱟ ᱫᱚ ᱦᱩᱭᱩᱜ ᱠᱟᱱᱟ Santali Literary and Cultural Society᱾ ᱟᱨ ᱚᱱᱟ ᱨᱮᱭᱟᱜ ᱡᱟᱦᱟᱸ ᱯᱟᱨᱥᱮᱛ ᱜᱚᱢᱠᱮ ᱛᱟᱦᱮᱸ ᱠᱟᱱᱟᱭ, ᱩᱱᱤ ᱫᱚ ᱦᱩᱭᱩᱜ ᱠᱟᱱᱟᱭ ᱱᱟᱛᱷᱟᱱᱤᱭᱮᱞ ᱢᱩᱨᱢᱩ ᱜᱚᱢᱠᱮ, ᱦᱮᱸᱥᱮ᱾ ᱛᱚ ᱩᱱᱤ ᱫᱚ ᱱᱚᱣᱟ ᱫᱚᱠᱠᱷᱤᱱ ᱫᱤᱱᱟᱡᱽᱯᱩᱨ ᱨᱮᱱ ᱜᱮ ᱦᱚᱲ ᱠᱟᱱᱟᱭ᱾ ᱛᱚ ᱩᱱᱤ ᱫᱚ ᱢᱤᱫᱴᱟᱝ ᱚᱠᱛᱚ ᱪᱮᱫ ᱮᱢᱯᱤ ᱦᱚᱸᱭ ᱛᱟᱦᱮᱸ ᱠᱟᱱᱟ ᱱᱚᱰᱮ ᱠᱷᱚᱱ᱾ ᱛᱚ ᱚᱱᱟ ᱫᱩᱢᱠᱟᱹ ᱨᱮᱠᱚ ᱫᱩᱲᱩᱵ ᱞᱮᱱᱟ, ᱢᱮᱱᱠᱷᱟᱱ ᱚᱸᱰᱮ ᱦᱚᱸ ᱵᱟᱝ ᱯᱷᱮᱥᱞᱟ ᱞᱮᱱᱟ᱾ ᱠᱟᱛᱮᱫ ᱚᱢᱤᱭᱚ ᱠᱤᱥᱠᱩ ᱢᱮᱱᱛᱮ ᱢᱤᱫ ᱦᱚᱲ ᱟᱵᱚᱨᱮᱱ ᱡᱷᱟᱲᱜᱨᱟᱢ ᱠᱷᱚᱱ ᱜᱮ ᱮᱢᱯᱤ ᱛᱟᱦᱮᱸ ᱠᱟᱱᱟ, ᱩᱱᱤ ᱫᱚ ᱢᱤᱱᱤᱥᱴᱟᱨ ᱦᱚᱸᱭ ᱠᱟᱱᱟ᱾ ᱩᱱᱤᱭ ᱪᱮᱥᱴᱟ ᱞᱮᱫᱼᱟ ᱡᱮ ᱯᱟᱹᱠᱩᱲ ᱨᱮ 29 ᱠᱷᱚᱱ 31 ᱰᱤᱥᱮᱢᱵᱚᱨ ᱨᱮ ᱚᱱᱟ 1970 ᱥᱟᱞ ᱨᱮᱜᱮ ᱫᱩᱲᱩᱵ ᱠᱟᱛᱮ ᱱᱚᱣᱟ ᱨᱮᱭᱟᱜ ᱯᱷᱮᱥᱞᱟ ᱨᱮᱭᱟᱜ᱾ ᱢᱮᱱᱠᱷᱟᱱ ᱡᱟᱦᱟᱱᱟᱜ ᱠᱟᱨᱚᱱ ᱠᱷᱟᱹᱛᱤᱨ ᱜᱮ ᱚᱱᱟ ᱦᱚᱸ ᱵᱟᱝ ᱦᱩᱭ ᱥᱟᱹᱵᱤᱛ ᱞᱮᱱᱟ᱾ ᱱᱤᱭᱟᱹ ᱛᱟᱭᱱᱚᱢ 19ᱥᱮ ᱡᱟᱱᱩᱣᱟᱨᱤ 73 ᱠᱷᱚᱱ 21ᱥᱮ ᱡᱟᱱᱩᱣᱟᱨᱤ 73, ᱴᱷᱤᱠ ᱜᱮᱭᱟ᱾ ᱟᱨᱦᱚᱸ ᱱᱚᱣᱟ ᱜᱮ, ᱱᱚᱣᱟ ᱯᱟᱹᱠᱩᱲ ᱨᱮᱜᱮ ᱱᱩᱭ ᱱᱟᱛᱷᱟᱱᱤᱭᱮᱞ ᱢᱩᱨᱢᱩ ᱜᱚᱢᱠᱮᱭᱟᱜ ᱜᱮ ᱡᱟᱦᱟᱸ ᱥᱚᱝᱜᱚᱴᱷᱚᱱ ᱛᱟᱦᱮᱸ ᱠᱟᱱᱟ, ᱚᱸᱰᱮ ᱠᱷᱚᱱ ᱜᱮᱠᱚ ᱫᱩᱲᱩᱵ ᱧᱟᱯᱟᱢ ᱞᱮᱱᱟ᱾ ᱛᱚ ᱚᱸᱰᱮ ᱡᱟᱦᱟᱸ ᱡᱤᱱᱤᱥ ᱦᱩᱭ ᱠᱟᱱ ᱛᱟᱦᱮᱸᱫ ᱡᱮ ᱢᱮᱠᱥᱤᱢᱟᱢ ᱦᱚᱲ ᱜᱮ ᱚᱱᱟ ᱯᱟᱹᱠᱩᱲ ᱥᱮ ᱚᱱᱟ ᱥᱟᱱᱛᱟᱞ ᱯᱚᱨᱜᱚᱱᱟ ᱨᱮᱱ ᱦᱚᱲ ᱠᱚ ᱛᱟᱦᱮᱸ ᱠᱟᱱᱟ, ᱢᱮᱠᱥᱤᱢᱟᱢ ᱜᱮ ᱚᱸᱰᱮ ᱫᱚ ᱨᱳᱢᱟᱱ ᱥᱟᱯᱳᱨᱴᱟᱨ ᱠᱚᱜᱮ ᱠᱚ ᱦᱚᱦᱚ ᱠᱚ ᱛᱟᱦᱮᱸᱫ᱾ ᱛᱚ ᱢᱮᱱᱠᱷᱟᱱ ᱟᱥᱟᱢ ᱨᱮᱱ ᱦᱩᱭᱩᱜ ᱠᱤ ᱵᱮᱝᱜᱚᱞ ᱨᱮᱱ ᱫᱚ ᱠᱤᱪᱷᱩ ᱦᱚᱲ ᱠᱚ ᱪᱟᱞᱟᱣ ᱞᱮᱱᱟ᱾ ᱛᱚ ᱚᱸᱰᱮ ᱫᱚ ᱟᱹᱯᱩᱧ ᱦᱚᱸᱭ ᱛᱟᱦᱮᱸ ᱠᱟᱱᱟ, ᱴᱷᱤᱠ ᱜᱮᱭᱟ, ᱪᱟᱞᱟᱣ ᱞᱮᱱᱟᱭ ᱚᱱᱟ ᱥᱮᱢᱤᱱᱟᱨ ᱨᱮ᱾ ᱟᱨ ᱩᱲᱤᱥᱥᱟ ᱠᱚᱨᱮᱱ ᱦᱚᱲ ᱫᱚ ᱵᱟᱠᱚ ᱦᱮᱡ ᱫᱟᱲᱮ ᱟᱠᱟᱫ ᱛᱟᱦᱮᱸᱫ, ᱚᱱᱠᱟ ᱠᱷᱚᱵᱚᱨ ᱵᱟᱠᱚ ᱧᱟᱢ ᱟᱠᱟᱫ ᱛᱟᱦᱮᱸᱫ᱾ ᱛᱚ ᱚᱱᱟ ᱠᱷᱟᱱ ᱫᱚ ᱟᱫᱚ ᱡᱟᱭᱦᱳᱠ, ᱚᱸᱰᱮ ᱢᱤᱫᱴᱮᱱ ᱥᱮᱢᱤᱱᱟᱨ ᱦᱩᱭᱱᱟ᱾ ᱥᱮᱢᱤᱱᱟᱨ ᱠᱟᱛᱮᱫ ᱩᱱᱠᱩ ᱟᱠᱚᱠᱟᱨ ᱞᱮᱠᱟ ᱨᱳᱢᱟᱱ ᱦᱩᱭᱩᱜᱼᱟ ᱢᱮᱱᱛᱮ ᱡᱮ ᱡᱷᱚᱛᱚ ᱦᱚᱲ ᱛᱮᱠᱚ ᱯᱟᱥ ᱠᱮᱜᱼᱟ, ᱴᱷᱤᱠ ᱜᱮᱭᱟ᱾ ᱟᱨ ᱚᱱᱟ ᱡᱟᱦᱟᱸ ᱨᱮᱡᱩᱞᱮᱥᱚᱱ ᱠᱚ ᱛᱮᱭᱟᱨ ᱞᱮᱜᱼᱟ, ᱚᱱᱟ ᱨᱮᱭᱟᱜ 6ᱛᱷ ᱠᱚᱞᱟᱢ ᱨᱮᱠᱚ ᱚᱞ ᱞᱮᱜᱼᱟ ᱡᱮ ᱱᱚᱣᱟ ᱡᱮ ᱚᱞᱪᱤᱠᱤ ᱦᱚᱸ ᱱᱤᱛᱚᱜ ᱫᱚ ᱱᱟᱣᱟ ᱜᱮᱭᱟᱭ, ᱛᱚ ᱱᱚᱣᱟ ᱦᱟᱨᱟ ᱵᱩᱨᱩᱜ ᱢᱟ, ᱫᱟᱨᱟᱭ ᱠᱟᱱ ᱫᱤᱱ ᱨᱮ ᱚᱞᱪᱤᱠᱤ ᱦᱚᱸ ᱡᱩᱫᱤ ᱚᱱᱠᱟᱱᱟᱜ ᱡᱟᱦᱟᱱᱟᱜ ᱴᱷᱟᱶ ᱮ ᱧᱟᱢ ᱠᱷᱟᱱ, ᱚᱱᱟ ᱦᱚᱸᱵᱚ ᱮᱠᱥᱮᱯᱴᱟ᱾ ᱴᱷᱤᱠ ᱜᱮᱭᱟ᱾ ᱢᱮᱱᱠᱷᱟᱱ ᱮᱱ ᱦᱤᱞᱳᱜ ᱜᱮ ᱟᱨᱚ ᱵᱟᱹᱛᱤᱞ ᱫᱚ ᱵᱟᱠᱚ ᱵᱟᱹᱛᱤᱞ ᱞᱮᱫᱟ᱾ ᱦᱮᱸ, ᱵᱟᱝ, ᱵᱟᱹᱛᱤᱞ ᱫᱚ ᱵᱟᱠᱚ ᱵᱟᱹᱛᱤᱞ ᱟᱠᱟᱫᱟ᱾ ᱪᱩᱲᱟᱱᱛᱚ ᱥᱤᱫᱽᱫᱷᱟᱱᱛᱚ ᱞᱮᱠᱟ ᱫᱚ ᱵᱟᱝ ᱦᱩᱭ ᱠᱟᱱᱟ ᱡᱮ ᱡᱮᱦᱮᱛᱩ ᱵᱟᱝᱟ, ᱵᱟᱝᱟ, ᱪᱩᱲᱟᱱᱛᱚ ᱥᱤᱫᱽᱫᱷᱟᱱᱛᱚ ᱵᱟᱝᱟ᱾ ᱤᱵᱷᱮᱱ ᱤᱱᱟᱹ ᱦᱤᱞᱳᱜ ᱜᱮ, ᱛᱚ ᱚᱱᱟ ᱥᱚᱢᱚᱭ ᱨᱮ ᱡᱟᱦᱟᱸ ᱥᱤᱫᱽᱫᱷᱟᱱᱛᱚ ᱦᱩᱭ ᱠᱟᱱᱟ, ᱦᱩᱭ ᱞᱮᱱᱟ ᱡᱮ ᱵᱟᱝ, ᱚᱞᱪᱤᱠᱤ ᱦᱚᱸ ᱛᱟᱦᱮᱱᱟ᱾ ᱢᱮᱱᱠᱷᱟᱱ ᱩᱱᱠᱩᱣᱟᱜ ᱫᱚ ᱚᱞᱪᱤᱠᱤ ᱪᱮᱛᱟᱱ ᱫᱚ ᱩᱱᱟᱹᱜ ᱜᱚᱨᱚᱡᱽ ᱵᱟᱝ ᱛᱟᱦᱮᱸ ᱠᱟᱱᱟ, ᱴᱷᱤᱠ ᱜᱮᱭᱟ᱾ ᱛᱚ ᱢᱮᱱᱞᱤ ᱩᱱᱠᱩᱣᱟᱜ ᱤᱱᱴᱮᱱᱥᱚᱱ ᱛᱟᱦᱮᱸ ᱠᱟᱱᱟ ᱡᱮ ᱨᱳᱢᱟᱱ ᱜᱮ ᱛᱚᱵᱚ ᱪᱟᱞᱟᱣ ᱦᱚᱪᱚᱭᱟ᱾ ᱠᱷᱟᱱ ᱜᱮ ᱦᱚᱲ ᱫᱚ ᱚᱱᱟ ᱨᱮᱭᱟᱜ ᱫᱚ, ᱚᱱᱟ ᱡᱟᱦᱟᱸ ᱢᱤᱴᱤᱝ ᱦᱩᱭ ᱞᱮᱱᱟ, ᱚᱱᱟ ᱫᱚ ᱵᱟᱠᱚ ᱦᱮᱸ ᱥᱟᱹᱨᱤᱭᱟᱫᱟ᱾ ᱦᱮᱸ ᱥᱟᱹᱨᱤᱭᱟᱜ ᱠᱷᱟᱱ ᱫᱚ, ᱤᱱᱟᱹ ᱛᱟᱭᱱᱚᱢ ᱫᱚ, ᱥᱚᱢᱵᱷᱚᱵᱚᱛᱚ ᱚᱱᱟ ᱫᱚ ᱦᱩᱭᱩᱜ ᱠᱟᱱᱟ, ᱚᱱᱟ ᱡᱮ ᱵᱮᱝᱜᱚᱞ ᱨᱮᱱ ᱢᱮᱠᱥᱤᱢᱟᱢ ᱦᱚᱲ ᱠᱚ ᱪᱤᱠᱟᱹ ᱠᱮᱜᱼᱟ, ᱡᱟᱦᱟᱸ ᱛᱤᱱᱟᱹᱜ ᱚᱱᱟ ᱵᱟᱸᱠᱩᱲᱟ ᱨᱮ 9 ᱟᱨ 10 ᱢᱟᱨᱪ 73 ᱥᱟᱞ ᱨᱮ ᱯᱨᱟᱭ 500 ᱜᱟᱱ ᱥᱚᱦᱮᱫ ᱠᱚ ᱟᱛᱮ, ᱠᱚ ᱯᱟᱥ ᱠᱮᱜᱼᱟ ᱡᱮ ᱟᱵᱚᱣᱟᱜ ᱫᱚ ᱱᱚᱣᱟ ᱚᱞᱪᱤᱠᱤ ᱜᱮ ᱟᱵᱚ ᱫᱚ ᱵᱚ ᱟᱯᱱᱟᱨᱟ᱾ ᱴᱷᱤᱠ ᱜᱮᱭᱟ᱾ ᱚᱱᱟ ᱨᱳᱢᱟᱱ ᱜᱷᱳᱥᱚᱱᱟ ᱛᱟᱭᱚᱢ ᱨᱮᱱᱟᱜ ᱜᱷᱚᱴᱚᱱᱟ ᱱᱤᱭᱟᱹ ᱫᱚ, ᱵᱟᱝ? ᱨᱳᱢᱟᱱ ᱫᱚ ᱚᱱᱟ ᱫᱚ ᱚᱸᱰᱮ ᱫᱚ ᱚᱱᱟ ᱫᱚ ᱚᱱᱠᱟ ᱠᱟᱛᱮ ᱜᱮ ᱤᱭᱟᱹ ᱢᱤᱫᱴᱮᱱ ᱯᱟᱥ ᱞᱮᱱᱟ, ᱢᱮᱱᱠᱷᱟᱱ ᱜᱚᱴᱟ ᱨᱮᱱ ᱦᱚᱲ ᱛᱚ ᱟᱨ ᱚᱱᱟ ᱫᱚ ᱵᱟᱠᱚ ᱦᱮᱸ ᱥᱟᱹᱨᱤᱭᱟᱜ ᱛᱟᱦᱮᱸᱫ᱾ ᱛᱚᱵᱮ ᱠᱷᱟᱱ ᱫᱚ ᱟᱫᱚ ᱵᱮᱝᱜᱚᱞ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱟᱫᱚ ᱩᱱᱠᱩ ᱫᱚ ᱟᱠᱚ ᱠᱟᱨ ᱞᱮᱠᱟ ᱤᱱᱟᱹ ᱯᱚᱨ ᱫᱚ ᱟᱫᱚ ᱡᱟᱦᱟᱱᱟᱜ ᱞᱤᱯᱤ ᱵᱤᱛᱚᱨᱠᱚ ᱦᱩᱭᱩᱜ, ᱡᱟᱦᱟᱱᱟᱜ ᱵᱤᱛᱚᱨᱠᱚ ᱦᱩᱭᱩᱜ, ᱚᱱᱟ ᱨᱮᱫᱚ ᱟᱫᱚ ᱵᱟᱠᱚ ᱪᱟᱞᱟᱣ ᱞᱮᱱᱟ᱾ ᱢᱟᱱᱮ ᱯᱷᱩᱞ ᱯᱷᱞᱮᱡᱽ ᱡᱟᱦᱟᱸ ᱚᱞᱪᱤᱠᱤ ᱥᱮ ᱟᱵᱚᱣᱟᱜ ᱥᱟᱱᱛᱟᱲᱤ ᱪᱤᱠᱤ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱦᱚᱴᱚ ᱞᱮᱫᱼᱟ, ᱚᱱᱟ ᱯᱨᱚᱪᱟᱨ ᱨᱮᱠᱚ ᱵᱚᱲᱦᱮᱭᱮᱱᱟ ᱟᱨ ᱪᱮᱫ, ᱦᱮᱸᱥᱮ? ᱤᱱᱟᱹ ᱛᱟᱭᱱᱚᱢ 77 ᱨᱮ ᱡᱟᱦᱟᱸ ᱥᱟᱱᱛᱟᱞ ᱟᱹᱫᱤᱵᱟᱹᱥᱤ ᱠᱚᱣᱟᱜ ᱡᱟᱦᱟᱸ ᱢᱤᱫᱩᱱ ᱦᱩᱭ ᱞᱮᱱᱟ, ᱥᱟᱱᱛᱟᱞ ᱠᱟᱣᱩᱱᱥᱤᱞ ᱯᱩᱭᱞᱩ, ᱚᱸᱰᱮ ᱫᱚ ᱯᱚᱱᱰᱤᱛ ᱢᱩᱨᱢᱩ ᱦᱚᱸᱭ ᱛᱟᱦᱮᱸ ᱠᱟᱱᱟ, ᱛᱟᱨᱯᱚᱨ ᱫᱤᱥᱚᱢ ᱜᱩᱨᱩ ᱥᱤᱵᱩ ᱥᱚᱨᱮᱱ ᱦᱚᱸᱠᱚ ᱱᱮᱣᱛᱟ ᱞᱮᱫᱮᱭᱟ᱾ ᱦᱮᱸ, ᱟᱨ ᱚᱱᱟ ᱨᱮᱭᱟᱜ ᱥᱚᱵᱷᱟᱯᱚᱛᱤᱛᱛᱚ ᱥᱮ ᱡᱮ ᱯᱟᱨᱥᱮᱛ ᱫᱚ, ᱡᱟᱦᱟᱸ ᱥᱚᱵᱷᱟ ᱡᱮ ᱪᱟᱪᱟᱞᱟᱣᱤᱡ ᱫᱚ ᱤᱧ ᱟᱹᱯᱩᱧ ᱜᱮ ᱛᱟᱦᱮᱸ ᱠᱟᱱᱟ᱾ ᱦᱮᱸ ᱥᱮ? ᱛᱚ ᱚᱸᱰᱮ ᱟᱹᱰᱤᱜᱟᱱ ᱨᱮᱡᱩᱞᱩᱥᱚᱱ ᱠᱚ ᱦᱟᱛᱟᱣ ᱞᱮᱫᱼᱟ᱾ ᱱᱚᱣᱟ ᱫᱚ ᱵᱮᱛᱠᱩᱸᱫᱽᱨᱤ ᱨᱮ ᱦᱩᱭ ᱞᱮᱱᱟ, ᱡᱷᱟᱲᱜᱨᱟᱢ ᱨᱮᱭᱟᱜ ᱵᱮᱛᱠᱩᱸᱫᱽᱨᱤ ᱨᱮ᱾ ᱦᱮᱸ ᱥᱮ? ᱟᱪᱪᱷᱟ᱾ ᱛᱚ ᱤᱱᱟᱹ ᱛᱟᱭᱱᱚᱢ 79 ᱨᱮ ᱥᱟᱱᱛᱟᱞᱤ ᱵᱤᱫᱷᱟᱱ ᱥᱚᱵᱷᱟ ᱨᱮ ᱯᱟᱥ ᱠᱟᱛᱮ, ᱚᱞᱪᱤᱠᱤ ᱫᱚ ᱥᱟᱱᱛᱟᱲᱤ ᱨᱮᱭᱟᱜ ᱥᱠᱨᱤᱯᱴ ᱠᱟᱱᱟ ᱢᱮᱱᱛᱮ ᱜᱚᱵᱷᱚᱨᱱᱢᱮᱱᱴ ᱮ ᱟᱸᱜᱚᱪ ᱠᱮᱜᱼᱟ᱾ ᱛᱚ ᱱᱚᱣᱟ ᱯᱚᱨ ᱱᱚᱣᱟ ᱡᱟᱦᱟᱸ ᱜᱚᱵᱷᱚᱨᱱᱢᱮᱱᱴ ᱟᱸᱜᱚᱪ ᱱᱤᱭᱮ ᱡᱮᱴᱟ ᱵᱤᱛᱚᱨᱠᱚ ᱢᱮᱱᱟᱜᱼᱟ, ᱡᱮ ᱟᱞᱮ ᱵᱟᱝᱞᱟ ᱫᱤᱥᱚᱢ ᱨᱮᱦᱚᱸ, ᱠᱤᱱᱛᱩ ᱡᱮ ᱥᱟᱱᱛᱟᱞᱤ ᱪᱤᱠᱤ ᱢᱮᱱᱛᱮ ᱫᱚ ᱟᱥᱚᱞᱮ ᱚᱱᱮ 1979 ᱥᱮ 1980 ᱥᱟᱞᱮ ᱩᱱᱤ ᱫᱚ ᱚᱠᱚᱭ ᱫᱚᱠᱚ ᱢᱮᱱᱫᱟ ᱡᱮ ᱜᱚᱵᱷᱚᱨᱱᱢᱮᱱᱴ ᱫᱚ ᱪᱤᱠᱤ ᱫᱚ ᱵᱟᱭ ᱟᱸᱜᱚᱪ ᱠᱟᱫᱟ, ᱜᱚᱵᱷᱚᱨᱱᱢᱮᱱᱴ ᱫᱚᱭ ᱤᱭᱟᱹ ᱠᱟᱫᱟ ᱯᱟᱹᱨᱥᱤ, ᱦᱮᱸ, ᱠᱷᱟᱹᱞᱤ ᱯᱟᱹᱨᱥᱤ ᱥᱤᱠᱨᱤᱛᱤ ᱠᱟᱫᱟ᱾ ᱵᱟᱝ, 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 ᱵᱟᱝ᱾ ᱵᱟᱝ, ᱵᱟᱝ, ᱚᱱᱟ ᱫᱚ ᱵᱟᱝᱟ, ᱵᱟᱝᱟ᱾ ᱡᱟᱦᱟᱸ ᱤᱧ 1979 ᱨᱮᱭᱟᱜ ᱠᱟᱛᱷᱟᱧ ᱞᱟᱹᱭᱮᱜᱼᱟ, ᱚᱱᱟ ᱫᱚ ᱳᱭᱮᱥᱴ ᱵᱮᱝᱜᱚᱞ ᱜᱚᱵᱷᱚᱨᱱᱢᱮᱱᱴ, ᱚᱱᱟ ᱫᱚ ᱥᱠᱨᱤᱯᱴ ᱟᱜ ᱠᱟᱛᱷᱟᱧ ᱞᱟᱹᱭᱮᱜᱼᱟ, ᱦᱮᱸ ᱥᱮ? ᱟᱨ ᱚᱱᱟ ᱡᱟᱦᱟᱸ ᱠᱟᱛᱷᱟᱢ ᱞᱟᱹᱭᱮᱜᱼᱟ 2003 22ᱥᱮ ᱰᱤᱥᱮᱢᱵᱚᱨ, ᱚᱱᱟ ᱫᱚ ᱢᱮᱱᱠᱷᱟᱱ ᱯᱟᱹᱨᱥᱤ ᱥᱮ ᱞᱮᱝᱜᱩᱭᱮᱡᱽ, ᱦᱮᱸ ᱥᱮ? ᱛᱚ ᱵᱷᱟᱨᱚᱛ ᱨᱮᱭᱟᱜ ᱡᱟᱦᱟᱸ 8ᱛᱷ ᱥᱤᱰᱩᱞ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ, ᱦᱮᱸ ᱥᱮ? ᱛᱚ ᱚᱱᱟ 8ᱛᱷ ᱥᱤᱰᱩᱞ ᱞᱮᱝᱜᱩᱭᱮᱡᱽ ᱨᱮᱭᱟᱜ ᱫᱚ ᱢᱮᱱᱠᱷᱟᱱ ᱚᱱᱠᱟᱱᱟᱜ ᱡᱟᱦᱟᱱᱟᱜ ᱥᱯᱮᱥᱟᱞ ᱠᱨᱟᱭᱴᱮᱨᱤᱭᱟ ᱫᱚ ᱵᱟᱹᱱᱩᱜᱼᱟ, ᱚᱞ ᱛᱚᱞ ᱠᱟᱛᱮ ᱫᱚ ᱵᱟᱹᱱᱩᱜᱼᱟ᱾ ᱡᱮ ᱱᱚᱣᱟ ᱠᱨᱟᱭᱴᱮᱨᱤᱭᱟ ᱛᱟᱦᱮᱱ ᱠᱷᱟᱱ ᱛᱚᱵᱮ ᱜᱮ ᱚᱱᱟ ᱫᱚ ᱟᱸᱜᱚᱪᱚᱜᱼᱟ, ᱟᱨ ᱮᱴᱟᱜᱟᱜ ᱫᱚ ᱵᱟᱝᱟ, ᱚᱱᱟ ᱨᱮᱭᱟᱜ ᱫᱚ ᱢᱮᱱᱠᱷᱟᱱ ᱥᱯᱮᱥᱤᱯᱷᱤᱠ ᱡᱟᱦᱟᱱᱟᱜ ᱠᱨᱟᱭᱴᱮᱨᱤᱭᱟ ᱫᱚ ᱵᱟᱹᱱᱩᱜᱼᱟ᱾ ᱢᱮᱱᱠᱷᱟᱱ ᱟᱵᱚ ᱡᱩᱫᱤ ᱚᱱᱠᱟ ᱵᱷᱟᱵ ᱛᱮᱵᱚ ᱧᱮᱞᱟ, ᱢᱤᱫᱴᱟᱝ ᱞᱮᱝᱜᱩᱭᱮᱡᱽ ᱨᱮᱭᱟᱜ ᱡᱩᱫᱤ ᱥᱠᱨᱤᱯᱴ ᱜᱮ ᱡᱩᱫᱤ ᱵᱟᱝ ᱛᱟᱦᱮᱱᱟ, ᱵᱩᱴᱟᱹ ᱴᱷᱤᱠ ᱥᱠᱨᱤᱯᱴ ᱜᱮ ᱵᱟᱝ ᱛᱟᱦᱮᱱᱟ, ᱛᱚ ᱚᱱᱟ ᱫᱚ ᱜᱚᱵᱷᱚᱨᱱᱢᱮᱱᱴ ᱪᱤᱠᱟᱹᱛᱮᱭ ᱟᱸᱜᱚᱪᱟ? ᱰᱮᱯᱷᱤᱱᱮᱴᱞᱤ ᱟᱵᱚᱣᱟᱜ ᱫᱚ ᱚᱱᱟ ᱛᱟᱦᱮᱸ ᱠᱟᱱᱟ, ᱚᱱᱟ ᱠᱷᱟᱹᱛᱤᱨ ᱜᱮᱛᱚ ᱟᱸᱜᱚᱪ ᱞᱮᱜᱼᱟ᱾ ᱢᱮᱱᱠᱷᱟᱱ ᱥᱠᱨᱤᱯᱴ ᱫᱚ ᱡᱟᱦᱟᱱᱟᱜ ᱫᱚ ᱠᱨᱟᱭᱴᱮᱨᱤᱭᱟ ᱢᱮᱱᱛᱮ ᱫᱚ ᱢᱮᱱᱠᱷᱟᱱ ᱥᱚᱝᱵᱤᱫᱷᱟᱱ ᱨᱮᱭᱟᱜ ᱫᱚ ᱚᱠᱟ ᱤᱭᱟᱹ ᱨᱮᱦᱚᱸ ᱚᱞ ᱫᱚ ᱵᱟᱹᱱᱩᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱚᱱᱟ ᱫᱚ ᱯᱟᱹᱨᱥᱤ ᱜᱮ ᱟᱸᱜᱚᱪ᱾ ᱥᱠᱨᱤᱯᱴ ᱨᱮᱱᱟᱜ ᱠᱟᱛᱷᱟ ᱢᱟ ᱞᱟᱦᱟ ᱨᱮᱜᱮ ᱦᱩᱭ ᱠᱟᱱ, ᱱᱤᱭᱟᱹ ᱡᱤᱱᱤᱥ ᱫᱚ ᱯᱟᱥᱮᱡ ᱟᱭᱢᱟ ᱦᱚᱲ ᱜᱮ ᱵᱟᱠᱚ ᱵᱟᱲᱟᱭᱟ ᱚᱛᱷᱚᱵᱟ ᱵᱟᱲᱟᱭ ᱠᱟᱛᱮ ᱜᱮᱠᱚ ᱚᱱᱟ ᱫᱚᱠᱚ ᱮᱸᱰᱟᱜ ᱮᱫᱟ᱾ ᱚᱠᱟᱴᱟᱜ? ᱱᱚᱜᱼᱚᱭ ᱟᱢ ᱡᱮᱴᱟᱢ ᱞᱟᱹᱭᱮᱫ ᱠᱟᱱ 1979 ᱨᱮ ᱯᱚᱥᱪᱤᱢ ᱵᱚᱝᱜᱚ ᱥᱚᱨᱠᱟᱨ ᱚᱞᱪᱤᱠᱤ ᱟᱸᱜᱚᱪ ᱠᱮᱫᱟ᱾ ᱪᱮᱫ ᱞᱮᱠᱟᱢ? ᱦᱮᱸ, 79 ᱨᱮᱫᱚ ᱳᱭᱮᱥᱴ ᱵᱮᱝᱜᱚᱞ ᱜᱚᱵᱷᱚᱨᱱᱢᱮᱱᱴ ᱚᱱᱟ ᱫᱚ ᱯᱟᱹᱨᱥᱤ ᱟᱸᱜᱚᱪ ᱠᱮᱜᱼᱟ, ᱴᱷᱤᱠ ᱜᱮᱭᱟ᱾ ᱟᱨ ᱱᱚᱣᱟ ᱡᱟᱦᱟᱸ 8th schedule, ᱟᱸᱜᱚᱪ ᱠᱮᱫᱟ᱾ ᱯᱟᱹᱨᱥᱤ ᱫᱚ ᱵᱟᱝᱟ, ᱥᱠᱨᱤᱯᱴ, ᱟᱪᱪᱷᱟ, ᱥᱠᱨᱤᱯᱴ, ᱥᱚᱨᱤ, ᱥᱠᱨᱤᱯᱴ ᱥᱮ ᱚᱞᱪᱤᱠᱤ ᱥᱠᱨᱤᱯᱴ, ᱡᱮ ᱱᱚᱣᱟ ᱫᱚ ᱥᱟᱱᱛᱟᱲᱤ ᱠᱷᱟᱹᱛᱤᱨ ᱛᱮ ᱚᱞᱪᱤᱠᱤ ᱥᱠᱨᱤᱯᱴ ᱮ ᱟᱸᱜᱚᱪ ᱠᱮᱜᱼᱟ᱾ ᱤᱱᱟᱹ ᱛᱟᱭᱱᱚᱢ ᱯᱚᱱᱰᱤᱛ ᱢᱩᱨᱢᱩ ᱛᱟᱢᱟ ᱯᱟᱴᱟ ᱛᱮᱠᱚ ᱱᱚᱣᱟ ᱦᱩᱲᱟᱹ ᱨᱮᱠᱚ ᱢᱟᱱ ᱢᱟᱱᱚᱛ ᱠᱚ ᱪᱟᱞ ᱟᱫᱮᱭᱟ ᱩᱱ ᱥᱚᱢᱚᱭ ᱨᱮᱱ ᱡᱟᱦᱟᱸᱭ᱾ ᱱᱤᱭᱟᱹ ᱡᱤᱱᱤᱥ ᱜᱮ ᱟᱭᱢᱟ ᱦᱚᱲ ᱫᱚ ᱚᱱᱟ ᱫᱚᱠᱚ ᱵᱟᱹᱜᱤᱭᱟ᱾ ᱚᱱᱟ ᱦᱚᱭᱛᱳ 79 ᱨᱮᱱᱟᱜ ᱡᱮᱴᱟ ᱤᱛᱤᱦᱟᱥ, ᱚᱱᱟ ᱫᱚ ᱵᱟᱠᱚ ᱞᱟᱹᱭᱟ᱾ ᱠᱷᱟᱹᱞᱤ ᱱᱤᱭᱟᱹ 2003 ᱥᱟᱞ ᱨᱮᱱᱟᱜ ᱤᱛᱤᱦᱟᱥ ᱠᱚ ᱞᱟᱹᱭᱟ ᱡᱮ 8th schedule ᱫᱚ ᱠᱷᱟᱹᱞᱤ ᱯᱟᱹᱨᱥᱤ ᱟᱸᱜᱚᱪ ᱠᱟᱱᱟ᱾ ᱚᱱᱟ ᱞᱟᱦᱟ ᱡᱮ ᱥᱠᱨᱤᱯᱴ ᱟᱸᱜᱚᱪ ᱠᱟᱱᱟ, ᱚᱱᱟ ᱫᱚ ᱮᱵᱷᱚᱭᱮᱰ ᱫᱟᱠᱚ᱾ ᱡᱟᱨ ᱡᱚᱱᱱᱚ ᱱᱚᱰᱮ ᱨᱳᱢᱟᱱ ᱪᱤᱠᱤ ᱥᱮ ᱮᱴᱟᱜ ᱪᱤᱠᱤ ᱪᱟᱯᱟᱣ ᱨᱮᱱᱟᱜ ᱢᱤᱫᱴᱮᱡ ᱠᱚᱣᱥᱚᱞ ᱠᱚ ᱦᱟᱛᱟᱣ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱡᱟᱭᱦᱳᱠ, ᱚᱱᱟ ᱛᱟᱞᱟᱨᱮ, ᱚᱱᱟ ᱫᱮᱞᱟ ᱫᱮᱞᱤ 2001 ᱥᱮ 2 ᱠᱚᱨᱮ ᱚᱱᱟ ᱯᱟᱞᱮᱱ ᱟᱵᱚᱣᱟᱜ ᱡᱟᱦᱟᱸ ᱤᱭᱩᱱᱤᱠᱳᱰ ᱦᱚᱸ ᱧᱟᱢ ᱠᱮᱜᱼᱟ, ᱚᱱᱟ ᱛᱚ ᱟᱯᱮ ᱛᱚ ᱵᱷᱟᱜᱮ ᱜᱮᱯᱮ ᱞᱟᱹᱭ ᱫᱟᱲᱮᱭᱟᱜᱼᱟ᱾ ᱦᱮᱸ, 2008 ᱨᱮ ᱢᱮᱱᱟᱜᱼᱟ ᱤᱭᱩᱱᱤᱠᱳᱰ ᱫᱚ, 2008 ᱨᱮ᱾ 2008? ᱦᱳᱭ, ᱟᱨ ᱚᱱᱟ ᱛᱟᱭᱚᱢ ᱨᱮ ᱱᱚᱣᱟ 2017 ᱨᱮ ᱦᱮᱡ ᱠᱟᱛᱮ ᱣᱤᱠᱤᱯᱤᱰᱤᱭᱟ ᱞᱮ ᱚᱞ ᱠᱮᱫᱟ ᱟᱞᱮ ᱠᱚ᱾ ᱟᱪᱪᱷᱟ, ᱟᱪᱪᱷᱟ᱾ ᱵᱟᱝᱞᱟᱫᱮᱥ, ᱵᱷᱟᱨᱚᱛ, ᱱᱮᱯᱟᱞ ᱢᱤᱞᱮ᱾ ᱚᱱᱟ ᱦᱚᱸ ᱛᱚ ᱪᱤᱠᱤ ᱛᱮᱜᱮ ᱯᱮ ᱠᱟᱹᱢᱤ ᱠᱟᱜᱼᱟ? ᱦᱳᱭ, ᱪᱤᱠᱤ ᱛᱮᱜᱮ ᱦᱩᱭ ᱠᱟᱱᱟ᱾ ᱛᱚ ᱚᱱᱟ ᱛᱤᱨ ᱤᱭᱩᱱᱤᱠᱳᱰ ᱦᱩᱭᱩᱜ ᱠᱟᱱ ᱛᱟᱦᱮᱸᱫ, ᱚᱱᱟ ᱨᱮᱭᱟᱜ ᱛᱚ ᱟᱹᱰᱤ ᱜᱟᱱ ᱵᱤᱨᱳᱫᱷ ᱦᱩᱭ ᱞᱮᱱ ᱛᱟᱵᱚᱱᱟ᱾ ᱡᱮ ᱥᱟᱱᱛᱟᱲᱤ ᱠᱷᱟᱹᱛᱤᱨ ᱫᱚ ᱚᱞᱪᱤᱠᱤ ᱫᱚ ᱪᱮᱫ ᱠᱷᱟᱹᱛᱤᱨ ᱚᱱᱟ ᱫᱚ ᱤᱭᱩᱱᱤᱠᱳᱰ ᱮ ᱧᱟᱢᱟ, ᱥᱮ ᱪᱮᱫ ᱞᱮᱠᱟ? ᱦᱳᱭ, ᱚᱱᱟ ᱦᱚᱸ ᱤᱭᱩᱱᱤᱠᱳᱰ ᱮ ᱧᱟᱢ ᱮᱫᱟ᱾ ᱮᱠᱷᱚᱱ ᱠᱤᱪᱷᱩ ᱦᱚᱲ ᱫᱚᱠᱚ ᱢᱮᱱᱫᱟ ᱡᱮ ᱤᱭᱩᱱᱤᱠᱳᱰ ᱛᱚ ᱦᱚᱛᱮᱭ ᱯᱟᱨᱮ᱾ ᱦᱮᱸ, ᱢᱤᱫᱴᱮᱡ ᱤᱭᱩᱱᱤᱠᱳᱰ ᱢᱟ ᱡᱚᱛᱚ ᱪᱤᱠᱤ ᱜᱮᱠᱚ ᱛᱟᱹᱞᱤᱠᱟ ᱨᱮᱠᱚ ᱫᱚᱦᱚᱭ᱾ ᱚᱱᱟ ᱞᱮᱠᱟᱛᱮ ᱥᱟᱱᱛᱟᱲ ᱤᱭᱩᱱᱤᱠᱳᱰ ᱨᱮᱠᱚ ᱫᱚᱦᱚ ᱠᱮᱫᱟ, ᱚᱞ ᱪᱤᱠᱤ ᱦᱚᱸ ᱤᱭᱩᱱᱤᱠᱳᱰ ᱨᱮᱠᱚ ᱫᱚᱦᱚ ᱠᱮᱫᱟ᱾ ᱛᱚ ᱚᱱᱟ ᱠᱟᱨᱚᱱ ᱛᱮᱜᱮ ᱟᱵᱚ ᱡᱮ ᱪᱮᱫ ᱞᱟᱜᱟᱣ ᱵᱚᱱᱟ ᱮᱢᱚᱱ ᱫᱚ ᱵᱟᱝ᱾ ᱟᱪᱪᱷᱟ᱾ ᱟᱪᱪᱷᱟ, ᱱᱤᱛᱚᱜ ᱡᱮᱴᱟ ᱡᱮ ᱤᱱᱰᱤᱭᱟ ᱨᱮ ᱡᱮᱴᱟ ᱵᱤᱛᱚᱨᱠᱚ ᱢᱮᱱᱟᱜ, ᱵᱟᱝᱞᱟᱫᱮᱥ ᱨᱮᱱᱟᱜ ᱵᱤᱛᱚᱨᱠᱚ ᱦᱟᱸᱜ ᱤᱧ ᱞᱟᱹᱭ ᱛᱟᱵᱚᱱᱟ᱾ ᱤᱱᱰᱤᱭᱟ ᱨᱮ ᱵᱚᱨᱱᱚᱢᱟᱞᱟ ᱨᱮᱱᱟᱜ ᱵᱤᱛᱚᱨᱠᱚ ᱱᱤᱛᱚᱜ ᱪᱮᱫ ᱚᱵᱚᱥᱛᱷᱟ ᱨᱮ ᱢᱮᱱᱟᱜᱼᱟ? ᱧᱮᱞ ᱢᱮ, ᱤᱱᱰᱤᱭᱟ ᱨᱮ ᱡᱟᱦᱟᱸ ᱵᱤᱛᱚᱨᱠᱚ, ᱴᱷᱤᱠ ᱜᱮᱭᱟ, ᱵᱤᱛᱚᱨᱠᱚ ᱵᱚ ᱞᱟᱹᱭ ᱞᱮᱠᱷᱟᱡ ᱫᱚ ᱜᱟᱱᱚᱜᱼᱟ ᱡᱮ ᱦᱩᱭᱩᱜ ᱠᱟᱱᱟ ᱵᱮᱝᱜᱚᱞ ᱟᱨ ᱩᱲᱤᱥᱥᱟ ᱨᱮᱭᱟᱜ ᱟᱨ ᱱᱚᱣᱟ ᱫᱚ ᱡᱟᱦᱟᱱᱟᱜ ᱯᱨᱚᱵᱞᱮᱢ ᱜᱮ ᱵᱟᱹᱱᱩᱜᱼᱟ᱾ ᱴᱷᱤᱠ ᱜᱮᱭᱟ, ᱪᱮᱫᱟᱜ ᱥᱮ ᱵᱟᱝ ᱱᱚᱰᱮ ᱫᱚ ᱪᱤᱠᱤ ᱨᱮᱭᱟᱜ ᱵᱟᱹᱱᱩᱜᱼᱟ᱾ ᱤᱵᱷᱮᱱ ᱡᱟᱦᱟᱸ ᱡᱷᱟᱲᱠᱷᱚᱸᱰ ᱨᱮᱭᱟᱜ ᱡᱟᱦᱟᱸ ᱥᱤᱝᱵᱷᱩᱢ ᱮᱞᱟᱠᱟ ᱠᱚ ᱞᱟᱹᱭᱮᱜᱼᱟ, ᱡᱟᱢᱥᱮᱫᱽᱯᱩᱨ, ᱱᱚᱣᱟ ᱠᱚ, ᱱᱚᱰᱮ ᱱᱚᱣᱟ ᱮᱞᱟᱠᱟ ᱠᱚᱨᱮ ᱦᱚᱸ ᱩᱱᱟᱹᱜ ᱫᱚ ᱵᱟᱝ ᱧᱟᱢᱚᱜᱼᱟ᱾ ᱢᱮᱱᱞᱤ ᱡᱟᱦᱟᱸ ᱧᱮᱞᱚᱜ ᱠᱟᱱᱟ ᱚᱱᱟ ᱫᱚ ᱦᱩᱭᱩᱜ ᱠᱟᱱᱟ ᱥᱟᱱᱛᱟᱞ ᱯᱚᱨᱜᱚᱱᱟ ᱨᱮ, ᱢᱮᱱᱠᱷᱟᱱ ᱚᱱᱟ ᱠᱟᱹᱴᱤᱡ ᱠᱚᱢ ᱧᱚᱜ ᱦᱚᱲ ᱜᱮ, ᱦᱮᱸᱥᱮ? ᱛᱚ ᱠᱟᱹᱴᱤᱡ ᱮᱨᱤᱭᱟ ᱨᱮ ᱢᱤᱫᱴᱮᱱ᱾ ᱟᱫᱚ ᱚᱱᱟ ᱢᱟ ᱵᱩᱴᱟᱹ ᱴᱷᱤᱠᱟᱹ ᱢᱟ ᱚᱱᱠᱟ ᱢᱟ ᱵᱟᱢ ᱞᱟᱹᱭ ᱫᱟᱲᱮᱭᱟᱜᱼᱟ ᱚᱠᱚᱭ ᱵᱤᱨᱳᱫᱷᱮᱜᱼᱟ ᱵᱟᱭ ᱵᱤᱨᱳᱫᱷᱮᱜᱼᱟ, ᱦᱮᱸᱥᱮ? ᱟᱫᱚ ᱡᱟᱦᱟᱸ ᱢᱮᱱᱟᱜ ᱠᱚᱣᱟ, ᱦᱮᱸ? ᱦᱮᱸ? ᱪᱮᱫ ᱮᱢ ᱞᱟᱹᱭᱮᱜᱼᱟ? ᱚᱸᱰᱮ ᱦᱚᱸ ᱢᱮᱥᱟᱞ ᱢᱮᱱᱟᱜ ᱠᱚᱣᱟ, ᱪᱤᱠᱤ ᱯᱚᱠᱠᱷᱮ ᱦᱚᱸ ᱢᱮᱱᱟᱜ ᱠᱚᱣᱟ, ᱵᱤᱨᱳᱫᱷ ᱦᱚᱸ ᱢᱮᱱᱟᱜ ᱠᱚᱣᱟ᱾ ᱚᱸᱰᱮ ᱦᱚᱸ ᱪᱤᱠᱤ ᱯᱚᱠᱠᱷᱮ ᱦᱚᱸ ᱢᱮᱱᱟᱜ ᱠᱚᱣᱟ, ᱟᱨ ᱡᱟᱦᱟᱸ ᱫᱮᱵᱽᱱᱟᱜᱚᱨᱤ ᱠᱚ ᱞᱟᱹᱭᱮᱜᱼᱟ, ᱚᱱᱟ ᱦᱚᱸ ᱢᱮᱱᱟᱜ ᱠᱚᱣᱟ᱾ ᱢᱮᱱᱠᱷᱟᱱ ᱤᱧ ᱫᱩᱧ ᱞᱟᱹᱭᱟ ᱡᱮ ᱫᱮᱵᱽᱱᱟᱜᱚᱨᱤ ᱡᱩᱫᱤ ᱟᱢ ᱦᱟᱛᱟᱣ ᱟᱠᱚ, ᱡᱩᱫᱤ ᱞᱟᱹᱭᱮᱜᱼᱟ ᱠᱚ, ᱛᱚ ᱫᱮᱵᱽᱱᱟᱜᱚᱨᱤ ᱦᱟᱛᱟᱣ ᱨᱮᱭᱟᱜ ᱫᱚ ᱡᱩᱠᱛᱤ ᱫᱚ ᱪᱮᱫ ᱠᱟᱱᱟ? ᱯᱩᱭᱞᱩ ᱠᱟᱛᱷᱟ ᱫᱚ ᱦᱩᱭᱩᱜ ᱠᱟᱱᱟ ᱚᱱᱟ ᱥᱮ, ᱫᱮᱵᱽᱱᱟᱜᱚᱨᱤ ᱪᱮᱫ ᱠᱷᱟᱹᱛᱤᱨ ᱠᱚ ᱦᱟᱛᱟᱣᱟ? ᱛᱚ ᱪᱤᱠᱤ ᱫᱚ ᱢᱤᱫᱴᱟᱝ ᱩᱯᱨᱩᱢ ᱠᱟᱱ ᱛᱟᱢᱟ, ᱛᱚ ᱚᱱᱟ ᱡᱩᱫᱤ ᱵᱟᱢ ᱥᱤᱠᱟᱹᱨᱟ, ᱟᱫᱚ ᱟᱜᱚᱪ ᱦᱩᱭᱩᱜ ᱛᱟᱢᱟ᱾ ᱚᱱᱟ ᱦᱚᱛᱮᱡ ᱫᱚ ᱵᱤᱛᱚᱨᱠᱚ ᱨᱮᱭᱟᱜ ᱫᱚ, ᱛᱚ ᱟᱯᱮ ᱢᱟᱱᱮ ᱡᱩᱫᱤᱢ ᱞᱟᱹᱭᱟ ᱡᱮ ᱵᱮᱝᱜᱚᱞ ᱨᱮᱱ ᱦᱚᱲ ᱱᱤᱛᱚᱜ ᱚᱞᱚᱜ ᱯᱟᱲᱦᱟᱣ ᱨᱮ ᱡᱩᱫᱤ ᱥᱟᱱᱛᱟᱲᱤ ᱨᱮᱭᱟᱜ ᱡᱟᱭᱜᱟ ᱠᱷᱚᱱ ᱡᱟᱦᱟᱸ ᱛᱤᱱᱟᱹᱜ ᱠᱚ ᱞᱟᱦᱟᱭᱮᱱᱟ, ᱛᱚ ᱱᱚᱣᱟ ᱵᱤᱛᱚᱨᱠᱚ ᱛᱟᱦᱮᱱ ᱠᱷᱟᱱ ᱢᱟ ᱮᱴᱟᱜ ᱥᱴᱮᱴ ᱨᱮᱱ ᱡᱟᱦᱟᱸᱭ ᱟᱵᱚ ᱦᱚᱲ ᱦᱚᱯᱚᱱ, ᱦᱚᱲᱛᱮ ᱨᱚᱲ ᱦᱚᱲ, ᱩᱱᱠᱩ ᱢᱟ ᱟᱨᱦᱚᱸ ᱠᱚ ᱛᱟᱭᱱᱚᱢ ᱤᱫᱤᱜᱼᱟ᱾ ᱡᱮᱦᱮᱛᱩ ᱚᱞᱪᱤᱠᱤ ᱫᱚ ᱟᱨ ᱛᱷᱤᱨ ᱫᱚ ᱵᱟᱹᱱᱩᱜᱼᱟ, ᱱᱤᱛᱚᱜ ᱢᱟ ᱞᱟᱦᱟᱜ ᱛᱮᱜᱮ ᱢᱮᱱᱟᱜ᱾ ᱦᱚᱸ, ᱚᱱᱟ ᱨᱮᱭᱟᱜ ᱫᱚ ᱵᱤᱛᱚᱨᱠᱚ ᱨᱮᱱᱟᱜ ᱟᱨ ᱢᱤᱫᱴᱮᱡ ᱯᱚᱭᱮᱱᱴ ᱱᱤᱛᱚᱜ ᱤᱧ ᱞᱟᱹᱭᱟᱢ ᱠᱟᱱᱟ᱾ ᱵᱟᱝᱞᱟᱫᱮᱥ ᱨᱮ ᱰᱷᱮᱨ ᱵᱷᱟᱜᱽ ᱜᱮ ᱚᱠᱚᱭ ᱠᱚ ᱚᱞᱪᱤᱠᱤ ᱠᱚ ᱵᱤᱨᱳᱫᱷᱮᱫ ᱠᱟᱱ, ᱩᱱᱠᱩ ᱢᱤᱫᱴᱮᱡ ᱡᱩᱠᱛᱤ ᱠᱚ ᱛᱤᱸᱜᱩᱭᱮᱫᱟ ᱡᱮ ᱚᱞᱪᱤᱠᱤ ᱦᱩᱭ ᱞᱮᱱᱠᱷᱟᱡ ᱫᱚ ᱛᱟᱭᱚᱢᱚᱜ ᱟᱢ ᱟᱢ᱾ 100 ᱵᱚᱪᱷᱚᱨ ᱦᱚᱲ ᱠᱚ ᱛᱟᱭᱚᱢ ᱠᱚ ᱞᱟᱹᱜᱤᱫ᱾ ᱟᱞᱮ ᱠᱚᱞᱮ ᱱᱚᱰᱮ ᱞᱮ ᱯᱨᱚᱪᱟᱨ ᱫᱟᱞᱮ, ᱠᱟᱹᱢᱤᱭ ᱫᱟᱞᱮ, ᱟᱞᱮ ᱠᱚ ᱢᱮᱛᱟ, ᱠᱟᱱᱟ, ᱥᱩᱵᱷᱟᱥ ᱛᱟᱠᱚ ᱫᱚ ᱦᱚᱲ ᱦᱚᱯᱚᱱ ᱠᱚ 100 ᱵᱚᱪᱷᱚᱨ ᱠᱚ ᱛᱟᱭᱚᱢ ᱠᱚ ᱞᱟᱹᱜᱤᱫ᱾ ᱱᱤᱭᱟᱹ ᱢᱤᱫᱴᱮᱱ ᱵᱤᱥᱚᱭ᱾ ᱟᱨ ᱢᱤᱫᱴᱮᱱ ᱦᱩᱭᱩᱜ ᱠᱟᱱᱟ ᱡᱮ ᱱᱟᱣᱟ, ᱟᱵᱚ ᱤᱝᱞᱤᱥ ᱵᱟᱝᱞᱟ ᱵᱚᱱ ᱵᱟᱲᱟᱭ ᱜᱮᱭᱟ, ᱵᱟᱲᱟᱭ ᱛᱩᱞᱩᱡ ᱱᱟᱣᱟ ᱛᱮ ᱢᱤᱫᱴᱮᱡ ᱯᱟᱹᱨᱥᱤ ᱵᱚᱱ ᱪᱮᱫᱟ, ᱱᱟᱣᱟ ᱛᱮ ᱢᱤᱫᱴᱮᱡ ᱪᱤᱠᱤ ᱵᱚᱱ ᱪᱮᱫᱟ, ᱱᱤᱭᱟᱹ ᱡᱷᱟᱢᱮᱞᱟ ᱫᱚ ᱪᱮᱫᱟᱜ? ᱟᱨ ᱢᱤᱫᱴᱮᱡ ᱡᱩᱠᱛᱤ ᱦᱩᱭᱩᱜ ᱠᱟᱱ ᱛᱟᱠᱚᱣᱟ ᱡᱮ ᱚᱞᱪᱤᱠᱤ ᱛᱮᱫᱚ, ᱚᱞᱪᱤᱠᱤ ᱢᱟ ᱱᱚᱠᱚᱞ ᱪᱤᱠᱤ ᱠᱟᱱ᱾ ᱯᱚᱱᱰᱤᱛ ᱨᱚᱜᱷᱩᱱᱟᱛᱷ ᱢᱩᱨᱢᱩ, ᱩᱱᱠᱩ ᱠᱚ ᱚᱠᱚᱭ ᱫᱚᱠᱚ ᱞᱟᱹᱭᱫᱟ ᱡᱮ ᱪᱮᱫ ᱪᱮᱫ ᱪᱤᱠᱤ ᱠᱚ ᱠᱷᱚᱡ ᱮ ᱱᱚᱠᱚᱞ ᱠᱟᱫᱟ, ᱱᱚᱝᱠᱟᱱᱟᱜ ᱠᱟᱛᱷᱟ ᱠᱚ ᱦᱮᱡ ᱠᱟᱱᱟ᱾ ᱦᱮᱸ, ᱛᱚ ᱱᱤᱭᱟᱹ ᱠᱚ ᱡᱟᱭᱜᱟ ᱨᱮ ᱟᱢ ᱪᱮᱫ ᱮᱢ ᱢᱮᱱ ᱨᱩᱣᱟᱹᱲ ᱠᱮᱭᱟ? ᱚᱞᱪᱤᱠᱤ ᱪᱮᱫ ᱡᱩᱫᱤ ᱠᱚᱨᱛᱮ ᱜᱮ 100 ᱵᱚᱪᱷᱚᱨ ᱠᱚ ᱛᱟᱭᱚᱢᱚᱜᱼᱟ? ᱚᱱᱟ ᱫᱚ ᱪᱤᱠᱟᱹᱛᱤᱧ ᱞᱟᱹᱭᱟ? ᱚᱱᱟ ᱫᱚ ᱤᱧᱟᱹᱜ, ᱢᱟᱱᱮ, ᱤᱧ ᱢᱟ ᱞᱟᱦᱟ ᱥᱮᱫ ᱜᱤᱧ ᱧᱮᱞᱮᱜᱼᱟ, ᱴᱷᱤᱠ ᱜᱮᱭᱟ᱾ ᱱᱤᱛᱜᱮ ᱟᱵᱚᱨᱮᱱ ᱡᱟᱦᱟᱸᱭ ᱜᱟᱛᱮ ᱛᱟᱦᱮᱸ ᱠᱟᱱᱟ, ᱢᱚᱫᱚᱱ ᱢᱳᱦᱚᱱ ᱢᱩᱨᱢᱩ, ᱴᱷᱤᱠ ᱜᱮᱭᱟ, ᱩᱱᱤ ᱫᱚ WBCS cadre ᱠᱟᱱᱟᱭ᱾ ᱛᱚ ᱩᱱᱤ ᱟᱡᱟᱜ ᱡᱟᱦᱟᱸ ᱥᱤᱞᱮᱠᱴᱤᱵᱷ ᱥᱟᱵᱡᱮᱠᱴ ᱨᱮ ᱥᱟᱱᱛᱟᱲᱤ ᱜᱮ ᱦᱟᱛᱟᱣ ᱞᱮᱜᱼᱟᱭ, ᱚᱱᱟ ᱩᱱᱤ ᱚᱞᱪᱤᱠᱤ ᱛᱮ ᱮᱠᱡᱟᱢ ᱮ ᱮᱢ ᱞᱮᱜᱼᱟ᱾ ᱛᱚ ᱩᱱᱤ ᱱᱤᱛᱚᱜ BDO ᱞᱮᱠᱟᱛᱮ ᱡᱷᱟᱞᱫᱟ ᱨᱮ ᱱᱤᱛᱚᱜ ᱯᱳᱥᱴᱮᱰ ᱢᱮᱱᱟᱭᱟ᱾ ᱛᱚ ᱥᱟᱱᱛᱟᱲᱤ ᱛᱮ, ᱢᱟᱱᱮ, ᱚᱱᱞᱤ ᱥᱟᱱᱛᱟᱲᱤ ᱥᱟᱵᱡᱮᱠᱴ ᱠᱟᱛᱷᱟᱧ ᱞᱟᱹᱭᱮᱜᱼᱟ, ᱦᱮᱸᱥᱮ? ᱟᱨ ᱵᱮᱝᱜᱚᱞ ᱨᱮ ᱡᱟᱦᱟᱸ ᱠᱟᱛᱷᱟ ᱦᱩᱭᱩᱜ ᱠᱟᱱᱟ, ᱟᱞᱮ ᱫᱚ ᱠᱷᱟᱹᱞᱤ, ᱱᱚᱰᱮ ᱫᱚ ᱠᱷᱟᱹᱞᱤ ᱞᱮᱝᱜᱩᱭᱮᱡᱽ ᱨᱮᱭᱟᱜ ᱠᱟᱛᱷᱟ ᱫᱚ ᱵᱟᱝ ᱠᱟᱱᱟ᱾ ᱛᱚ ᱢᱤᱰᱤᱭᱟᱢ ᱚᱯᱷ ᱤᱱᱥᱴᱨᱟᱠᱥᱚᱱ ᱴᱳᱴᱟᱞᱤ ᱦᱩᱭᱩᱜ ᱠᱟᱱᱟ ᱥᱟᱱᱛᱟᱲᱤ ᱛᱮ᱾ ᱠᱚᱞᱮᱡᱽ ᱨᱮ ᱡᱟᱦᱟᱸ ᱛᱤᱱᱟᱹᱜ ᱦᱤᱥᱴᱨᱤ ᱠᱚ ᱯᱟᱲᱦᱟᱜ ᱠᱟᱱᱟ, ᱚᱱᱟ ᱦᱚᱸ ᱥᱟᱱᱛᱟᱲᱤ ᱛᱮᱠᱚ ᱯᱟᱲᱦᱟᱜ ᱠᱟᱱᱟ᱾ ᱡᱤᱭᱳᱜᱨᱟᱯᱷᱤ ᱡᱟᱦᱟᱸ ᱠᱚ ᱯᱟᱲᱦᱟᱜ ᱠᱟᱱᱟ, ᱚᱱᱟ ᱦᱚᱸ ᱥᱟᱱᱛᱟᱲᱤ ᱛᱮᱠᱚ ᱯᱟᱲᱦᱟᱜ ᱠᱟᱱᱟ᱾ ᱯᱷᱤᱞᱳᱥᱚᱯᱷᱤ ᱠᱚ ᱯᱟᱲᱦᱟᱜ ᱠᱟᱱᱟ, ᱚᱱᱟ ᱦᱚᱸ ᱥᱟᱱᱛᱟᱲᱤ ᱛᱮᱠᱚ ᱯᱟᱲᱦᱟᱜ ᱠᱟᱱᱟ᱾ ᱢᱮᱵᱤ ᱟᱹᱰᱤ ᱜᱟᱱ ᱯᱨᱚᱵᱞᱮᱢ ᱢᱮᱱᱟᱜᱼᱟ, ᱚᱱᱟ ᱫᱚ ᱥᱟᱹᱨᱤ ᱠᱟᱛᱷᱟ ᱠᱟᱱᱟ, ᱴᱷᱤᱠ ᱜᱮᱭᱟ, ᱚᱱᱟ ᱦᱚᱛᱮᱡ ᱛᱚ ᱠᱟᱹᱢᱤ ᱞᱟᱹᱠᱛᱤ ᱠᱟᱱᱟ᱾ ᱢᱮᱱᱠᱷᱟᱱ ᱥᱟᱱᱛᱟᱞ ᱯᱚᱨᱜᱚᱱᱟ ᱨᱮᱭᱟᱜ ᱡᱟᱦᱟᱸ ᱠᱟᱛᱷᱟ, ᱩᱱᱠᱩᱣᱟᱜ ᱫᱚ ᱢᱮᱱᱠᱷᱟᱱ ᱢᱚᱱᱚᱱ ᱨᱮᱫᱚ ᱢᱮᱱᱟᱜ, ᱡᱟᱦᱟᱸ ᱪᱟᱞᱟᱜ ᱠᱟᱱ ᱛᱟᱠᱚᱣᱟ, ᱩᱱᱠᱩᱣᱟᱜ ᱫᱚ ᱩᱭᱦᱟᱹᱨ ᱠᱟᱱ ᱛᱟᱠᱚᱣᱟ ᱠᱷᱟᱹᱞᱤ ᱞᱮᱝᱜᱩᱭᱮᱡᱽ᱾ ᱩᱱᱠᱩ ᱫᱚ ᱠᱷᱟᱹᱞᱤ ᱞᱮᱝᱜᱩᱭᱮᱡᱽ ᱥᱟᱵᱡᱮᱠᱴ ᱨᱮᱭᱟᱜ ᱠᱟᱛᱷᱟ ᱠᱚ ᱩᱭᱦᱟᱹᱨᱮᱜᱼᱟ᱾ ᱢᱮᱱᱠᱷᱟᱱ ᱢᱤᱰᱤᱭᱟᱢ ᱫᱚ ᱵᱟᱝ᱾ ᱢᱤᱰᱤᱭᱟᱢ ᱡᱩᱫᱤ ᱠᱚ ᱩᱭᱦᱟᱹᱨ ᱠᱮᱭᱟ, ᱛᱟᱦᱚᱞᱮ ᱠᱷᱟᱱ ᱫᱚ ᱟᱨᱦᱚᱸ ᱩᱱᱠᱩ ᱫᱚ ᱵᱨᱚᱰᱟᱨ ᱢᱟᱭᱤᱱᱰᱮᱰ ᱦᱩᱭ ᱠᱚᱜᱼᱟ ᱠᱚ ᱟᱹᱰᱤ᱾ ᱢᱤᱰᱤᱭᱟᱢ ᱞᱮᱠᱷᱟᱡ ᱜᱮᱛᱚ ᱟᱵᱚᱨᱮᱱ ᱜᱤᱫᱽᱨᱟᱹ ᱠᱚ ᱞᱟᱹᱜᱤᱫ ᱢᱟ ᱵᱷᱟᱜᱮ ᱠᱚᱜ᱾ ᱮᱴᱟᱜ ᱯᱟᱹᱨᱥᱤ ᱰᱮᱯᱷᱤᱱᱮᱴᱞᱤ ᱵᱷᱟᱜᱮᱭᱟ᱾ ᱛᱚ ᱱᱚᱰᱮ ᱢᱤᱫᱴᱟᱝ ᱡᱤᱱᱤᱥ ᱡᱟᱦᱟᱸ ᱱᱚᱣᱟ ᱞᱟᱹᱜᱩ ᱨᱮᱭᱟᱜ ᱠᱟᱛᱷᱟ ᱠᱚ ᱞᱟᱹᱭᱮᱜᱼᱟ, ᱡᱷᱟᱲᱠᱷᱚᱸᱰ ᱨᱮᱭᱟᱜ ᱠᱟᱛᱷᱟᱧ ᱞᱟᱹᱭᱮᱜᱼᱟ, ᱛᱚ ᱩᱱᱠᱩ ᱦᱚᱸ ᱩᱪᱤᱛ ᱛᱟᱦᱮᱸ ᱠᱟᱱ ᱛᱟᱠᱚᱣᱟ, ᱩᱱᱠᱩ ᱡᱟᱦᱟᱸ ᱱᱤᱛᱚᱜ ᱯᱟᱲᱦᱟᱣ ᱠᱟᱱᱟ ᱠᱚ ᱥᱟᱱᱛᱟᱲᱤ, ᱡᱟᱦᱟᱸ ᱫᱮᱵᱽᱱᱟᱜᱚᱨᱤ ᱟᱠᱷᱚᱨ ᱛᱮ, ᱩᱱᱠᱩᱣᱟᱜ ᱢᱚᱱᱮᱨᱮ ᱢᱤᱫᱴᱟᱝ ᱵᱚᱛᱚᱨ ᱵᱚᱞᱚᱱ ᱠᱟᱱᱟ, ᱡᱩᱫᱤ ᱟᱵᱚ ᱥᱟᱱᱛᱟᱲᱤ ᱚᱞᱪᱤᱠᱤ ᱛᱮ ᱦᱩᱭᱩᱜ ᱠᱷᱟᱱ ᱜᱤᱫᱽᱨᱟᱹ ᱠᱚ, ᱛᱟᱦᱚᱞᱮ ᱢᱟ ᱟᱵᱚ ᱵᱟᱵᱚ ᱯᱟᱲᱦᱟᱣ ᱫᱟᱲᱮᱭᱟᱠᱚᱣᱟ᱾ ᱛᱚ ᱜᱚᱵᱷᱚᱨᱱᱢᱮᱱᱴᱟᱜ ᱱᱚᱰᱮ ᱢᱤᱫᱴᱟᱝ ᱟᱡᱟᱜ ᱠᱟᱹᱢᱤ ᱛᱟᱦᱮᱸ ᱠᱟᱱ ᱛᱟᱭᱟ ᱡᱮ ᱥᱠᱨᱤᱯᱴ ᱡᱟᱦᱟᱸ ᱪᱮ, ᱥᱠᱨᱤᱯᱴᱳᱞᱚᱡᱤ ᱠᱚ ᱪᱮᱛᱟᱱ ᱨᱮ ᱡᱟᱦᱟᱱᱟᱜ ᱠᱳᱨᱥ ᱠᱚᱨᱟᱣ ᱠᱟᱛᱮ ᱱᱩᱠᱩ ᱜᱤᱫᱽᱨᱟᱹ ᱠᱚ ᱥᱮᱬᱟ ᱦᱚᱪᱚ, ᱦᱮᱸ ᱥᱮ? ᱦᱳᱭ᱾ ᱥᱮᱬᱟ ᱫᱟᱲᱮ ᱠᱮ ᱠᱚᱣᱟᱭ, ᱛᱟᱦᱚᱞᱮ ᱠᱷᱟᱱ ᱜᱮ ᱩᱱᱠᱩᱣᱟᱜ ᱢᱚᱱᱮ ᱨᱮᱭᱟᱜ ᱡᱟᱦᱟᱸ ᱵᱚᱛᱚᱨ ᱛᱟᱦᱮᱸ ᱠᱟᱱᱟ, ᱚᱱᱟ ᱫᱚ ᱚᱪᱚᱜ ᱠᱚᱜ ᱛᱟᱠᱚᱣᱟ᱾ ᱟᱨ ᱡᱩᱫᱤ ᱟᱢ ᱡᱟᱦᱟᱱᱟᱜ ᱫᱚ ᱵᱟᱝ ᱠᱟᱱᱟ ᱛᱚ᱾ ᱪᱮᱫ ᱦᱚᱸ ᱵᱟᱝ ᱠᱟᱱᱟ᱾ ᱦᱳᱭ, ᱯᱟᱹᱨᱥᱤ ᱪᱮᱛᱟᱱ ᱨᱮ ᱩᱱᱤ ᱢᱟ ᱡᱚᱛᱚᱭ ᱵᱟᱲᱟᱭ ᱛᱟᱭ, ᱠᱷᱟᱹᱞᱤ ᱡᱟᱥᱴ ᱚᱸᱰᱮ 35 ᱢᱤᱫ ᱪᱤᱠᱤ ᱢᱮᱱᱟᱜᱼᱟ, ᱚᱱᱟ ᱪᱤᱠᱤ ᱨᱮᱱᱟᱜ ᱵᱮᱵᱚᱦᱟᱨ ᱵᱟᱲᱟᱭ ᱞᱟᱜᱟᱣ ᱮᱭᱟ᱾ ᱰᱮᱯᱷᱤᱱᱮᱴᱞᱤ᱾ ᱟᱨ ᱢᱤᱫᱴᱟᱝ ᱧᱮᱞ ᱢᱮ, ᱟᱢ ᱫᱮᱵᱽᱱᱟᱜᱚᱨᱤ ᱛᱮᱢ ᱞᱟᱹᱭᱮᱜᱼᱟ, ᱫᱮᱵᱽᱱᱟᱜᱚᱨᱤ ᱛᱮ ᱡᱩᱫᱤ ᱥᱟᱱᱛᱟᱲᱤ ᱚᱞᱚᱜᱚᱜᱼᱟ, ᱟᱹᱰᱤ ᱜᱟᱱ ᱠᱟᱛᱷᱟ ᱫᱚ ᱫᱮᱵᱽᱱᱟᱜᱚᱨᱤ ᱛᱮᱫᱚ ᱵᱟᱭ ᱯᱩᱥᱴᱟᱹᱜᱼᱟ᱾ ᱟᱢ ᱡᱩᱫᱤᱢ ᱧᱮᱞᱟ, ᱫᱮᱵᱽᱱᱟᱜᱚᱨᱤ ᱛᱮ ᱩᱱᱠᱩ ᱪᱤᱠᱟᱹᱭᱮᱫᱼᱟ ᱠᱚ, ᱢᱤᱫᱴᱟᱝ ᱨᱟᱹᱥᱠᱟᱹ, ᱢᱟᱱᱮ ᱢᱚᱡᱟ ᱨᱮᱭᱟᱜ ᱠᱟᱛᱷᱟᱧ ᱢᱮᱛᱟᱢ ᱠᱟᱱᱟ, ᱫᱩᱢᱠᱟᱹ ᱥᱴᱮᱥᱚᱱ ᱨᱮᱭᱟᱜ ᱧᱩᱛᱩᱢ ᱥᱟᱱᱛᱟᱲᱤ ᱪᱤᱠᱤ ᱛᱮ ᱚᱞ ᱞᱮᱱᱟ᱾ ᱪᱮᱛᱟᱱ ᱨᱮᱫᱚ ᱫᱮᱵᱽᱱᱟᱜᱚᱨᱤ ᱛᱮ ᱚᱞ ᱞᱮᱱᱟ, ᱛᱟᱞᱟ ᱨᱮᱫᱚ ᱚᱞ ᱞᱮᱱᱟ ᱦᱩᱭᱩᱜ ᱠᱟᱱᱟ ᱤᱝᱞᱤᱥ ᱛᱮ ᱚᱞ ᱞᱮᱱᱟ ᱫᱩᱢᱠᱟᱹ, ᱟᱨ ᱞᱟᱛᱟᱨ ᱨᱮᱫᱚ ᱟᱵᱚᱣᱟᱜ ᱥᱟᱱᱛᱟᱲᱤ ᱪᱤᱠᱤ, ᱚᱞ ᱪᱤᱠᱤ ᱛᱮ ᱚᱞ ᱞᱮᱱᱟ᱾ ᱛᱟᱦᱚᱞᱮ ᱚᱱᱟ ᱚᱞ ᱮᱱ ᱠᱷᱟᱱ ᱯᱮ ᱯᱩᱱ ᱢᱟᱦᱟ ᱯᱚᱨᱮ ᱛᱮᱜᱮ ᱚᱛᱮ ᱟᱸᱡᱚᱢᱚᱜ ᱠᱟᱱᱟ, ᱚᱱᱟ ᱫᱚ ᱚᱠᱚᱭ ᱪᱚ ᱪᱟᱞᱟᱣ ᱠᱟᱛᱮ ᱢᱮᱴᱟᱣ ᱠᱟᱱᱟ, ᱦᱮᱸ ᱥᱮ? ᱤᱲᱤᱡ ᱟᱠᱟᱫᱟᱭ᱾ ᱟᱫᱚ ᱠᱟᱛᱷᱟ ᱦᱩᱭᱩᱜ ᱠᱟᱱᱟ, ᱟᱫᱚ ᱱᱚᱣᱟ ᱫᱚ ᱢᱤᱫ ᱞᱮᱠᱟᱛᱮ ᱡᱩᱫᱤᱢ ᱧᱮᱞᱟ, ᱡᱩᱫᱤ ᱯᱟᱞᱮ ᱠᱷᱟᱱ ᱩᱱᱤ ᱫᱚ ᱩᱱᱟᱹᱜ ᱦᱟᱛᱟᱝ ᱫᱚ ᱩᱱᱟᱹᱜ ᱫᱚ ᱞᱟᱥᱮᱨ ᱵᱟᱝ ᱛᱟᱭᱟ᱾ ᱡᱩᱫᱤ ᱦᱟᱛᱟᱝ ᱞᱟᱥᱮᱨ ᱠᱚᱜ ᱛᱟᱭᱟ, ᱛᱟᱦᱚᱞᱮ ᱩᱱᱤ ᱫᱚ ᱪᱮᱫ ᱮ ᱪᱤᱠᱟᱹ ᱠᱮᱭᱟ? ᱢᱟᱥᱮ ᱪᱮᱫ ᱮ ᱪᱤᱠᱟᱹ ᱠᱮᱭᱟ? ᱢᱟᱱᱮ ᱚᱸᱰᱮ ᱛᱚ ᱯᱮᱭᱟ ᱪᱤᱠᱤ ᱛᱮ ᱚᱞ ᱢᱮᱱᱟᱜᱼᱟ, ᱵᱟᱝ? ᱫᱮᱵᱽᱱᱟᱜᱚᱨᱤ ᱛᱮᱦᱚᱸ ᱚᱞ ᱢᱮᱱᱟᱜᱼᱟ᱾ ᱩᱱᱤᱭᱟᱜ ᱡᱩᱫᱤ ᱦᱟᱛᱟᱝ ᱞᱟᱥᱮᱨ ᱠᱚᱜᱼᱟ, ᱛᱟᱦᱚᱞᱮ ᱩᱱᱤ ᱫᱚ ᱪᱮᱫ ᱠᱚᱨᱟᱣ ᱩᱪᱤᱛ ᱛᱟᱦᱮᱸ ᱠᱟᱱ ᱛᱟᱭᱟ? ᱩᱱᱤ ᱫᱚ ᱠᱚᱨᱟᱣ ᱠᱮᱭᱟ ᱪᱮᱫ? ᱡᱟᱦᱟᱸ ᱫᱩᱢᱠᱟᱹ ᱤᱝᱞᱤᱥ ᱫᱮᱵᱽᱱᱟᱜᱚᱨᱤ ᱛᱮ ᱚᱞ ᱟᱠᱟᱱᱟ, ᱚᱱᱟ ᱢᱟ ᱟ ᱞᱟᱛᱟᱨ ᱨᱮ ᱢᱤᱫᱴᱮᱱ ᱴᱩᱰᱟᱹᱜ ᱮᱢ ᱞᱟᱜᱟᱣ ᱠᱷᱟᱱ ᱜᱮ ᱛᱚ ᱚᱱᱟ ᱥᱟᱱᱛᱟᱲᱤ ᱫᱮᱵᱽᱱᱟᱜᱚᱨᱤ ᱮᱱᱟ᱾ ᱦᱮᱸ᱾ ᱟᱨ ᱰᱩᱢᱠᱟᱹ, ᱡᱩᱫᱤ ᱚᱱᱟ ᱰᱩᱢᱠᱟᱹ, ᱡᱩᱫᱤ ᱫᱩᱢᱠᱟᱹ ᱠᱷᱟᱱ ᱢᱟ ᱴᱷᱤᱠ ᱜᱮᱭᱟ, ᱟᱨ ᱰᱩᱢᱠᱟᱹ ᱡᱩᱫᱤ ᱦᱩᱭ ᱠᱚᱜᱼᱟ, ᱛᱟᱦᱚᱞᱮ ᱚᱱᱟ ᱰᱤ ᱞᱟᱛᱟᱨ ᱨᱮ ᱢᱤᱫᱴᱟᱝ ᱴᱩᱰᱟᱹᱜ ᱮᱢ ᱞᱟᱜᱟᱣ ᱠᱮᱭᱟ, ᱟᱨ ᱢᱩᱪᱟᱹᱫ ᱨᱮ ᱟ ᱞᱟᱛᱟᱨ ᱨᱮ ᱢᱤᱫᱴᱟᱝ ᱴᱩᱰᱟᱹᱜ ᱮᱢ ᱞᱟᱜᱟᱣ ᱠᱮᱭᱟ, ᱛᱟᱦᱚᱞᱮ ᱫᱚ ᱚᱱᱟ ᱵᱟᱝᱞᱟ, ᱢᱟᱱᱮ ᱫᱮᱵᱽᱱᱟᱜᱚᱨᱤ ᱥᱟᱱᱛᱟᱲᱤ ᱦᱚᱸ ᱛᱟᱦᱮᱸᱭᱮᱱᱟ, ᱨᱳᱢᱟᱱ ᱥᱟᱱᱛᱟᱲᱤ ᱦᱚᱸ ᱛᱟᱦᱮᱸᱭᱮᱱᱟ, ᱟᱨ ᱟᱵᱚᱣᱟᱜ ᱚᱞᱪᱤᱠᱤ ᱥᱟᱱᱛᱟᱲᱤ ᱦᱚᱸ ᱛᱟᱦᱮᱸ ᱠᱚᱜᱼᱟ᱾ ᱥᱮ ᱪᱮᱫ ᱞᱮᱠᱟ? ᱢᱮᱱᱠᱷᱟᱱ ᱩᱱᱤ ᱫᱚᱭ ᱪᱤᱠᱟᱹ ᱠᱮᱜᱼᱟ? ᱩᱱᱤ ᱫᱚ, ᱢᱮᱱᱠᱷᱟᱱ ᱱᱚᱣᱟ ᱫᱚ ᱟᱹᱰᱤ ᱢᱟᱨᱟᱝ ᱢᱤᱫᱴᱟᱝ, ᱢᱟᱱᱮ ᱪᱮᱫ ᱠᱚ ᱞᱟᱹᱭᱟ, ᱠᱟᱹᱭ ᱠᱟᱱ ᱛᱟᱭᱟ᱾ ᱟᱢ ᱢᱤᱫᱴᱟᱝ ᱪᱤᱠᱤ ᱚᱱᱠᱟ ᱠᱟᱛᱮ ᱮᱢ ᱤᱲᱤᱡ ᱜᱤᱰᱤᱭᱟ, ᱱᱚᱣᱟ ᱫᱚ ᱟᱹᱰᱤ ᱵᱟᱝ ᱴᱷᱤᱠ ᱠᱟᱹᱢᱤ ᱠᱟᱱᱟ, ᱦᱮᱸ ᱵᱟᱝ? ᱦᱮᱸ᱾ ᱟᱨ ᱚᱱᱟ ᱡᱩᱫᱤ ᱤᱧ ᱡᱟᱦᱟᱸᱧ ᱞᱟᱹᱭ ᱠᱮᱜᱼᱟ, ᱚᱱᱟ ᱡᱩᱫᱤ ᱢᱤᱫ ᱫᱷᱟᱣ ᱠᱚᱨᱟᱣ ᱠᱮᱭᱟ, ᱚᱱᱟ ᱠᱷᱟᱱ ᱢᱟ ᱡᱷᱚᱛᱚ ᱵᱚ ᱨᱟᱹᱥᱠᱟᱹ ᱠᱚᱜᱼᱟ᱾ ᱡᱟᱦᱟᱸᱭ ᱫᱮᱵᱽᱱᱟᱜᱚᱨᱤ ᱥᱟᱯᱳᱨᱴᱟᱨ ᱠᱟᱱᱟ ᱠᱚ, ᱩᱱᱠᱩ ᱦᱚᱸᱠᱚ ᱨᱟᱹᱥᱠᱟᱹ ᱠᱚᱜᱼᱟ, ᱟᱨ ᱡᱟᱦᱟᱸᱭ ᱨᱳᱢᱟᱱ ᱥᱟᱯᱳᱨᱴᱟᱨ ᱠᱟᱱᱟ ᱠᱚ, ᱩᱱᱠᱩ ᱠᱷᱟᱹᱞᱤ ᱢᱤᱫᱴᱮᱱ ᱴᱩᱰᱟᱹᱜ ᱨᱮᱭᱟᱜ ᱦᱟᱱᱛᱮ ᱱᱟᱛᱮ᱾ ᱟᱢ ᱫᱚ ᱩᱱᱟᱹᱜ ᱢᱟᱨᱟᱝ ᱚᱞ ᱫᱚ ᱦᱤᱲᱤᱧ ᱨᱮᱭᱟᱜ ᱠᱳᱱᱳ ᱞᱟᱹᱠᱛᱤ ᱜᱮ ᱵᱟᱝ ᱛᱟᱦᱮᱸ ᱠᱟᱱ ᱛᱟᱢᱟ᱾ ᱵᱟᱝ᱾ ᱦᱮᱸᱥᱮ? ᱡᱟᱠ, ᱱᱚᱣᱟ ᱫᱚ ᱟᱨ ᱢᱤᱫᱴᱟᱝ ᱞᱮᱠᱟᱱᱟᱜ ᱠᱟᱛᱷᱟ ᱦᱩᱭᱱᱟ᱾ ᱟᱨ ᱡᱮᱴᱟ ᱱᱚᱠᱚᱞ ᱨᱮᱱᱟᱜ ᱠᱟᱛᱷᱟ ᱟᱭᱢᱟ ᱦᱚᱲ ᱠᱚ ᱢᱮᱱ, ᱱᱤᱭᱟᱹ ᱪᱮᱫ ᱞᱮᱠᱟ, ᱪᱮᱫ ᱮᱢ ᱢᱮᱱ ᱨᱩᱣᱟᱹᱲ ᱠᱚᱣᱟ? ᱚᱠᱟ? ᱪᱤᱠᱤ ᱫᱚ ᱯᱚᱱᱰᱤᱛ ᱨᱚᱜᱷᱩᱱᱟᱛᱷ ᱢᱩᱨᱢᱩ ᱱᱚᱠᱚᱞ ᱠᱟᱫᱟᱭ ᱮᱴᱟᱜ ᱥᱠᱨᱤᱯᱴ ᱠᱷᱚᱡ᱾ ᱟᱫᱚ ᱚᱱᱟ ᱨᱮᱭᱟᱜ ᱫᱚ ᱡᱟᱦᱟᱱᱟᱜ ᱥᱚᱴᱷᱤᱠ ᱛᱚᱛᱛᱷᱚ ᱠᱤ ᱢᱮᱱᱟᱜᱼᱟ? ᱡᱟᱦᱟᱸᱭ ᱦᱚᱲ ᱛᱟᱹᱯᱩᱜ ᱠᱮᱪᱮᱫ ᱟᱲᱟᱝ ᱜᱮ ᱵᱟᱠᱚ ᱟᱲᱟᱝ ᱫᱟᱲᱮᱭᱟᱜᱼᱟ, ᱩᱱᱤ ᱱᱚᱠᱚᱞ ᱨᱮᱭᱟᱜ ᱠᱟᱛᱷᱟ ᱡᱩᱫᱤ ᱞᱟᱹᱭ ᱠᱷᱟᱱ ᱫᱚ ᱚᱱᱟ ᱫᱚ ᱩᱱᱟᱹᱜ, ᱱᱚᱣᱟ ᱠᱚᱫᱚ ᱰᱤᱥᱠᱟᱥᱚᱱ ᱨᱮᱭᱟᱜ ᱡᱟᱦᱟᱱᱟᱜ ᱤᱥᱩ ᱜᱮ ᱵᱟᱝ ᱠᱟᱱᱟ, ᱤᱧ ᱫᱩᱧ ᱢᱚᱱᱮᱭᱟ᱾ ᱢᱤᱞ ᱫᱚ ᱛᱟᱦᱮᱸ ᱫᱟᱲᱮᱭᱟᱜ ᱜᱮᱭᱟ᱾ ᱦᱮᱸ᱾ ᱜᱟᱞᱢᱟᱨᱟᱣ ᱨᱮᱱᱟᱜ ᱢᱩᱪᱟᱹᱫ ᱥᱮᱫ ᱞᱟᱝ ᱦᱮᱡ ᱮᱱᱟ᱾ ᱛᱚ, ᱮᱠᱫᱚᱢ ᱢᱩᱪᱟᱹᱫ ᱥᱮᱱᱟᱜ ᱠᱩᱞᱤ, ᱟᱢ ᱧᱮᱞᱛᱮ ᱡᱮ ᱦᱟᱯᱮᱱ ᱫᱤᱱ ᱨᱮ ᱟᱵᱚ ᱥᱟᱱᱛᱟᱲᱤ ᱱᱤᱭᱟᱹ ᱯᱟᱹᱨᱥᱤ ᱚᱠᱟ ᱪᱤᱠᱤᱛᱮ ᱛᱤᱸᱜᱩ ᱠᱮᱴᱮᱡᱚᱜᱼᱟ ᱥᱮ ᱵᱷᱚᱵᱤᱥᱥᱚᱛ ᱪᱮᱫ ᱞᱮᱠᱟᱢ ᱧᱮᱞ ᱮᱫᱟ ᱚᱞ ᱪᱤᱠᱤ ᱟᱨ ᱱᱤᱭᱟᱹ ᱥᱟᱱᱛᱟᱲᱤ ᱯᱟᱹᱨᱥᱤ ᱨᱮᱱᱟᱜ? ᱤᱧᱟᱹᱜ ᱡᱟᱦᱟᱸ ᱢᱚᱱᱮ ᱦᱩᱭᱩᱜ ᱠᱟᱱ ᱛᱤᱧᱟᱹ ᱱᱤᱭᱟᱹ ᱚᱠᱛᱚ ᱨᱮ, ᱡᱮ ᱥᱟᱱᱛᱟᱲᱤ ᱨᱚᱲ ᱠᱷᱟᱹᱛᱤᱨ ᱫᱚ ᱟᱵᱚᱣᱟᱜ ᱚᱞ ᱪᱤᱠᱤ ᱜᱮ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱱᱚᱣᱟ ᱫᱚ ᱢᱤᱫᱴᱟᱝ ᱩᱯᱨᱩᱢᱮ ᱟᱹᱜᱩᱭᱟ᱾ ᱩᱯᱨᱩᱢ ᱫᱚ ᱪᱮᱫ ᱞᱮᱠᱟᱭ ᱟᱹᱜᱩᱭᱟ? ᱟᱢᱟᱜ ᱢᱚᱱᱮᱨᱮ ᱢᱤᱫᱴᱟᱝ ᱠᱚᱱᱯᱷᱤᱰᱮᱱᱥ ᱮ ᱟᱹᱜᱩᱭᱟ᱾ ᱪᱮᱫ ᱞᱮᱠᱟᱭ ᱟᱹᱜᱩᱭᱟ? ᱱᱤᱛᱚᱜ ᱡᱩᱫᱤ ᱵᱮᱝᱜᱚᱞ ᱨᱮᱵᱚᱱ ᱧᱮᱞᱟ, ᱨᱮᱞᱣᱮ ᱥᱴᱮᱥᱚᱱ ᱠᱚᱨᱮ ᱡᱟᱦᱟᱸ ᱛᱤᱱᱟᱹᱜ ᱜᱮ ᱥᱚᱨᱠᱟᱨᱤ ᱯᱨᱚᱛᱤᱥᱴᱷᱟᱱ ᱠᱚᱨᱮ ᱦᱚᱸ ᱧᱮᱞᱚᱜ ᱠᱟᱱᱟ, ᱥᱚᱨᱠᱟᱨᱤ ᱯᱨᱚᱛᱤᱥᱴᱷᱟᱱ ᱠᱚ ᱢᱮᱱᱟᱜᱼᱟ, ᱚᱱᱟ ᱠᱚᱨᱮ ᱥᱟᱱᱟᱢᱟᱜ ᱜᱮ ᱥᱟᱱᱛᱟᱲᱤ ᱛᱮ ᱚᱞ ᱟᱠᱟᱱᱟ᱾ ᱛᱚ ᱡᱟᱦᱟᱸᱭ ᱜᱮ ᱦᱚᱲᱮ ᱪᱟᱞᱟᱜ ᱠᱷᱟᱱ ᱫᱚ ᱢᱤᱫᱴᱟᱝ ᱠᱚᱱᱯᱷᱤᱰᱮᱱᱥ ᱵᱤᱞᱰᱤᱝ ᱨᱮᱭᱟᱜ ᱢᱤᱫᱴᱟᱝ ᱵᱮᱯᱟᱨ ᱢᱮᱱᱟᱜᱼᱟ᱾ ᱦᱮᱸᱥᱮ? ᱚᱱᱟ ᱠᱷᱟᱹᱛᱤᱨ ᱛᱮ ᱱᱚᱣᱟ ᱯᱟᱹᱨᱥᱤ ᱛᱮ ᱡᱩᱫᱤ ᱡᱟᱦᱟᱸᱭ ᱯᱟᱲᱦᱟᱜ ᱠᱷᱟᱱᱮ, ᱟᱹᱰᱤ ᱦᱚᱲ ᱱᱤᱛᱚᱜ ᱯᱨᱚᱯᱷᱮᱥᱚᱨ ᱟᱠᱟᱱᱟ ᱠᱚ, ᱤᱱ ᱱᱤᱭᱟᱨ ᱯᱷᱤᱭᱩᱪᱟᱨ ᱡᱩᱫᱤ ᱟᱵᱚᱣᱟᱜ ᱡᱟᱦᱟᱸ ᱥᱚᱨᱠᱟᱨᱤ ᱵᱷᱟᱥᱟ ᱥᱮ ᱨᱟᱡᱽ ᱵᱷᱟᱥᱟ, ᱱᱚᱰᱮ ᱫᱚ ᱳᱭᱮᱥᱴ ᱵᱮᱝᱜᱚᱞ ᱨᱮ ᱫᱤᱛᱤᱭᱚ ᱨᱟᱡᱽ ᱵᱷᱟᱥᱟ ᱢᱮᱱᱟᱜᱼᱟ ᱛᱚ ᱥᱟᱱᱛᱟᱲᱤ, ᱡᱟᱦᱟᱸ ᱠᱚᱨᱮ, ᱡᱟᱦᱟᱸ ᱴᱚᱴᱷᱟ ᱠᱚᱨᱮ 10% ᱠᱷᱚᱱ ᱡᱟᱹᱥᱛᱤ ᱥᱟᱱᱛᱟᱲᱤ ᱨᱚᱲ ᱦᱚᱲ ᱢᱮᱱᱟᱜ ᱠᱚᱣᱟ, ᱚᱸᱰᱮ ᱫᱚ ᱥᱟᱱᱛᱟᱲᱤ ᱨᱟᱡᱽ ᱵᱷᱟᱥᱟ ᱥᱮᱠᱮᱱᱰ ᱯᱟᱹᱨᱥᱤ ᱦᱤᱥᱟᱹᱵ ᱛᱮ ᱞᱟᱹᱜᱩ ᱢᱮᱱᱟᱜᱼᱟ᱾ ᱚᱸᱰᱮ ᱡᱩᱫᱤ ᱴᱷᱤᱠ ᱴᱷᱟᱠ ᱟᱵᱚ ᱵᱚ ᱤᱢᱯᱞᱤᱢᱮᱱᱴ ᱫᱟᱲᱮᱭᱟᱜᱼᱟ, ᱛᱟᱦᱚᱞᱮ ᱚᱸᱰᱮ ᱦᱚᱸ ᱪᱟᱹᱠᱨᱤ ᱵᱟᱹᱠᱨᱤ ᱨᱮᱭᱟᱜ ᱟᱵᱚᱣᱟᱜ ᱟᱹᱰᱤ ᱜᱟᱱ ᱥᱩᱡᱳᱜᱽ ᱢᱮᱱᱟᱜᱼᱟ, ᱦᱮᱸᱥᱮ? ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱨᱚᱲ ᱛᱮᱜᱮ ᱫᱤᱥᱚᱢ ᱠᱚ ᱫᱚᱠᱷᱚᱞᱟ᱾ ᱟᱢ ᱡᱩᱫᱤ ᱱᱤᱛᱚᱜ ᱥᱟᱱᱛᱟᱞ ᱯᱚᱨᱜᱚᱱᱟ ᱠᱟᱛᱷᱟᱢ ᱞᱟᱹᱭᱟ, ᱛᱮᱦᱮᱧ ᱠᱷᱚᱱ ᱢᱟᱱᱮ 83, 84 ᱥᱮᱨᱢᱟ ᱞᱟᱦᱟ ᱫᱚ ᱚᱸᱰᱮ ᱫᱚ ᱦᱚᱲ ᱛᱮᱜᱮ ᱡᱚᱛᱚ ᱠᱚ ᱨᱚᱲ ᱛᱟᱦᱮᱸᱫ, ᱫᱤᱠᱩ ᱦᱚᱸ ᱦᱚᱲ ᱛᱮᱠᱚ ᱨᱚᱲ ᱛᱟᱦᱮᱸᱫ᱾ ᱤᱵᱷᱮᱱ ᱚᱯᱷᱤᱥ ᱠᱟᱪᱷᱟᱨᱤ ᱡᱟᱦᱟᱸ ᱛᱟᱦᱮᱸ ᱠᱟᱱᱟ ᱤᱝᱨᱮᱡᱽ ᱟᱢᱚᱞ ᱠᱚᱨᱮ ᱠᱷᱚᱱ, ᱡᱚᱛᱚ ᱚᱸᱰᱮ ᱫᱚ ᱥᱟᱱᱛᱟᱲ ᱜᱮ, ᱢᱟᱱᱮ ᱦᱚᱲ ᱛᱮᱜᱮ ᱠᱟᱹᱢᱤ ᱦᱩᱭᱩᱜ ᱛᱟᱦᱮᱸᱫ᱾ ᱢᱮᱱᱠᱷᱟᱱ ᱵᱟᱹᱭ ᱵᱟᱹᱭ ᱛᱮ ᱧᱮᱞ ᱢᱮ, ᱛᱤᱨᱮ ᱵᱤᱦᱟᱨ ᱛᱟᱦᱮᱸ ᱠᱟᱱᱟ, ᱡᱷᱟᱲᱠᱷᱚᱸᱰ ᱠᱷᱚᱱ ᱵᱟᱝ ᱵᱷᱤᱱᱟᱹ ᱟᱠᱟᱱᱟ, ᱩᱱ ᱦᱚᱸ ᱚᱸᱰᱮ ᱫᱚ ᱢᱮᱱᱠᱷᱟᱱ ᱥᱟᱱᱛᱟᱲ ᱠᱚᱣᱟᱜ ᱜᱮ ᱫᱟᱵᱫᱟᱵᱟ ᱛᱟᱦᱮᱸ ᱠᱟᱱᱟ᱾ ᱢᱮᱱᱠᱷᱟᱱ ᱧᱮᱞ ᱢᱮ, ᱡᱷᱟᱲᱠᱷᱚᱸᱰ ᱵᱮᱱᱟᱣ ᱮᱱᱟ, ᱵᱟᱹᱭ ᱵᱟᱹᱭ ᱛᱮ ᱱᱩᱠᱩ ᱵᱤᱦᱟᱨ ᱥᱮ ᱮᱴᱟᱜ ᱟᱲᱟᱝ ᱨᱮᱱ ᱦᱚᱲ ᱠᱚ ᱵᱚᱞᱚ ᱠᱟᱛᱮ ᱱᱤᱛᱚᱜ ᱚᱸᱰᱮᱱᱟᱜ ᱡᱩᱫᱤ ᱟᱢ ᱡᱩᱫᱤᱢ ᱧᱮᱞᱟ, ᱥᱮᱪᱮᱫ ᱨᱮᱭᱟᱜ ᱡᱩᱫᱤ ᱡᱟᱭᱜᱟ ᱠᱷᱚᱱᱮᱢ ᱧᱮᱞᱟ, ᱵᱮᱝᱜᱚᱞ ᱨᱮᱱ ᱦᱚᱲ, ᱩᱲᱤᱥᱥᱟ ᱨᱮᱱ ᱦᱚᱲ, ᱩᱱᱠᱩᱣᱟᱜ ᱢᱮᱱᱠᱷᱟᱱ ᱥᱮᱪᱮᱫ ᱨᱮᱭᱟᱜ ᱦᱚᱨᱟ ᱫᱚ ᱢᱮᱱᱠᱷᱟᱱ ᱟᱹᱰᱤ ᱞᱟᱦᱟ ᱠᱷᱚᱱ, ᱟᱹᱰᱤ ᱢᱟᱲᱟᱝ ᱥᱮᱫ᱾ ᱴᱷᱤᱠ ᱜᱮᱭᱟ? ᱡᱚᱫᱤᱭᱳ ᱥᱟᱱᱛᱟᱞ ᱯᱚᱨᱜᱚᱱᱟ ᱨᱮ ᱢᱤᱥᱚᱱᱟᱨᱤ ᱠᱚ ᱠᱟᱹᱢᱤ ᱟᱠᱟᱫᱼᱟ, ᱢᱮᱱᱠᱷᱟᱱ ᱡᱩᱫᱤ ᱞᱤᱴᱟᱨᱮᱥᱤ ᱨᱮᱴ ᱮᱢ ᱧᱮᱞᱟ, ᱚᱸᱰᱮ ᱫᱚ ᱱᱤᱛᱚᱜ ᱦᱚᱸ ᱟᱹᱰᱤ ᱜᱮ ᱠᱚᱢ᱾ ᱤᱵᱷᱮᱱ ᱚᱱᱟ ᱠᱷᱟᱹᱛᱤᱨ ᱧᱮᱞ ᱢᱮ, ᱚᱸᱰᱮ ᱱᱩᱠᱩ ᱵᱟᱦᱨᱮ ᱫᱤᱥᱚᱢ ᱨᱤᱱ, ᱢᱟᱱᱮ ᱵᱟᱦᱨᱮ ᱱᱩᱠᱩ ᱡᱟᱦᱟᱸ ᱦᱤᱱᱫᱤ ᱟᱲᱟᱝ ᱨᱮᱭᱟᱜ ᱡᱟᱦᱟᱸ ᱚᱱᱟ ᱯᱨᱚᱵᱷᱟᱵᱽ, ᱦᱮᱸ᱾ ᱡᱟᱦᱟᱸ ᱯᱨᱚᱵᱷᱟᱵᱽ, ᱩᱱᱠᱩᱣᱟᱜ ᱡᱟᱦᱟᱸ ᱜᱮ ᱱᱤᱛᱚᱜ ᱤᱭᱩᱴᱤᱭᱩᱵ ᱠᱚᱨᱮ ᱜᱮ ᱡᱟᱦᱟᱱᱟᱜ ᱜᱮ ᱵᱷᱤᱰᱤᱭᱳ ᱠᱚᱨᱮᱢ ᱧᱮᱞᱟ, ᱯᱷᱮᱥᱵᱩᱠ ᱠᱚᱨᱮ ᱦᱚᱸ ᱡᱟᱦᱟᱸ ᱠᱚ ᱨᱚᱲᱟ, ᱦᱮᱸᱥᱮ, ᱟᱵᱚ ᱡᱟᱦᱟᱸ ᱛᱤᱱᱟᱹᱜ ᱵᱟᱝ ᱵᱚ ᱨᱚᱲ, ᱢᱮᱱᱠᱷᱟᱱ ᱚᱸᱰᱮᱱᱟᱜ ᱚᱱᱟ ᱞᱩᱛᱩᱨ ᱨᱮ ᱫᱚᱢᱮ ᱛᱟᱨᱠᱚᱜᱼᱟ ᱚᱱᱟ ᱠᱟᱛᱷᱟ, ᱚᱱᱟ ᱦᱤᱱᱫᱤ ᱢᱮᱥᱟᱞ ᱩᱱᱟᱹᱜ ᱠᱚ ᱨᱚᱲᱟ᱾ ᱢᱮᱱᱠᱷᱟᱱ ᱡᱷᱚᱛᱚ ᱠᱷᱚᱱᱟᱜ ᱯᱤᱭᱳᱨ ᱡᱩᱫᱤ ᱵᱚᱱ ᱞᱟᱹᱭ ᱠᱮᱭᱟ, ᱡᱚᱛᱚ ᱞᱮᱠᱟᱱ ᱯᱤᱭᱳᱨ ᱨᱚᱲ ᱫᱚ ᱢᱮᱱᱠᱷᱟᱱ ᱚᱱᱛᱮᱱᱟᱜ ᱨᱚᱲ ᱜᱮ ᱛᱟᱦᱮᱸ ᱠᱟᱱᱟ᱾ ᱤᱧ ᱫᱚ ᱵᱟᱹᱧ ᱞᱟᱹᱭᱟ ᱚᱠᱟ ᱨᱮᱭᱟᱜ ᱨᱚᱲ ᱜᱮ ᱱᱤᱯᱷᱩᱴᱟ, ᱴᱷᱤᱠ ᱜᱮᱭᱟ᱾ ᱢᱮᱱᱠᱷᱟᱱ ᱱᱤᱛᱚᱜ ᱫᱚ ᱢᱮᱱᱠᱷᱟᱱ ᱥᱟᱱᱛᱟᱞ ᱯᱚᱨᱜᱟᱱᱟ ᱨᱚᱲ ᱫᱚ ᱟᱹᱰᱤ ᱜᱟᱱ ᱜᱮ ᱡᱟᱦᱟᱸ ᱵᱤᱥᱮᱥ ᱠᱟᱛᱮ ᱡᱟᱦᱟᱸᱭ ᱠᱟᱛᱮ ᱚᱞᱚᱜ ᱯᱟᱲᱦᱟᱣ ᱡᱟᱦᱟᱸᱭ ᱠᱚ ᱥᱮᱬᱟ ᱠᱟᱛᱮ ᱠᱚ ᱤᱭᱟᱹᱜ ᱠᱟᱱᱟ, ᱦᱤᱱᱫᱤ ᱨᱮᱭᱟᱜ ᱟᱹᱰᱤ ᱟᱹᱰᱤ ᱯᱨᱚᱵᱷᱟᱵᱽ᱾ ᱛᱚ ᱦᱤᱥᱟᱹᱵ ᱞᱮᱠᱟᱛᱮ ᱧᱮᱞᱟᱢ ᱡᱮ ᱱᱚᱝᱠᱟ ᱦᱤᱱᱫᱤ ᱵᱷᱟᱥᱟ ᱡᱟᱦᱟᱸ ᱢᱮᱱᱟᱜᱼᱟ, ᱚᱱᱟ ᱫᱚ ᱯᱩᱨᱟᱹ ᱡᱟᱦᱟᱸ ᱥᱟᱱᱛᱟᱞ ᱯᱚᱨᱜᱟᱱᱟ ᱯᱩᱨᱟᱹ ᱮᱞᱟᱠᱟ ᱜᱮ ᱫᱚᱠᱷᱚᱞ ᱪᱟᱵᱟ ᱠᱟᱹᱴᱤᱡ ᱨᱚᱲ ᱛᱮᱜᱮ᱾ ᱛᱚ ᱚᱱᱟ ᱠᱷᱟᱹᱛᱤᱨ ᱛᱮ ᱤᱧ ᱫᱩᱧ ᱢᱚᱱᱮᱭᱟ ᱡᱮ ᱥᱟᱱᱛᱟᱲᱤ ᱠᱷᱟᱹᱛᱤᱨ ᱫᱚ ᱚᱞᱪᱤᱠᱤ ᱢᱟᱫᱽᱫᱷᱚᱢ ᱛᱮᱜᱮ ᱜᱚᱴᱟ ᱯᱟᱲᱦᱟᱣ ᱦᱩᱭᱩᱜ ᱢᱟ᱾ ᱟᱨ ᱡᱟᱦᱟᱸ ᱠᱚ ᱠᱟᱹᱢᱤ ᱵᱟᱹᱠᱤ ᱢᱮᱱᱟᱜᱼᱟ, ᱚᱱᱟ ᱠᱚᱫᱚ ᱵᱟᱹᱭ ᱵᱟᱹᱭ ᱛᱮ ᱧᱮᱞ ᱥᱟᱢᱴᱟᱣ ᱦᱩᱭᱩᱜᱼᱟ᱾ ᱴᱷᱤᱠ ᱜᱮᱭᱟ, ᱛᱮᱦᱮᱧᱟᱜ ᱜᱟᱞᱢᱟᱨᱟᱣ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱟᱭᱢᱟ ᱵᱟᱝ ᱵᱟᱲᱟᱭ ᱡᱤᱱᱤᱥ ᱜᱮ ᱦᱚᱭᱛᱳ ᱵᱟ ᱟᱭᱢᱟ ᱦᱚᱲ ᱵᱚᱱ ᱵᱟᱲᱟᱭ ᱠᱮᱫᱟ᱾ ᱥᱮ ᱱᱚᱜᱼᱚᱭ ᱱᱤᱱᱟᱹᱜ ᱰᱤᱴᱮᱞᱥ ᱱᱚᱝᱠᱟᱱᱟᱜ ᱜᱟᱞᱢᱟᱨᱟᱣ ᱤᱧ ᱫᱚ ᱵᱟᱹᱧ ᱟᱸᱡᱚᱢ ᱛᱤᱭᱳᱜ ᱠᱟᱜ ᱛᱟᱦᱮᱱᱟ, ᱡᱮ ᱟᱵᱚᱣᱟᱜ ᱪᱤᱠᱤ ᱨᱮᱱᱟᱜ A two Z ᱢᱤᱫᱴᱮᱡ ᱜᱟᱞᱢᱟᱨᱟᱣ ᱞᱟᱝ ᱜᱟᱞᱢᱟᱨᱟᱣ ᱠᱮᱫᱟ ᱛᱮᱦᱮᱧ᱾ ᱛᱟᱭᱚᱢ ᱫᱟᱨᱟᱢ ᱨᱮ ᱱᱤᱭᱟᱹ ᱜᱟᱞᱢᱟᱨᱟᱣ ᱨᱮᱠᱚᱨᱰᱤᱝ ᱛᱟᱦᱮᱱᱟ, ᱨᱮᱠᱚᱨᱰᱤᱝ ᱨᱮ ᱚᱠᱚᱭ ᱠᱚ ᱟᱸᱡᱚᱢ ᱛᱟᱵᱚᱱᱟ, ᱟᱥᱟᱜ ᱠᱟᱹᱱᱟᱹᱧ ᱩᱱᱠᱩ ᱦᱚᱸ ᱵᱷᱟᱜᱮ ᱤᱱᱯᱷᱚᱨᱢᱮᱥᱚᱱ ᱠᱚ ᱟᱸᱡᱚᱢ ᱧᱟᱢᱟ᱾ ᱟᱨ ᱡᱟᱦᱟᱸᱭᱟᱜ ᱠᱩᱞᱤᱭᱟᱜ ᱡᱟᱦᱟᱱᱟᱜ ᱛᱟᱦᱮᱱ ᱠᱷᱟᱡ ᱠᱚᱢᱮᱱᱴᱥ ᱛᱟᱵᱚᱱᱟᱯᱮ, ᱠᱚᱢᱮᱱᱴᱥ ᱠᱟᱛᱮ ᱯᱮ ᱠᱩᱞᱤ ᱫᱚᱦᱚ ᱠᱟᱜᱼᱟ᱾ ᱛᱟᱭᱚᱢ ᱫᱟᱨᱟᱢ ᱨᱮ ᱟᱨᱦᱚᱸ ᱱᱚᱝᱠᱟᱱᱟᱜ ᱜᱟᱞᱢᱟᱨᱟᱣ ᱦᱚᱦᱚ ᱦᱩᱭᱩᱜᱼᱟ, ᱜᱟᱞᱢᱟᱨᱟᱣ ᱨᱮ ᱚᱱᱟ ᱠᱚ ᱠᱩᱞᱤ ᱱᱤᱭᱮ ᱦᱚᱸ ᱟᱞᱳᱪᱚᱱᱟ ᱦᱩᱭᱩᱜᱼᱟ᱾ ᱛᱚ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱫᱟᱞᱤᱧ᱾ ᱛᱚ ᱡᱚᱛᱚ ᱠᱚᱜᱮ ᱡᱚᱦᱟᱨ ᱟᱨ ᱟᱭᱢᱟ ᱥᱟᱨᱦᱟᱣ ᱚᱠᱚᱭ ᱠᱚᱠᱚ ᱧᱮᱞᱮᱫ ᱛᱟᱦᱮᱱᱟ᱾ ᱛᱚ ᱱᱚᱰᱮ ᱵᱟᱨ ᱯᱮ ᱦᱚᱲ ᱠᱚ ᱧᱮᱞᱮᱫ ᱠᱟᱱ ᱛᱟᱦᱮᱱᱟ, ᱵᱟᱨ ᱯᱮ ᱦᱚᱲ ᱠᱚ ᱠᱚᱢᱮᱱᱴᱥ ᱠᱟᱫᱟ, ᱟᱹᱰᱤ ᱟᱭᱢᱟ ᱦᱚᱲ ᱫᱚ ᱵᱟᱠᱚ ᱠᱚᱢᱮᱱᱴᱥ ᱠᱟᱫᱟ᱾ ᱱᱤᱭᱟᱹ ᱫᱚ ᱦᱩᱭᱩᱜ ᱠᱟᱱᱟ ᱥᱚᱢᱨᱟᱴ ᱢᱩᱨᱢᱩ, ᱡᱚᱦᱟᱨ ᱮ ᱵᱟᱲᱟᱭ ᱦᱚᱪᱚ ᱠᱟᱜ ᱞᱟᱝᱟ, ᱡᱚᱦᱟᱨ᱾ ᱟᱨ ᱢᱚᱱᱤᱨᱟᱡᱽ ᱦᱮᱢᱵᱨᱚᱢ, ᱱᱩᱭ ᱫᱚ ᱵᱟᱝᱞᱟ ᱫᱤᱥᱚᱢ ᱠᱷᱚᱱ ᱠᱟᱱᱟᱭ᱾ ᱱᱩᱭ ᱫᱚ ᱡᱚᱦᱟᱨ ᱜᱚᱸᱥᱟᱭ ᱢᱟᱨᱟᱝ ᱵᱩᱨᱩ, ᱟᱹᱰᱤ ᱱᱟᱯᱟᱭ ᱜᱟᱞᱢᱟᱨᱟᱣ ᱦᱩᱭᱩᱜ ᱠᱟᱱᱟ᱾ ᱟᱨ ᱱᱚᱛᱮ ᱦᱩᱭᱩᱜ ᱠᱟᱱᱟ ᱱᱩᱭ ᱥᱚᱢᱨᱟᱴ ᱢᱩᱨᱢᱩ, ᱱᱩᱠᱤᱱ ᱵᱟᱨ ᱦᱚᱲ ᱠᱤᱱ ᱠᱚᱢᱮᱱᱴᱥ ᱠᱟᱫᱟ᱾ ᱟᱨ ᱮᱴᱟᱜ ᱠᱚᱫᱚ ᱠᱚ ᱧᱮᱞ ᱠᱟᱫᱟ, ᱟᱭᱢᱟ ᱦᱚᱲ ᱠᱚ ᱧᱮᱞ ᱠᱟᱫᱟ᱾ ᱛᱟᱭᱚᱢ ᱫᱟᱨᱟᱢ ᱛᱮᱦᱚᱸ ᱚᱠᱚᱭ ᱠᱚ ᱧᱮᱞ ᱛᱟᱵᱚᱱᱟ, ᱠᱚᱢᱮᱱᱴ ᱟᱯᱮ, ᱠᱚᱢᱮᱱᱴ ᱞᱮᱠᱷᱟᱱ ᱟᱯᱮᱭᱟᱜ ᱚᱱᱟ ᱠᱚ ᱪᱮᱛᱟᱱ ᱨᱮ ᱜᱟᱞᱢᱟᱨᱟᱣ ᱦᱩᱭᱩᱜᱼᱟ᱾ ᱛᱚ ᱛᱮᱦᱮᱧᱟᱜ ᱜᱟᱞᱢᱟᱨᱟᱣ ᱞᱟᱹᱜᱤᱫ ᱢᱟᱨᱥᱟᱞ ᱫᱟᱭ, ᱟᱢ ᱮᱦᱚᱵ ᱠᱷᱚᱱ ᱛᱟᱦᱮᱸ ᱠᱟᱱᱟ, ᱟᱹᱰᱤ ᱢᱚᱡᱽ ᱟᱭᱢᱟ ᱤᱱᱯᱷᱚᱨᱢᱮᱥᱚᱱ ᱮᱢ ᱵᱟᱲᱟᱭᱮᱫ ᱵᱚᱱᱟ, ᱚᱱᱟ ᱞᱟᱹᱜᱤᱫ ᱟᱭᱢᱟ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮᱫ ᱢᱮᱭᱟ᱾ ᱛᱚ ᱢᱟ ᱡᱚᱦᱟᱨ, ᱧᱤᱫᱟᱹ ᱡᱚᱦᱟᱨ᱾ ᱟᱪᱪᱷᱟ, ᱢᱟ ᱥᱟᱹᱜᱩᱱ ᱧᱤᱫᱟᱹ᱾